ᱡᱟᱦᱟᱸᱭ ᱠᱚᱵᱚᱱ ᱧᱮᱞ ᱟᱠᱟᱫ ᱠᱚᱣᱟ ᱪᱤᱠᱟᱹᱲ ᱪᱤᱠᱟᱹᱲ ᱥᱴᱮᱡᱽ ᱨᱮᱠᱚ ᱵᱷᱟᱥᱚᱱᱟ, ᱢᱮᱱᱠᱷᱟᱱ ᱛᱮᱦᱮᱧ ᱱᱚᱣᱟ ᱚᱫᱚᱨ ᱛᱷᱚᱯᱚᱨ ᱦᱩᱲᱩ ᱠᱷᱮᱛ ᱨᱮ ᱛᱮᱦᱮᱧ ᱱᱚᱣᱟ ᱜᱨᱟᱣᱩᱱᱰ ᱡᱤᱨᱳ ᱨᱮᱱᱟᱜ ᱨᱤᱯᱳᱨᱴ ᱧᱮᱞ ᱧᱟᱢᱮᱫᱼᱟ ᱵᱚᱱ᱾ ᱱᱚᱰᱮ ᱢᱟᱹᱱ ᱢᱟᱱᱚᱛᱟᱱ ᱫᱷᱚᱱᱮᱥᱣᱚᱨ ᱦᱟᱸᱥᱫᱟ ᱜᱚᱢᱠᱮ ᱢᱮᱱᱟᱭᱟ, ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱳᱭᱮᱥᱴ ᱵᱮᱝᱜᱚᱞ ᱯᱚᱱᱚᱛ ᱯᱟᱨᱜᱟᱱᱟ᱾ ᱡᱟᱦᱟᱸ ᱵᱚᱱ ᱧᱮᱞ ᱟᱠᱟᱫ ᱛᱟᱠᱚᱣᱟ ᱦᱟᱥᱟ, ᱵᱷᱟᱥᱟ, ᱢᱟᱱ, ᱥᱚᱢᱢᱟᱱ, ᱤᱡᱽᱡᱚᱛ, ᱟᱵᱟᱫᱤ, ᱦᱚᱸᱜᱼᱚᱭ ᱡᱟᱦᱟᱸ ᱪᱟᱥᱵᱟᱥ, ᱱᱚᱣᱟ ᱦᱚᱸᱠᱚ ᱩᱫᱽᱫᱷᱟᱹᱨ ᱠᱮᱫᱮᱭᱟ ᱱᱩᱭ ᱜᱚᱢᱠᱮ᱾ ᱱᱚᱣᱟ ᱡᱚᱞ ᱡᱚᱱᱛᱚ ᱯᱨᱚᱢᱟᱱ᱾ ᱱᱩᱭ ᱜᱚᱢᱠᱮ ᱯᱨᱚᱛᱤᱵᱚᱱᱫᱷᱤ ᱦᱩᱭ ᱠᱟᱛᱮ ᱨᱮᱦᱚᱸ ᱦᱩᱲᱩ ᱠᱷᱮᱛ ᱨᱮ ᱵᱟᱭ ᱟᱬᱜᱚ ᱫᱟᱲᱮ ᱠᱟᱣᱫᱟ, ᱢᱮᱱᱠᱷᱟᱱ ᱟᱡ ᱮ ᱞᱟᱹᱭ ᱠᱮᱫ ᱜᱮᱭᱟ ᱟᱹᱰᱤ ᱢᱟᱨᱟᱝ ᱠᱟᱛᱷᱟ, ᱟᱡ ᱦᱚᱸ ᱢᱤᱫ ᱥᱟᱶᱛᱟ ᱨᱮᱱ ᱚᱝᱜᱚ ᱠᱟᱱᱟᱭ᱾ ᱟᱵᱚ ᱞᱟᱡᱟᱜ ᱫᱚᱨᱠᱟᱨ ᱠᱟᱱᱟ, ᱡᱟᱦᱟᱸᱭ ᱠᱚ ᱱᱤᱛᱚᱜ ᱦᱟᱴ ᱯᱟᱛᱟ, ᱰᱟᱵᱩᱝ ᱮᱱᱮᱡ, ᱪᱷᱟᱯᱚᱞ ᱮᱱᱮᱡ ᱜᱚᱴᱟ ᱵᱚᱱ ᱫᱟᱬᱟ ᱵᱟᱲᱟᱭᱟ, ᱠᱟᱢᱥᱟ ᱠᱟᱢᱥᱤ ᱵᱟᱲᱟᱭᱟᱵᱚᱱ, ᱢᱮᱱᱠᱷᱟᱱ ᱱᱩᱭ ᱡᱟᱦᱟᱸᱭ ᱯᱨᱚᱛᱤᱵᱚᱱᱫᱷᱤ ᱦᱩᱭ ᱠᱟᱛᱮ ᱨᱮᱦᱚᱸ ᱥᱟᱶᱛᱟ ᱵᱟᱧᱪᱟᱣ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱱᱤᱛᱚᱜ ᱱᱚᱣᱟ ᱡᱟᱭᱜᱟ ᱨᱮ ᱯᱨᱮᱡᱮᱱᱴ ᱢᱮᱱᱟᱭᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱵᱚᱱ ᱧᱮᱞᱮ ᱠᱟᱱᱟ ᱡᱟᱦᱟᱸ ᱫᱚ ᱦᱩᱲᱩ ᱠᱷᱮᱛ ᱨᱮ, ᱢᱮᱱᱠᱷᱟᱱ ᱪᱮᱫᱟᱜ ᱟᱨ ᱪᱮᱫ ᱠᱷᱟᱹᱛᱤᱨ ᱛᱮᱦᱮᱧ ᱱᱚᱣᱟ ᱜᱨᱟᱣᱩᱱᱰ ᱡᱤᱨᱳ ᱨᱮ ᱢᱮᱱᱟᱭᱟ ᱥᱟᱶᱛᱟ ᱮᱵᱷᱮᱱ ᱟᱨ ᱚᱱᱟ ᱥᱟᱶᱛᱮ ᱵᱤᱫᱩ ᱪᱟᱸᱫᱟᱱ ᱤᱭᱩᱴᱤᱭᱩᱵ ᱪᱮᱱᱮᱞ᱾ ᱛᱚ ᱛᱮᱦᱮᱧ ᱳᱭᱮᱥᱴ ᱵᱮᱝᱜᱚᱞ ᱯᱚᱱᱚᱛ ᱵᱟᱸᱠᱩᱲᱟ ᱰᱤᱥᱴᱨᱤᱠᱴ ᱪᱷᱟᱛᱱᱟ ᱛᱷᱟᱱᱟ ᱨᱮᱱᱟᱜ ᱠᱩᱢᱤᱨᱫᱟᱦᱟ ᱢᱚᱣᱡᱟ ᱨᱮᱱᱟᱜ ᱱᱚᱣᱟ ᱡᱟᱦᱟᱸ ᱦᱩᱲᱩ ᱠᱷᱮᱛ ᱵᱚᱱ ᱧᱮᱞᱮᱜᱼᱟ, ᱵᱚᱨᱜᱟ ᱟᱠᱟᱨ ᱛᱮ 1365 ᱥᱟᱞ ᱠᱷᱚᱱᱟᱜ ᱱᱚᱣᱟ ᱡᱟᱭᱜᱟᱭ ᱪᱟᱥ ᱟᱹᱜᱩᱭᱮᱜᱼᱟ, ᱡᱟᱦᱟᱸᱭ ᱫᱚ ᱜᱚᱝᱜᱟᱨᱟᱢ ᱢᱟᱱᱰᱤ ᱥᱮ ᱜᱚᱱᱟᱨᱟᱢ ᱢᱟᱱᱰᱤ᱾ ᱟᱫᱚ 1365 ᱥᱟᱞ ᱠᱷᱚᱱᱟᱜ ᱜᱚᱝᱜᱟᱨᱟᱢ ᱢᱟᱱᱰᱤ ᱥᱮ ᱜᱚᱱᱟᱨᱟᱢ ᱢᱟᱱᱰᱤ ᱪᱟᱥ ᱟᱹᱜᱩᱭᱮᱫ ᱛᱟᱦᱮᱸ ᱠᱟᱱᱟ᱾ ᱩᱱ ᱚᱠᱛᱚ ᱡᱟᱦᱟᱸᱭ ᱢᱟᱹᱞᱤᱠᱮ ᱛᱟᱦᱮᱸ ᱠᱟᱱᱟ ᱱᱚᱣᱟ ᱡᱟᱭᱜᱟ ᱨᱮᱱ, ᱩᱱᱤ ᱥᱟᱞᱟᱜ ᱱᱟᱯᱟᱭ ᱥᱩᱞᱩᱠ ᱥᱟᱹᱜᱟᱹᱭ ᱛᱟᱦᱮᱸ ᱠᱟᱱ ᱛᱟᱭᱟ᱾ ᱟᱨ ᱜᱚᱱᱟᱨᱟᱢ ᱨᱮᱱ ᱥᱮ ᱜᱚᱝᱜᱟᱨᱟᱢ ᱨᱮᱱ ᱡᱟᱦᱟᱸᱭ ᱜᱤᱫᱽᱨᱟᱹ ᱱᱚᱰᱮ ᱵᱚᱱ ᱧᱮᱞᱮ ᱠᱟᱱᱟ ᱫᱤᱞᱤᱯ ᱢᱟᱱᱰᱤ, ᱱᱩᱭ ᱦᱚᱸ ᱱᱚᱣᱟ ᱡᱟᱭᱜᱟ ᱱᱤᱛᱚᱜ ᱦᱚᱸᱭ ᱪᱟᱥᱮᱫ ᱜᱮᱭᱟ᱾ ᱢᱮᱱᱠᱷᱟᱱ ᱱᱤᱛᱚᱜ ᱱᱚᱣᱟ ᱡᱚᱢᱤ ᱨᱮᱱ ᱡᱟᱦᱟᱸᱭ ᱚᱱᱟᱨ ᱱᱤᱛᱮ ᱵᱚᱫᱚᱞ ᱟᱠᱟᱱᱟ, ᱢᱮᱱᱫᱚ ᱚᱯᱟᱵᱨᱤᱛᱟ ᱠᱚᱨᱢᱚᱠᱟᱨ ᱱᱤᱛᱚᱜ ᱱᱚᱣᱟ ᱡᱚᱢᱤ ᱨᱮᱱ ᱥᱮ ᱱᱚᱣᱟ ᱞᱮᱱᱰ ᱨᱮᱱ ᱢᱟᱹᱞᱤᱠᱮ ᱵᱮᱱᱟᱣ ᱟᱠᱟᱱᱟ᱾ ᱢᱮᱱᱠᱷᱟᱱ ᱱᱩᱭ ᱡᱚᱠᱷᱚᱱ ᱱᱚᱣᱟ ᱦᱩᱲᱩᱭ ᱨᱟᱠᱟᱵ ᱞᱟᱹᱜᱤᱫᱚᱜ ᱠᱟᱱᱟ, ᱱᱤᱛᱚᱜ ᱡᱟᱦᱟᱸᱭ ᱚᱱᱟᱨᱮ ᱵᱮᱱᱟᱣ ᱟᱠᱟᱱ ᱢᱮᱱᱫᱚ ᱚᱯᱟᱵᱨᱤᱛᱟ ᱠᱚᱨᱢᱚᱠᱟᱨ, ᱱᱩᱭ ᱱᱚᱣᱟ ᱨᱮ ᱟᱴᱚᱠᱮ ᱠᱟᱱᱟ ᱥᱮ ᱵᱟᱭ ᱨᱟᱠᱟᱵ ᱦᱚᱪᱚᱣᱟᱭ ᱠᱟᱱᱟ᱾ ᱛᱚ ᱥᱟᱱᱟᱢ ᱫᱤᱥᱚᱢ ᱦᱚᱲ ᱠᱚ, ᱜᱨᱟᱣᱩᱱᱰ ᱡᱤᱨᱳ ᱨᱮᱱᱟᱜ ᱱᱚᱣᱟ ᱨᱤᱯᱳᱨᱴ ᱧᱮᱞᱮᱫᱼᱟ ᱵᱚᱱ, ᱱᱚᱰᱮ ᱟᱹᱰᱤ ᱥᱟᱸᱜᱮ ᱦᱚᱲ ᱦᱩᱲᱩ ᱛᱚᱞ ᱠᱚ ᱫᱷᱩᱨᱟᱹᱣ ᱟᱠᱟᱱᱟ᱾ ᱱᱩᱭ ᱡᱟᱦᱟᱸᱭ ᱫᱤᱞᱤᱯ ᱢᱟᱱᱰᱤ, ᱡᱟᱦᱟᱸᱭ ᱫᱚ ᱜᱚᱱᱟᱨᱟᱢ ᱨᱮᱱ ᱦᱚᱯᱚᱱ, ᱥᱮ ᱜᱚᱝᱜᱟᱨᱟᱢ ᱨᱮᱱ ᱦᱚᱯᱚᱱ ᱡᱟᱦᱟᱸᱭ ᱠᱟᱱᱟᱭ ᱫᱤᱞᱤᱯ ᱢᱟᱱᱰᱤ, ᱱᱩᱭ ᱟᱭᱟᱜ ᱫᱩᱠ ᱠᱟᱛᱷᱟᱭ ᱥᱚᱫᱚᱨ ᱟᱠᱟᱫᱼᱟ᱾ ᱟᱨ ᱱᱤᱛᱚᱜ ᱜᱚᱴᱟ ᱱᱚᱣᱟ ᱦᱩᱲᱩ ᱠᱷᱮᱛ ᱵᱚᱱ ᱧᱮᱞᱮᱫ ᱠᱚᱣᱟ, ᱛᱚᱞ ᱠᱚ ᱫᱷᱩᱨᱟᱹᱣ ᱟᱠᱟᱱᱟ, ᱡᱟᱦᱟᱸ ᱫᱚ ᱚᱱᱠᱟᱱᱟᱜ ᱡᱟᱭᱜᱟ ᱨᱮ ᱱᱤᱛᱚᱜ ᱟᱹᱣᱨᱤ ᱵᱚᱱ ᱧᱮᱞ ᱵᱟᱲᱟ ᱠᱚᱣᱟ ᱱᱩᱠᱩ ᱛᱤᱱᱟᱹᱜ ᱜᱟᱱ ᱛᱚᱱ ᱢᱚᱱ ᱫᱷᱚᱱ ᱚᱱᱛᱚᱨ ᱡᱟᱯᱟᱜ ᱠᱷᱚᱡ ᱯᱩᱨᱟᱹ ᱯᱚᱨᱤᱵᱟᱨ ᱞᱮᱠᱟ ᱠᱚ ᱜᱚᱲᱚᱜ ᱠᱟᱱᱟ᱾ ᱢᱮᱱᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ, ᱟᱹᱭᱩᱨᱤᱭᱟᱹ ᱠᱚ, ᱜᱚᱢᱠᱮ ᱠᱚ, ᱥᱮᱸᱜᱮᱞ ᱥᱮᱱᱟ ᱠᱚ, ᱥᱮᱸᱜᱮᱞ ᱥᱟᱨ ᱠᱚ, ᱥᱮᱸᱜᱮᱞ ᱞᱤᱰᱟᱨᱥ ᱠᱚ᱾ ᱛᱚ ᱛᱮᱦᱮᱧ ᱱᱚᱰᱮ ᱟᱹᱛᱩ ᱞᱮᱵᱮᱞ ᱨᱮ ᱡᱟᱦᱟᱸᱭ ᱢᱮᱱᱟᱜ ᱠᱚᱣᱟ, ᱥᱮᱸᱜᱮᱞ ᱢᱟᱹᱡᱷᱤ ᱠᱷᱚᱱ ᱮᱦᱚᱵ ᱠᱟᱛᱮ ᱯᱚᱱᱚᱛ ᱯᱟᱨᱜᱟᱱᱟ ᱦᱟᱹᱵᱤᱡ ᱛᱮᱦᱮᱧ ᱱᱚᱣᱟ ᱦᱩᱲᱩ ᱛᱚᱛᱚᱞ ᱠᱚ ᱫᱷᱩᱨᱟᱹᱣ ᱟᱠᱟᱱᱟ᱾ ᱩᱱᱟᱹᱜ ᱜᱟᱱ ᱜᱚᱲᱚ ᱠᱚ ᱮᱢᱚᱜ ᱠᱟᱱᱟ᱾ ᱛᱮᱦᱮᱧ ᱥᱮᱸᱜᱮᱞ ᱚᱵᱷᱤᱡᱟᱱ ᱵᱚᱱ ᱧᱮᱞᱮᱫ ᱠᱚᱣᱟ, ᱡᱟᱦᱟᱸᱭ ᱦᱚᱲ ᱱᱤᱛᱚᱜ ᱱᱚᱣᱟ ᱫᱩᱨᱫᱤᱱ ᱨᱮᱭ ᱧᱩᱨᱩ ᱞᱮᱱᱟ, ᱢᱮᱱᱫᱚ ᱫᱤᱞᱤᱯ ᱢᱟᱱᱰᱤ ᱜᱚᱢᱠᱮ, ᱡᱟᱦᱟᱸᱭ ᱜᱚᱝᱜᱟᱨᱟᱢ ᱥᱮ ᱜᱚᱲᱟᱨᱟᱢ ᱨᱮᱱ ᱦᱚᱯᱚᱱ, ᱡᱟᱦᱟᱸᱭ 1365 ᱥᱟᱞ ᱠᱷᱚᱱᱟᱜ ᱪᱟᱥᱮᱫ ᱛᱟᱦᱮᱸ ᱠᱟᱱᱟᱭ ᱵᱚᱨᱜᱟ ᱟᱠᱟᱨ ᱛᱮ, ᱢᱮᱱᱠᱷᱟᱱ ᱱᱚᱣᱟ ᱨᱮᱱ ᱡᱟᱦᱟᱸᱭ ᱢᱟᱹᱞᱤᱠ ᱠᱟᱱᱟᱭ, ᱩᱱ ᱥᱚᱢᱚᱭ ᱠᱳᱱᱳ ᱡᱷᱟᱢᱮᱞᱟ ᱵᱟᱝ ᱛᱟᱦᱮᱸ ᱠᱟᱱᱟ᱾ ᱱᱤᱛᱚᱜ ᱡᱟᱦᱟᱸᱭ ᱱᱟᱣᱟ ᱢᱤᱫᱴᱮᱱ ᱢᱟᱹᱞᱤᱠᱮ ᱵᱮᱱᱟᱣ ᱟᱠᱟᱱ ᱫᱚ ᱚᱯᱟᱵᱨᱤᱛᱟ ᱠᱚᱨᱢᱚᱠᱟᱨ, ᱱᱩᱭ ᱱᱚᱣᱟ ᱡᱟᱭᱜᱟ ᱨᱮ ᱱᱚᱣᱟ ᱦᱩᱲᱩ ᱠᱷᱮᱛ ᱨᱮᱱᱟᱜ ᱡᱟᱦᱟᱸ ᱦᱚᱸᱜᱼᱚᱭ ᱦᱩᱲᱩ ᱠᱚ ᱵᱟᱭ ᱨᱟᱠᱟᱵ ᱦᱚᱪᱚᱣᱟᱭ ᱠᱟᱱᱟ, ᱚᱱᱟ ᱠᱷᱟᱹᱛᱤᱨ ᱯᱨᱚᱥᱟᱥᱚᱱᱟᱜ ᱜᱚᱲᱚ ᱟᱠᱟᱨ ᱛᱮ ᱥᱮ ᱥᱟᱱᱟᱢ ᱞᱮᱠᱟᱱᱟᱜ ᱢᱤᱫᱴᱮᱱ ᱥᱚᱴᱷᱤᱠ ᱱᱟᱯᱟᱭ ᱯᱚᱨᱤᱥᱛᱷᱤᱛᱤ ᱵᱮᱱᱟᱣ ᱠᱟᱛᱮ ᱛᱮᱦᱮᱧ ᱱᱚᱣᱟ ᱥᱮᱸᱜᱮᱞ ᱚᱵᱷᱤᱡᱟᱱ ᱱᱚᱣᱟ ᱦᱩᱲᱩ ᱠᱷᱮᱛ ᱨᱮᱠᱚ ᱟᱬᱜᱚ ᱟᱠᱟᱱᱟ ᱟᱨ ᱚᱲᱟᱜ ᱨᱮᱱ ᱦᱚᱲ ᱞᱮᱠᱟ ᱦᱩᱲᱩ ᱠᱚ ᱛᱚᱞ ᱨᱟᱠᱟᱵ ᱟᱭ ᱠᱟᱱᱟ᱾ ᱛᱚ ᱟᱸᱡᱚᱢ ᱥᱟᱸᱜᱮᱭᱟᱵᱚᱱ ᱡᱟᱦᱟᱸᱭ ᱫᱩᱠ ᱥᱮ ᱫᱩᱠᱷᱟᱹᱞᱤ ᱯᱷᱮᱢᱮᱞᱤ ᱡᱟᱦᱟᱸᱭ ᱠᱟᱱᱟᱭ, ᱢᱮᱱᱫᱚ ᱫᱤᱞᱤᱯ ᱢᱟᱱᱰᱤ ᱜᱚᱢᱠᱮ, ᱱᱩᱭᱟᱜ ᱢᱚᱪᱟ ᱟᱲᱟᱝ ᱛᱮ ᱟᱡ ᱪᱮᱫ ᱠᱟᱛᱷᱟ ᱟᱸᱡᱚᱢ ᱟᱵᱚᱱ ᱠᱟᱱᱟᱭ ᱥᱮ ᱪᱮᱫᱟᱜ ᱱᱩᱠᱩ ᱥᱮᱸᱜᱮᱞ ᱚᱵᱷᱤᱡᱟᱱ ᱱᱚᱣᱟ ᱦᱩᱲᱩ ᱠᱷᱮᱛ ᱨᱮᱭ ᱫᱷᱩᱨᱟᱹᱣ ᱠᱮᱫ ᱠᱚᱣᱟ, ᱪᱮᱫ ᱚᱱᱠᱟᱱ ᱮᱴᱠᱮᱴᱚᱬᱮ ᱯᱟᱲᱟᱣ ᱮᱱᱛᱮ᱾ ᱟᱨ ᱛᱮᱦᱮᱧ ᱡᱟᱦᱟᱸᱭ ᱱᱚᱰᱮ ᱟᱹᱛᱩ ᱢᱟᱹᱡᱷᱤ ᱢᱮᱱᱫᱚ ᱥᱮᱸᱜᱮᱞ ᱢᱟᱹᱡᱷᱤ ᱡᱟᱦᱟᱸᱭ ᱠᱚ ᱵᱮᱱᱟᱣ ᱟᱠᱟᱫ ᱠᱚ, ᱥᱮᱸᱜᱮᱞ ᱢᱟᱹᱡᱷᱤ ᱠᱚ ᱮᱦᱚᱵ ᱠᱟᱛᱮᱫ ᱯᱚᱱᱚᱛ ᱯᱟᱨᱜᱟᱱᱟ ᱦᱟᱹᱵᱤᱡ, ᱳᱭᱮᱥᱴ ᱵᱮᱝᱜᱚᱞ ᱯᱚᱱᱚᱛ ᱯᱟᱨᱜᱟᱱᱟ ᱢᱟᱹᱱ ᱢᱟᱱᱚᱛᱟᱱ ᱫᱷᱚᱱᱮᱥᱣᱚᱨ ᱦᱟᱸᱥᱫᱟ ᱜᱚᱢᱠᱮ ᱦᱚᱸ ᱦᱩᱲᱩ ᱛᱚᱞ ᱨᱮ ᱥᱟᱢᱤᱞ ᱢᱮᱱᱟᱭᱟ᱾ ᱟᱹᱰᱤ ᱢᱟᱨᱟᱝ ᱠᱷᱚᱵᱚᱨ, ᱡᱟᱦᱟᱸᱭ ᱫᱷᱟᱹᱵᱤᱡ ᱛᱮ ᱱᱤᱛᱚᱜ ᱦᱚᱸ ᱚᱱᱠᱟᱱ ᱥᱚᱝᱜᱚᱴᱷᱚᱱ ᱵᱟᱵᱚᱱ ᱧᱮᱞ ᱟᱠᱟᱫᱼᱟ ᱵᱷᱟᱨᱚᱛ ᱫᱤᱥᱚᱢ ᱨᱮ, ᱡᱟᱦᱟᱸ ᱫᱚ ᱤᱱᱴᱟᱨᱱᱮᱥᱱᱟᱞ ᱥᱚᱝᱜᱚᱴᱷᱚᱱ ᱟᱹᱫᱤᱵᱟᱹᱥᱤ ᱥᱮᱸᱜᱮᱞ ᱚᱵᱷᱤᱡᱟᱱ, ᱩᱱᱤ ᱥᱚᱝᱜᱚᱴᱷᱚᱱ ᱨᱮᱱ ᱯᱚᱱᱚᱛ ᱯᱟᱨᱜᱟᱱᱟ ᱢᱮᱱᱫᱚ ᱳᱭᱮᱥᱴ ᱵᱮᱝᱜᱚᱞ ᱯᱚᱱᱚᱛ ᱯᱟᱨᱜᱟᱱᱟ ᱢᱟᱹᱱ ᱢᱟᱱᱚᱛᱟᱱ ᱫᱷᱚᱱᱮᱥᱣᱚᱨ ᱦᱟᱸᱥᱫᱟ ᱜᱚᱢᱠᱮ ᱦᱚᱸ ᱦᱩᱲᱩ ᱠᱷᱮᱛ ᱨᱮ ᱢᱮᱱᱟᱭᱟ, ᱡᱟᱦᱟᱸᱭ ᱮᱴᱟᱜ ᱥᱚᱝᱜᱚᱴᱷᱚᱱ ᱱᱤᱛᱚᱜ ᱫᱷᱟᱹᱵᱤᱡ ᱦᱚᱸ ᱦᱩᱲᱩ ᱠᱷᱮᱛ ᱨᱮ ᱱᱚᱝᱠᱟ ᱦᱩᱲᱩ ᱛᱚᱞ ᱠᱟᱛᱮ ᱠᱚ ᱨᱟᱠᱟᱵ ᱟᱠᱚ ᱠᱟᱱᱟ, ᱱᱚᱝᱠᱟᱱ ᱯᱷᱩᱴᱮᱡᱽ ᱟᱹᱣᱨᱤ ᱥᱚᱫᱚᱨᱚᱜᱼᱟ᱾ ᱛᱚ ᱛᱮᱦᱮᱧ ᱟᱹᱰᱤ ᱢᱟᱨᱟᱝ ᱱᱚᱣᱟ ᱪᱤᱛᱟᱹᱨ ᱧᱮᱞ ᱠᱟᱛᱮ ᱫᱤᱥᱚᱢ ᱦᱚᱲ ᱵᱤᱪᱟᱹᱨ ᱢᱟᱵᱚᱱ, ᱟᱪᱟᱨ ᱢᱟᱵᱚᱱ, ᱱᱩᱠᱩ ᱛᱤᱱᱟᱹᱜ ᱜᱟᱱ ᱠᱚ ᱜᱚᱲᱚᱜ ᱠᱟᱱᱟ ᱟᱨ ᱪᱮᱫᱟᱜ, ᱪᱮᱫ ᱠᱷᱟᱹᱛᱤᱨ, ᱪᱮᱫ ᱯᱷᱟᱭᱫᱟ ᱦᱚᱛᱮᱡ ᱛᱮ, ᱥᱮ ᱥᱟᱶᱛᱟ ᱨᱮᱱ ᱦᱚᱲ ᱟᱹᱭᱩᱨ ᱠᱚ ᱞᱟᱹᱜᱤᱫ, ᱥᱟᱶᱛᱟ ᱨᱮᱱ ᱦᱚᱲ ᱱᱟᱯᱟᱭ ᱠᱚ ᱞᱟᱹᱜᱤᱫ, ᱥᱟᱶᱛᱟ ᱨᱮᱱ ᱦᱚᱲ ᱫᱩᱠ ᱫᱚᱦᱚ ᱠᱚ ᱞᱟᱹᱜᱤᱫ, ᱪᱮᱫ ᱟᱠᱚᱣᱟᱜ ᱯᱷᱟᱭᱫᱟ ᱠᱟᱱ ᱛᱟᱠᱚᱣᱟ? ᱛᱚ ᱜᱚᱢᱠᱮ, ᱢᱟᱥᱮ ᱚᱠᱟ ᱞᱮᱠᱟᱱ ᱫᱩᱠ ᱫᱤᱱ ᱯᱟᱲᱟᱣᱮᱱ ᱛᱮ ᱦᱩᱲᱩ ᱠᱷᱮᱛ ᱨᱮ ᱱᱚᱣᱟ ᱢᱤᱰᱤᱭᱟ ᱠᱚᱦᱚᱸ ᱥᱮᱴᱮᱨ ᱦᱩᱭᱮᱱ ᱛᱟᱠᱚᱣᱟ ᱥᱮ ᱥᱮᱸᱜᱮᱞ ᱚᱵᱷᱤᱡᱟᱱ ᱠᱚᱦᱚᱸᱢ ᱫᱷᱩᱨᱟᱹᱣ ᱟᱠᱟᱫ ᱠᱚᱣᱟ, ᱪᱮᱫᱟᱜ, ᱪᱮᱫ ᱠᱷᱟᱹᱛᱤᱨ? ᱤᱧᱟᱹᱜ ᱧᱩᱛᱩᱢ ᱫᱚ ᱫᱤᱞᱤᱯ ᱢᱟᱱᱰᱤ, ᱤᱧ ᱵᱟᱵᱟ ᱫᱚ ᱜᱚᱝᱜᱟᱨᱟᱢ ᱢᱟᱱᱰᱤ, ᱜᱚᱱᱟᱨᱟᱢ ᱢᱟᱱᱰᱤ, ᱟᱫᱚ ᱠᱤᱪᱷᱩ ᱢᱤᱥᱴᱮᱠ ᱛᱮ ᱚᱱᱠᱟᱣ ᱠᱟᱱᱟ᱾ ᱟᱪᱪᱷᱟ, ᱤᱧ ᱵᱟᱵᱟ ᱠᱷᱚᱡ, ᱤᱧ ᱫᱟᱫᱩ ᱟᱢᱚᱞ ᱠᱷᱚᱡ ᱡᱟᱦᱟᱸ ᱠᱚ ᱪᱟᱥ ᱟᱹᱜᱩ ᱟᱠᱟᱫᱟ, ᱤᱧ ᱵᱟᱵᱟ ᱟᱢᱚᱞ ᱯᱚᱨᱡᱚᱱᱛᱚ ᱠᱳᱱᱳ ᱮᱴᱠᱮᱴᱚᱬᱮ ᱵᱟᱝ ᱛᱟᱦᱮᱸ ᱠᱟᱱᱟ᱾ ᱡᱚᱠᱷᱚᱱ ᱤᱧ ᱵᱟᱵᱟᱭ ᱵᱚᱸᱜᱟ ᱛᱟᱞᱟᱭᱮᱱᱟ, ᱜᱚᱛᱚᱭᱮᱱᱟᱭ, ᱛᱟᱨᱯᱚᱨᱮ ᱠᱷᱚᱱ ᱜᱮ ᱱᱤᱛᱚᱜ ᱱᱚᱜᱼᱚ ᱱᱟ ᱮᱯᱮᱨᱦᱮᱸᱰᱮᱡ ᱟᱞᱮ ᱪᱟᱹᱞᱩᱭᱮᱱ ᱛᱟᱞᱮᱭᱟ᱾ ᱤᱧ ᱦᱩᱲᱩ ᱪᱟᱥ ᱠᱤᱫᱤᱧ, ᱟᱯᱷᱚᱨ ᱠᱤᱫᱤᱧ, ᱪᱟᱥ ᱠᱤᱫᱤᱧ, ᱤᱨ ᱠᱤᱫᱤᱧ, ᱛᱚᱞ ᱥᱚᱢᱚᱭ ᱨᱮ ᱱᱩᱭ ᱚᱯᱚᱵᱟᱨᱤᱛᱟ ᱠᱚᱨᱢᱚᱠᱟᱨ ᱦᱮᱡ ᱠᱟᱛᱮ ᱤᱧ ᱴᱷᱮᱱ ᱵᱟᱫᱷᱟᱭ ᱛᱤᱸᱜᱩᱭᱮᱱᱟ᱾ ᱢᱮᱱᱫᱟᱭ, "ᱤᱧ ᱫᱚ ᱱᱤᱛᱚᱜ ᱱᱚᱣᱟ ᱠᱷᱮᱛ ᱨᱮᱱ ᱢᱟᱹᱞᱤᱠ ᱠᱟᱹᱱᱟᱹᱧ᱾" ᱟᱫᱚᱧ ᱢᱮᱱᱫᱟ, "ᱢᱟᱹᱞᱤᱠ ᱠᱟᱱᱟᱢ ᱡᱮᱦᱮᱛᱩ, ᱛᱟᱦᱚᱞᱮ ᱤᱧ ᱫᱚ ᱨᱚᱦᱚᱭ ᱥᱚᱢᱚᱭ ᱪᱮᱫᱟᱜ ᱵᱟᱢ ᱥᱮᱴᱮᱨ ᱞᱮᱱᱟ? ᱠᱤᱝᱵᱟ ᱮᱨ ᱟᱯᱷᱚᱨ ᱠᱤᱫᱤᱧ, ᱛᱚᱠᱷᱚᱱ ᱪᱮᱫᱟᱜ ᱵᱟᱢ ᱥᱮᱴᱮᱨ ᱞᱮᱱᱟ? ᱤᱧ ᱟᱫᱷᱟ ᱛᱚᱞ ᱠᱟᱛᱮ ᱱᱤᱛ ᱫᱚᱢ ᱢᱮᱱᱫᱟ ᱢᱟᱹᱞᱤᱠ ᱠᱟᱹᱱᱟᱹᱧ?" ᱦᱮᱸ, ᱢᱮᱱᱫᱟ, "ᱦᱮᱸ, ᱱᱤᱛ ᱢᱟᱹᱞᱤᱠ ᱠᱟᱹᱱᱟᱹᱧ, ᱦᱩᱲᱩ ᱨᱟᱠᱟᱵ ᱫᱚ ᱵᱟᱢ ᱧᱟᱢᱟ᱾" ᱪᱤᱠᱟᱹᱛᱮ ᱵᱟᱹᱧ ᱧᱟᱢᱟ? ᱚᱨᱫᱷᱮᱠ ᱤᱧ ᱦᱟᱛᱟᱣ ᱠᱟᱫᱟ᱾ ᱛᱟᱦᱚᱞᱮ ᱱᱚᱜᱼᱚ ᱱᱚᱝᱠᱟ ᱠᱟᱛᱮ ᱜᱮ ᱤᱧ ᱫᱚ ᱟᱫᱚ ᱢᱮᱱᱫᱟᱹᱧ, ᱛᱟᱦᱚᱞᱮ ᱟᱞᱮ ᱟᱵᱚᱣᱟᱜ ᱡᱟᱦᱟᱸ ᱠᱟᱱᱟ ᱥᱟᱶᱛᱟ ᱥᱚᱢᱟᱡᱽ ᱨᱮᱭᱟᱜ, ᱚᱱᱟ ᱧᱮᱧᱮᱞ ᱟᱫᱚᱧ ᱪᱷᱩᱴᱟᱹᱣ ᱮᱱᱟ᱾ ᱪᱷᱩᱴᱟᱹᱣ ᱠᱟᱛᱮ ᱜᱮ ᱟᱫᱚ ᱱᱩᱭ ᱥᱩᱨ ᱨᱮ ᱟᱵᱚ ᱱᱩᱭ ᱫᱷᱚᱱᱮᱥᱚᱨ ᱵᱟᱹᱵᱩ ᱥᱚᱸᱜᱮ ᱧᱟᱯᱟᱢ ᱦᱩᱭᱮᱱ ᱛᱮ ᱩᱱᱤ ᱢᱮᱛᱟᱫᱤᱧᱟᱭ, "ᱵᱟᱹᱵᱩ, ᱟᱞᱚᱢ ᱪᱤᱱᱛᱟᱹᱭᱟ, ᱟᱢ ᱟᱞᱮ ᱥᱮᱫ ᱡᱚᱠᱷᱚᱱ ᱫᱩᱠ ᱮᱢ ᱯᱨᱚᱠᱟᱥ ᱠᱟᱫᱟ ᱥᱮ ᱦᱮᱡ ᱠᱟᱛᱮ ᱤᱧ ᱴᱷᱮᱱ ᱮᱢ ᱟᱨᱫᱟᱥ ᱠᱮᱫᱟ, ᱛᱟᱦᱚᱞᱮ ᱤᱧ ᱢᱤᱱᱟᱹᱧᱟ, ᱟᱞᱚᱢ ᱪᱤᱱᱛᱟᱹᱭᱟ᱾" ᱱᱚᱝᱠᱟ ᱠᱟᱛᱮ ᱜᱮ ᱱᱤᱛᱚᱜ ᱱᱚᱜᱼᱚᱭ ᱱᱤᱛ ᱯᱚᱨᱡᱚᱱᱛᱚ ᱱᱩᱱᱟᱹᱜ ᱥᱟᱺᱜᱤᱧ ᱵᱚᱱ ᱥᱮᱴᱮᱨ ᱠᱟᱱᱟ᱾ ᱜᱚᱢᱠᱮ, ᱱᱤᱭᱟᱹ ᱢᱟᱲᱟᱝ ᱟᱛᱳ ᱨᱮᱱ ᱡᱟᱦᱟᱸᱭ ᱢᱟᱹᱡᱷᱤ ᱦᱚᱲ ᱢᱮᱱᱟᱜ ᱟᱠᱟᱫ ᱠᱚᱣᱟ, ᱱᱩᱠᱩ ᱛᱤᱱᱟᱹᱜ ᱜᱟᱱ ᱜᱚᱲᱚ ᱥᱚᱯᱚᱦᱚᱫ ᱠᱚ ᱮᱢ ᱟᱠᱟᱫ ᱢᱮᱭᱟ? ᱤᱧ ᱫᱚᱧ ᱢᱚᱱᱮᱭᱟ, ᱟᱞᱮ ᱟᱛᱳ ᱨᱮᱫᱚ ᱡᱟᱹᱱᱤᱡ ᱮᱠᱫᱚᱢ ᱟᱹᱫᱤᱵᱟᱹᱥᱤ ᱫᱚ ᱤᱧ ᱜᱮ ᱢᱤᱱᱟᱹᱧᱟ᱾ ᱱᱚᱣᱟ ᱤᱧᱟᱹᱜ ᱫᱩᱠ ᱤᱧ ᱞᱟᱹᱭ ᱞᱮᱫ ᱨᱮᱦᱚᱸ, ᱠᱤᱱᱛᱩ ᱤᱧᱟᱹᱜ ᱱᱚᱣᱟ ᱫᱩᱠ ᱨᱮ ᱠᱳᱱᱳ ᱪᱤᱞᱤ ᱵᱟᱠᱚ ᱥᱮᱴᱮᱨ ᱟᱠᱟᱱᱟ᱾ ᱟᱪᱪᱷᱟ, ᱱᱩᱠᱩ ᱴᱷᱮᱱ ᱮᱢ ᱞᱟᱹᱭ ᱞᱮᱫᱟ, ᱟᱢᱟᱜ ᱫᱩᱠ ᱠᱟᱛᱷᱟᱢ ᱥᱚᱫᱚᱨ ᱞᱮᱫᱟ? ᱦᱮᱸ, ᱡᱚᱛᱚ ᱠᱟᱛᱷᱟᱧ ᱞᱟᱹᱭ ᱠᱮᱫᱟ, ᱱᱚᱝᱠᱟ ᱚᱱᱠᱟ, ᱟᱫᱚ ᱱᱤᱛᱚᱜ ᱫᱚ ᱫᱮᱞᱟ ᱱᱟᱥᱮᱱᱟᱜ ᱜᱚᱲᱚ ᱥᱚᱯᱚᱦᱚᱫ ᱤᱢᱟᱹᱧ ᱯᱮ᱾ ᱢᱮᱱ ᱫᱟᱠᱚ, "ᱵᱟᱝ, ᱵᱟᱝ, ᱵᱟᱝ, ᱟᱞᱮ ᱫᱚ ᱚᱱᱠᱟ ᱡᱷᱟᱢᱮᱞᱟ ᱨᱮᱫᱚ ᱵᱟᱞᱮ ᱪᱟᱞᱟᱜᱼᱟ᱾" ᱟᱫᱚ ᱤᱧ ᱫᱚ ᱪᱮᱫ ᱡᱷᱟᱢᱮᱞᱟ? ᱤᱧ ᱡᱮᱦᱮᱛᱩ ᱩᱱ ᱫᱤᱱ ᱠᱷᱚᱱ ᱟᱢᱚᱞ ᱠᱷᱚᱱ ᱪᱟᱥ ᱟᱹᱜᱩᱭᱮᱫᱟ, ᱦᱮᱸ, 1365 ᱥᱟᱞ ᱠᱷᱚᱱ ᱡᱮᱦᱮᱛᱩ ᱠᱟᱜᱚᱡᱽ ᱨᱮ ᱢᱮᱱᱟᱜᱼᱟ, ᱩᱱ ᱥᱚᱢᱚᱭ ᱪᱟᱥ ᱟᱹᱜᱩᱭ ᱫᱟᱠᱚ ᱫᱟᱫᱩ ᱛᱟᱠᱚ, ᱵᱟᱵᱟ ᱛᱟᱠᱚ, ᱛᱟᱦᱚᱞᱮ ᱛᱚᱠᱷᱚᱱ ᱫᱚ ᱪᱤᱞᱤ ᱵᱟᱠᱚ ᱛᱟᱦᱮᱸ ᱠᱟᱱᱟ᱾ ᱱᱤᱛ ᱚᱱᱟᱨᱮ ᱪᱮᱫᱟᱜ ᱯᱮ ᱵᱚᱛᱚᱨᱚᱜ ᱠᱟᱱᱟ? ᱫᱮᱞᱟ, ᱤᱧ ᱢᱤᱱᱟᱹᱧ ᱛᱚ, ᱤᱧᱤᱧ ᱞᱟᱦᱟᱜ ᱛᱟᱵᱚᱱᱟ᱾ ᱱᱩᱱᱟᱹᱜ ᱥᱟᱦᱚᱥ ᱮᱢ ᱠᱟᱛᱮ ᱨᱮᱦᱚᱸ ᱱᱚᱣᱟ ᱠᱷᱮᱛ ᱨᱮ ᱪᱤᱞᱤ ᱵᱟᱠᱚ ᱦᱮᱡ ᱠᱟᱛᱮ ᱵᱟᱠᱚ ᱜᱚᱲᱚ ᱥᱚᱯᱚᱦᱚᱫ ᱠᱚ ᱮᱢ ᱠᱟᱣᱫᱤᱧᱟ᱾ ᱱᱚᱣᱟ ᱡᱟᱭᱜᱟ ᱨᱮ ᱟᱢ ᱫᱚ ᱚᱠᱟ ᱞᱮᱠᱟᱱ ᱚᱝᱥᱤ ᱠᱟᱱᱟᱢ ᱱᱤᱛᱚᱜ? ᱤᱧ ᱱᱤᱛᱚᱜ ᱱᱚᱣᱟ ᱡᱟᱭᱜᱟ ᱨᱮᱱ ᱚᱝᱥᱤ ᱫᱚ ᱵᱟᱵᱟ ᱡᱮᱦᱮᱛᱩ ᱵᱚᱸᱜᱟ ᱛᱟᱦᱮᱸ ᱠᱟᱱᱟ, ᱤᱧ ᱫᱚ ᱵᱟᱵᱟᱣᱟᱜ ᱡᱟᱦᱟᱸ ᱠᱟᱱᱟ, ᱚᱱᱟ ᱚᱱᱠᱟ ᱜᱮ ᱚᱝᱥᱤ ᱤᱧ ᱦᱚᱸ ᱱᱤᱛᱚᱜ ᱫᱚ ᱵᱚᱨᱜᱟ᱾ ᱵᱚᱨᱜᱟ ᱚᱝᱥᱤ ᱠᱟᱱᱟᱢ ᱛᱚ? ᱦᱮᱸ᱾ ᱛᱤᱱᱟᱹᱜ ᱯᱚᱨᱤᱢᱟᱱ ᱛᱤᱱᱟᱹᱜ ᱢᱮᱱᱟᱜᱼᱟ, ᱟᱢᱟᱜ ᱢᱚᱪᱟ ᱟᱲᱟᱝ ᱛᱮ ᱞᱟᱹᱭ ᱢᱮ᱾ ᱱᱚᱣᱟ ᱡᱟᱭᱜᱟ ᱨᱮ ᱯᱚᱨᱤᱢᱟᱱ ᱮᱠᱷᱚᱱ 89 ᱥᱚᱛᱚᱠ ᱢᱮᱱᱟᱜᱼᱟ, ᱚᱱᱟᱨᱮ ᱮᱠᱷᱚᱱ 45 ᱡᱮᱦᱮᱛᱩ ᱚᱯᱚᱵᱟᱨᱤᱛᱟᱭ ᱦᱟᱛᱟᱣ ᱠᱟᱫᱟ, ᱛᱟᱦᱚᱞᱮ 44 ᱫᱚ ᱮᱠᱷᱚᱱᱳ ᱢᱤᱱᱟᱹᱧ ᱜᱮᱭᱟ᱾ ᱴᱳᱴᱟᱞ ᱮᱨᱤᱭᱟ ᱠᱟᱱᱟ ᱡᱟᱦᱟᱸ ᱡᱚᱢᱤ ᱨᱮᱱᱟᱜ 89 ᱥᱚᱛᱚᱠ, ᱚᱱᱟ ᱢᱚᱫᱽᱫᱷᱮ 45 ᱥᱚᱛᱚᱠ ᱩᱱᱤᱭ ᱦᱟᱛᱟᱣ ᱟᱠᱟᱫᱼᱟ, ᱢᱮᱱᱫᱚ ᱚᱯᱟᱵᱨᱤᱛᱟ ᱠᱚᱨᱢᱚᱠᱟᱨ, ᱟᱨ ᱵᱟᱹᱠᱤ ᱡᱟᱦᱟᱸ ᱡᱟᱭᱜᱟ ᱮᱠᱷᱚᱱᱳ ᱚᱱᱠᱟ ᱜᱮ ᱢᱮᱱᱟᱜᱼᱟ᱾ ᱛᱟᱨ ᱢᱟᱱᱮ ᱱᱩᱭ ᱫᱚ ᱵᱚᱨᱜᱟ ᱟᱠᱟᱨ ᱛᱮ ᱟᱡ ᱫᱟᱫᱩ ᱟᱢᱚᱞ ᱠᱷᱚᱱᱟᱜ, ᱵᱟᱵᱟ ᱟᱢᱚᱞ ᱠᱷᱚᱱᱟᱜ ᱱᱤᱛᱚᱜ ᱦᱚᱸ ᱟᱡ ᱱᱚᱣᱟ ᱨᱮᱱ ᱚᱝᱥᱤ ᱠᱟᱱᱟᱭ ᱢᱮᱱᱛᱮ ᱫᱟᱹᱵᱤᱭ ᱫᱚᱦᱚᱭᱮᱫᱼᱟ᱾ 1365 ᱥᱟᱞ ᱠᱷᱚᱱᱟᱜ ᱱᱚᱣᱟ ᱵᱚᱨᱜᱟ ᱟᱠᱟᱨ ᱛᱮ ᱱᱚᱣᱟ ᱡᱚᱢᱤ ᱡᱟᱭᱜᱟ ᱪᱟᱥ ᱟᱹᱜᱩᱭᱮᱫᱼᱟ ᱠᱚ ᱟᱠᱚᱨᱮᱱ ᱯᱩᱨᱵᱚ ᱯᱩᱨᱩᱥ ᱠᱷᱚᱱᱟᱜ᱾ ᱱᱤᱛᱚᱜ ᱦᱚᱸ ᱟᱡ ᱱᱩᱭ ᱫᱤᱞᱤᱯ ᱢᱟᱱᱰᱤ ᱜᱚᱢᱠᱮ ᱥᱟᱢᱟᱝ ᱨᱮᱵᱚᱱ ᱧᱟᱢ ᱟᱠᱟᱫᱮᱭᱟ᱾ ᱟᱪᱪᱷᱟ, ᱱᱚᱰᱮ ᱠᱟᱹᱴᱤᱡ ᱤᱧ ᱠᱩᱞᱤ ᱢᱮᱭᱟ, ᱢᱟᱹᱡᱷᱤ ᱦᱚᱲ ᱠᱚ ᱟᱢ ᱪᱮᱫᱟᱜ ᱵᱟᱠᱚ ᱜᱚᱲᱚ ᱟᱢ ᱠᱟᱱᱟ? ᱪᱮᱫ ᱞᱮᱠᱟᱢ ᱢᱮᱛᱟᱜ ᱠᱚᱣᱟ ᱡᱮ ᱜᱚᱲᱚᱣᱟᱹᱧ ᱯᱮ ᱢᱮᱱᱛᱮ? ᱠᱟᱨᱚᱱ ᱟᱢ ᱢᱟ ᱥᱟᱱᱛᱟᱲ ᱠᱟᱱᱟᱢ, ᱟᱵᱚ ᱟᱹᱛᱩ ᱨᱮᱱᱟᱜ ᱟᱭᱢᱟ ᱜᱟᱱ ᱡᱟᱦᱟᱱᱟᱜ ᱥᱚᱢᱚᱭ ᱨᱮ ᱟᱵᱚ ᱠᱚ ᱜᱚᱲᱚ ᱜᱚᱯᱚᱲᱚᱜ ᱟᱵᱚᱱ᱾ ᱵᱟᱝ, ᱤᱧ ᱫᱚ ᱟᱵᱚᱣᱟᱜ, ᱟᱞᱮᱭᱟᱜ ᱟᱹᱛᱩ ᱨᱮᱭᱟᱜ ᱡᱟᱦᱟᱸ ᱥᱟᱶᱛᱟ ᱞᱟᱹᱭᱛᱮ ᱥᱮ ᱚᱱᱟ ᱞᱟᱹᱭ ᱛᱮᱜᱮ ᱤᱧᱤᱧ ᱢᱮᱛᱟ ᱠᱚ ᱠᱟᱱᱟ, ᱡᱮᱦᱮᱛᱩ ᱟᱵᱚ ᱥᱟᱶᱛᱟ ᱱᱚᱰᱮ ᱟᱹᱛᱩ ᱵᱚᱱ ᱜᱚᱴᱷᱚᱱ ᱠᱟᱫᱟ, ᱤᱧ ᱫᱚ ᱟᱹᱛᱩ ᱨᱮ ᱢᱤᱫᱴᱮᱱ ᱫᱩᱠ ᱤᱧ ᱯᱨᱚᱠᱟᱥ ᱮᱫᱟ᱾ ᱜᱚᱢᱠᱮ ᱢᱟᱹᱡᱷᱤ ᱦᱚᱲ ᱴᱷᱮᱱ ᱤᱧ ᱯᱨᱚᱠᱟᱥ ᱠᱮᱫᱟ᱾ ᱟᱫᱚᱭ ᱢᱮᱱᱫᱟ, ᱫᱮᱞᱟ ᱟᱵᱚ ᱡᱩᱫᱤ ᱤᱧ ᱵᱟᱯᱮ ᱜᱚᱲᱚ ᱥᱚᱯᱚᱦᱚᱫ ᱟᱹᱧᱟᱹ, ᱮᱵᱟᱨᱮ ᱟᱹᱛᱩ ᱨᱮ ᱛᱚ ᱟᱨᱚ ᱱᱚᱝᱠᱟᱱ ᱜᱷᱚᱴᱚᱱᱟ ᱦᱩᱭ ᱫᱟᱲᱮᱭᱟᱜᱼᱟ, ᱛᱟᱦᱚᱞᱮ ᱤᱧ ᱦᱚᱸᱛᱚ ᱛᱚᱠᱷᱚᱱ ᱫᱚᱧ ᱢᱮᱱᱟ ᱤᱧ ᱫᱚ ᱤᱧ ᱦᱚᱸ ᱵᱟᱹᱧ ᱪᱟᱞᱟᱜᱼᱟ᱾ ᱱᱩᱱᱟᱹᱜ ᱜᱟᱱ ᱡᱩᱠᱛᱤ ᱵᱩᱫᱽᱫᱷᱤ, ᱵᱚᱦᱩ ᱨᱚᱠᱚᱢ ᱡᱩᱠᱛᱤ ᱵᱩᱫᱽᱫᱷᱤ ᱤᱧᱤᱧ ᱞᱟᱹᱭ ᱟᱠᱟᱫ ᱠᱚᱣᱟ, ᱛᱚᱵᱩ ᱱᱤᱛ ᱯᱚᱨᱡᱚᱱᱛᱚ ᱛᱮᱦᱮᱧ ᱦᱚᱸ ᱱᱟᱥᱮ ᱱᱟᱥᱮ ᱠᱚ ᱢᱮᱛᱟ ᱫᱤᱧᱟ, ᱛᱟᱹᱣ ᱵᱟᱠᱚ ᱦᱮᱡ ᱞᱮᱱᱟ᱾ ᱱᱚᱜᱼᱚᱭ ᱛᱚᱯᱮ ᱧᱮᱞᱮᱫ ᱠᱚᱜᱮᱭᱟ᱾ ᱟᱪᱪᱷᱟ, ᱟᱹᱛᱩ ᱨᱮᱠᱤ ᱟᱢ ᱵᱟᱲ ᱢᱮᱱᱟᱜ ᱢᱮᱭᱟ? ᱵᱟᱝ᱾ ᱪᱩᱨᱩᱡ ᱪᱟᱣᱞᱮ ᱵᱟᱢ ᱮᱢᱚᱜ ᱠᱟᱱᱟ? ᱮᱢ᱾ ᱟᱨ ᱡᱟᱦᱮᱨ ᱠᱚᱨᱮ ᱵᱟᱢ ᱥᱩᱨᱩᱜ ᱠᱟᱱᱟ? ᱥᱚᱵ ᱨᱮᱜᱮ ᱥᱩᱨ᱾ ᱟᱹᱛᱩ ᱧᱩᱛᱩᱢ ᱪᱮᱫ ᱛᱟᱢ? ᱟᱹᱛᱩ ᱨᱟᱫᱷᱟᱵᱚᱞᱞᱚᱵᱷᱯᱩᱨ, ᱯᱳᱥᱴ ᱫᱚᱵᱚᱱ, ᱛᱷᱟᱱᱟ ᱪᱷᱟᱛᱱᱟ, ᱡᱮᱞᱟ ᱫᱚ ᱵᱟᱸᱠᱩᱲᱟ᱾ ᱟᱪᱪᱷᱟ, ᱟᱹᱛᱩ ᱨᱮᱱ ᱟᱯᱮ ᱡᱟᱦᱟᱸᱭ ᱢᱟᱹᱡᱷᱤ ᱵᱟᱵᱟ ᱧᱩᱛᱩᱢ ᱪᱮᱫ ᱠᱟᱱ ᱛᱟᱭᱟ? ᱨᱚᱵᱤᱫᱟᱥ ᱢᱟᱱᱰᱤ᱾ ᱨᱚᱵᱤᱫᱟᱥ ᱢᱟᱱᱰᱤ᱾ ᱛᱚ ᱫᱮᱞᱟ ᱵᱚᱱ, ᱥᱟᱶᱛᱟ ᱮᱵᱷᱮᱱ ᱨᱮᱱ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ, ᱯᱷᱚᱞᱳᱣᱟᱨᱥ, ᱵᱷᱤᱭᱩᱣᱟᱨᱥ ᱠᱚ ᱢᱮᱱᱟᱜ ᱠᱚᱣᱟ, ᱥᱟᱶᱛᱮ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱟᱵᱚᱱ᱾ ᱥᱮᱸᱜᱮᱞ ᱚᱵᱷᱤᱡᱟᱱ ᱱᱤᱛᱚᱜ ᱠᱚ ᱫᱷᱩᱨᱟᱹᱣ ᱟᱠᱟᱱᱟ, ᱯᱩᱨᱟᱹ ᱟᱹᱰᱤ ᱩᱛᱟᱹᱨ ᱦᱚᱲ, ᱡᱟᱦᱟᱸᱭ ᱱᱩᱭ ᱫᱤᱞᱤᱯ ᱢᱟᱱᱰᱤ ᱜᱚᱢᱠᱮ ᱩᱫᱽᱫᱷᱟᱹᱨ ᱠᱟᱭ ᱞᱟᱹᱜᱤᱫ, ᱥᱚᱢᱟᱫᱷᱟᱱ ᱠᱟᱭ ᱞᱟᱹᱜᱤᱫ, ᱱᱚᱣᱟ ᱵᱚᱨᱜᱟ ᱡᱟᱭᱜᱟ ᱨᱮᱱ ᱢᱟᱹᱞᱤᱠ ᱦᱩᱭ ᱠᱟᱛᱮ ᱨᱮᱦᱚᱸ ᱟᱡ ᱠᱚ ᱩᱪᱪᱷᱮᱫᱮ ᱠᱟᱱᱟ᱾ ᱢᱮᱱᱠᱷᱟᱱ ᱪᱮᱫ ᱪᱮᱫᱟᱜ ᱨᱮ ᱱᱩᱠᱩ ᱱᱤᱛᱚᱜ ᱦᱩᱲᱩ ᱛᱚᱞ ᱛᱮᱦᱚᱸ ᱠᱚ ᱵᱟᱫᱽᱫᱷᱚᱭᱮᱱᱟ, ᱥᱮ ᱱᱚᱝᱠᱟᱱᱟᱜ ᱥᱚᱢᱚᱭ ᱨᱮ ᱱᱩᱠᱩ ᱠᱚ ᱜᱚᱲᱚᱣᱟᱭ ᱠᱟᱱᱟ? ᱛᱚ ᱱᱚᱰᱮ ᱵᱚᱱ ᱧᱟᱯᱟᱢᱟ ᱱᱩᱠᱩ ᱥᱟᱞᱟᱜ, ᱠᱩᱞᱤ ᱠᱚᱣᱟ ᱵᱚᱱ ᱚᱠᱚᱭ ᱚᱠᱚᱭ ᱚᱠᱟ ᱚᱠᱟ ᱯᱚᱫᱽ ᱨᱮ ᱢᱮᱱᱟᱜ ᱠᱚᱣᱟ ᱥᱟᱹᱨᱤᱜᱮ, ᱟᱨ ᱱᱩᱠᱩ ᱪᱮᱫ ᱞᱮᱠᱟᱱ ᱠᱟᱛᱷᱟ ᱠᱚ ᱫᱚᱦᱚᱭᱮᱫ ᱛᱟᱵᱚᱱᱟ᱾ ᱠᱟᱹᱴᱤᱡ ᱵᱚᱱ ᱨᱚᱯᱚᱲ ᱞᱮᱱᱜᱮ ᱱᱩᱠᱩ ᱥᱟᱞᱟᱜ᱾ ᱟᱪᱪᱷᱟ ᱜᱚᱢᱠᱮ, ᱢᱟ ᱡᱚᱦᱟᱨ ᱜᱮ᱾ ᱦᱳᱭ, ᱢᱟ ᱡᱚᱦᱟᱨ᱾ ᱟᱪᱪᱷᱟ, ᱢᱟᱥᱮ ᱟᱵᱮᱱ ᱛᱷᱚᱲᱟ ᱩᱯᱨᱩᱢ ᱵᱮᱱ ᱞᱟᱹᱭᱟ, ᱟᱨ ᱪᱮᱫᱟᱜ ᱱᱚᱣᱟ ᱦᱩᱲᱩ ᱠᱷᱮᱛ ᱨᱮ ᱛᱮᱦᱮᱧ? ᱟᱹᱞᱤᱧᱟᱜ ᱧᱩᱛᱩᱢ ᱫᱚ ᱥᱚᱱᱟᱛᱚᱱ ᱢᱩᱨᱢᱩ, ᱟᱨ ᱱᱤᱛᱚᱜ ᱵᱚᱨᱛᱚᱢᱟᱱ ᱵᱟᱸᱠᱩᱲᱟ ᱡᱮᱞᱟ ᱵᱷᱟᱭᱤᱥ ᱯᱨᱮᱥᱤᱰᱮᱱᱴ ᱞᱮᱠᱟᱛᱮ ᱢᱮᱱᱟᱜ ᱞᱤᱧᱟ᱾ ᱛᱤᱦᱤᱧ ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚ, ᱢᱟᱱᱮ ᱡᱟᱦᱟᱸᱭ ᱜᱮ ᱫᱩᱠ ᱵᱤᱯᱚᱫ ᱨᱮ ᱯᱟᱲᱟᱣ ᱟᱠᱟᱱ, ᱡᱟᱦᱟᱸᱭ ᱠᱚ ᱰᱟᱹᱱ ᱠᱟᱛᱮ ᱦᱳᱠ, ᱡᱟᱦᱟᱸ ᱠᱟᱛᱮ ᱵᱟᱲ ᱠᱟᱛᱮ ᱦᱳᱠ, ᱡᱟᱦᱟᱸᱭ ᱟᱵᱚ ᱥᱚᱢᱟᱡᱽ ᱨᱮᱠᱚ ᱱᱟᱦᱟᱪᱟᱨᱚᱜ ᱠᱟᱱ, ᱚᱛᱛᱟᱪᱟᱨᱚᱜ ᱠᱟᱱ, ᱵᱟᱠᱚ ᱜᱚᱲᱚ ᱟᱠᱚ ᱠᱟᱱᱟ᱾ ᱱᱚᱝᱠᱟᱱᱟᱜ ᱡᱤᱱᱤᱥ ᱨᱮ ᱟᱵᱚᱣᱟᱜ ᱡᱚᱢᱤ ᱡᱟᱭᱜᱟ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱟᱵᱚᱣᱟᱜ ᱥᱚᱢᱟᱡᱽ ᱨᱮᱱᱟᱜ ᱡᱟᱦᱟᱸᱭ ᱠᱚ ᱧᱩᱨ ᱛᱟᱦᱮᱱ ᱠᱟᱱ, ᱡᱟᱦᱟᱸᱭ ᱢᱟᱱᱮ ᱟᱵᱚ ᱥᱚᱢᱟᱡᱽ ᱠᱷᱚᱱ ᱵᱟᱠᱚ ᱜᱚᱲᱚ ᱟᱠᱚ ᱠᱟᱱᱟ, ᱛᱚ ᱩᱱᱠᱩ ᱟᱹᱫᱤᱵᱟᱹᱥᱤ ᱥᱮᱸᱜᱮᱞ ᱚᱵᱷᱤᱡᱟᱱ ᱟᱞᱮ ᱱᱚᱰᱮ ᱞᱮ ᱦᱮᱡ ᱟᱠᱟᱱᱟ᱾ ᱛᱮᱦᱮᱧ ᱩᱱᱠᱩ ᱞᱮ ᱜᱚᱲᱚ ᱟᱠᱚ ᱠᱟᱱᱟ᱾ ᱛᱮᱦᱮᱧ ᱫᱩᱠᱷᱟᱹᱞᱤ ᱯᱚᱨᱤᱵᱟᱨ ᱱᱚᱰᱮ ᱵᱚᱨᱜᱟ ᱢᱮᱱᱟᱜ ᱛᱟᱭᱟ, ᱱᱚᱰᱮ ᱵᱚᱨᱜᱟ ᱨᱮ ᱩᱱᱤ ᱦᱩᱲᱩ ᱱᱤᱛ ᱦᱟᱹᱵᱤᱡ ᱛᱮ ᱟᱹᱣᱨᱤ ᱨᱟᱠᱟᱵ ᱫᱟᱲᱮᱭᱟᱜᱼᱟ᱾ ᱱᱚᱜᱼᱚᱭ ᱱᱤᱛᱚᱜ ᱦᱩᱲᱩ ᱞᱮ ᱛᱚᱞᱮᱫ ᱜᱮᱭᱟ, ᱟᱨ ᱱᱚᱜᱼᱚᱭ ᱞᱮ ᱨᱟᱠᱟᱵ ᱠᱟᱛᱟᱭ ᱠᱟᱱ ᱞᱟᱹᱜᱤᱫ᱾ ᱡᱟᱦᱟᱸᱭ ᱠᱚᱵᱚᱱ ᱧᱮᱞ ᱟᱠᱟᱫ ᱠᱚᱣᱟ ᱥᱴᱮᱡᱽ ᱨᱮᱠᱚ ᱵᱷᱟᱥᱚᱱᱟ, ᱪᱤᱠᱟᱹᱲ ᱪᱤᱠᱟᱹᱲ ᱥᱴᱮᱡᱽ ᱨᱮᱠᱚ ᱵᱷᱟᱥᱚᱱᱟ, ᱢᱮᱱᱠᱷᱟᱱ ᱛᱮᱦᱮᱧ ᱱᱚᱣᱟ ᱚᱫᱚᱨ ᱛᱷᱚᱯᱚᱨ ᱦᱩᱲᱩ ᱠᱷᱮᱛ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱵᱟᱸᱠᱩᱲᱟ ᱡᱮᱞᱟ ᱵᱷᱟᱭᱤᱥ ᱯᱨᱮᱥᱤᱰᱮᱱᱴ ᱢᱟᱹᱱ ᱢᱟᱱᱚᱛᱟᱱ ᱥᱚᱱᱟᱛᱚᱱ ᱜᱚᱢᱠᱮ ᱱᱤᱛᱚᱜ ᱦᱩᱲᱩ ᱟᱹᱴᱤᱭ ᱥᱟᱵ ᱟᱠᱟᱫ ᱟᱨ ᱱᱚᱣᱟ ᱚᱫᱚᱨ ᱛᱷᱚᱯᱚᱨ ᱞᱚᱥᱚᱫ ᱨᱮ ᱛᱚᱞᱮᱜᱼᱟ᱾ ᱛᱚ ᱡᱟᱦᱟᱸᱭ ᱚᱱᱮ ᱢᱮᱱ ᱠᱮᱫ ᱜᱮᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱟᱦᱟᱸ ᱢᱮᱱ ᱮᱡᱮᱱᱰᱟ ᱠᱟᱱ ᱛᱟᱠᱚᱣᱟ, ᱢᱮᱱᱫᱚ ᱦᱟᱥᱟ, ᱵᱷᱟᱥᱟ, ᱢᱟᱱ, ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱥᱟᱱᱟᱢᱟᱜ ᱮᱡᱮᱱᱰᱟ ᱵᱷᱤᱛᱤᱨ ᱨᱮ ᱱᱚᱣᱟ ᱦᱩᱲᱩ ᱛᱚᱞ, ᱱᱚᱣᱟ ᱠᱟᱹᱢᱤ ᱦᱚᱸ ᱛᱮᱦᱮᱧ ᱥᱮᱸᱜᱮᱞ ᱚᱵᱷᱤᱡᱟᱱ ᱯᱷᱮᱰ ᱛᱮᱠᱚ ᱵᱟᱫᱽᱫᱷᱚᱭᱮᱱᱟ᱾ ᱟᱨ ᱱᱤᱛᱚᱜ ᱵᱚᱱ ᱧᱮᱞᱮᱫ ᱠᱚᱣᱟ ᱱᱚᱣᱟ ᱜᱨᱟᱣᱩᱱᱰ ᱡᱤᱨᱳ ᱨᱮ᱾ ᱛᱚ ᱴᱷᱤᱠ ᱜᱮᱭᱟ, ᱫᱮᱞᱟ ᱵᱚᱱ ᱥᱟᱢᱟᱝ ᱥᱮᱫ᱾ ᱛᱚ ᱱᱚᱰᱮ ᱟᱨ ᱢᱤᱫ ᱜᱚᱢᱠᱮ ᱢᱮᱱᱟᱭᱟ, ᱱᱩᱭ ᱦᱚᱸ ᱠᱟᱹᱴᱤᱡ ᱵᱚᱱ ᱠᱩᱞᱤᱭᱮᱭᱟ ᱟᱭᱟᱜ ᱩᱯᱨᱩᱢ ᱟᱨ ᱛᱮᱦᱮᱧᱟᱜ ᱫᱤᱱ ᱨᱮᱱᱟᱜ ᱚᱠᱟ ᱞᱮᱠᱟ ᱟᱭᱟᱜ ᱚᱱᱛᱚᱨ ᱡᱟᱯᱟᱜ ᱢᱚᱱᱮ ᱠᱟᱛᱷᱟ ᱠᱚ᱾ ᱟᱪᱪᱷᱟ ᱜᱚᱢᱠᱮ, ᱢᱟ ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱢᱟᱥᱮ ᱟᱵᱮᱱᱟᱜ ᱩᱯᱨᱩᱢ ᱠᱟᱹᱴᱤᱡ ᱵᱮᱱ ᱞᱟᱹᱭᱟ ᱛᱷᱚᱲᱟ᱾ ᱟᱹᱞᱤᱧᱟᱜ ᱧᱩᱛᱩᱢ ᱫᱚ ᱡᱚᱭᱫᱮᱵ ᱥᱚᱨᱮᱱ, ᱥᱟᱞᱛᱳᱲᱟ ᱵᱞᱚᱠ, ᱟᱨ ᱵᱞᱚᱠ ᱯᱨᱮᱥᱤᱰᱮᱱᱴ ᱞᱮᱠᱟᱛᱮᱞᱤᱧ ᱠᱟᱹᱢᱤ ᱠᱟᱱᱟ᱾ ᱟᱨ ᱛᱮᱦᱮᱧ ᱱᱚᱜᱼᱚᱭ ᱠᱚᱢᱤᱫᱟ ᱢᱚᱣᱡᱟ ᱨᱮ ᱱᱚᱜᱼᱚᱭ ᱦᱩᱲᱩ ᱛᱚᱛᱚᱞ ᱞᱤᱧ ᱦᱮᱡ ᱟᱠᱟᱱᱟ, ᱡᱟᱦᱟᱸ ᱫᱚ ᱥᱟᱱᱛᱟᱲ ᱠᱚ ᱡᱟᱦᱟᱸᱭ ᱠᱚ ᱥᱚᱢᱟᱡᱽ ᱨᱮ ᱛᱟᱦᱮᱸ ᱠᱟᱛᱮ ᱨᱮᱦᱚᱸ ᱵᱟᱝ ᱠᱚ ᱜᱚᱲᱚ ᱟᱠᱚ ᱠᱟᱱ ᱫᱚ ᱫᱩᱠᱷᱟᱹᱞᱤᱭᱟᱹ᱾ ᱱᱤᱛᱚᱜ ᱦᱚᱸᱜᱼᱚᱭ ᱡᱮ ᱱᱩᱱᱟᱹᱜ ᱫᱤᱱ ᱦᱩᱭᱮᱱ ᱨᱮᱦᱚᱸ ᱠᱷᱮᱛ ᱠᱷᱚᱱ ᱱᱤᱛ ᱦᱚᱸ ᱦᱩᱲᱩ ᱟᱹᱣᱨᱤ ᱨᱟᱠᱟᱵ ᱫᱟᱲᱮᱭᱟᱜᱼᱟᱭ᱾ ᱚᱱᱟᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱛᱚᱨᱚᱯ ᱥᱮᱫ ᱠᱷᱚᱱ ᱱᱩᱭ ᱜᱚᱢᱠᱮ ᱟᱞᱮ ᱴᱷᱮᱱ ᱟᱨᱫᱟᱥ ᱞᱮᱫᱟᱭ, ᱟᱨ ᱟᱞᱮ ᱦᱚᱸᱜᱼᱚᱭ ᱱᱤᱛᱚᱜ ᱦᱮᱡ ᱠᱟᱛᱮ ᱩᱱᱤᱭᱟᱜ ᱦᱩᱲᱩ ᱠᱷᱮᱛ ᱨᱮᱞᱮ ᱛᱚᱛᱚᱞ ᱠᱟᱱᱟ᱾ ᱟᱨ ᱛᱚᱞ ᱫᱟᱞᱮ, ᱟᱨ ᱡᱟᱛᱮ ᱦᱚᱸᱜᱼᱚᱭ ᱡᱟᱦᱟᱸ ᱫᱚ ᱜᱟᱯᱟ ᱢᱮᱭᱟᱝ ᱥᱚᱨᱦᱟᱭ ᱠᱟᱱ ᱨᱮᱦᱚᱸ ᱱᱩᱱᱟᱹᱜ ᱫᱤᱱ ᱫᱷᱩᱨᱟᱹᱭ ᱦᱚᱸ ᱟᱭᱟᱜ ᱦᱩᱲᱩ ᱠᱷᱮᱛ ᱨᱮ ᱢᱟᱱᱮ ᱦᱩᱲᱩ ᱢᱮᱱᱟᱜ ᱜᱮᱛᱟᱭᱟ, ᱡᱟᱦᱟᱸ ᱫᱚ ᱵᱟᱭ ᱨᱟᱠᱟᱵ ᱫᱟᱲᱮᱭᱟᱜ ᱠᱟᱱᱟ᱾ ᱱᱤᱡᱮᱥᱥᱚ ᱢᱟᱱᱮ ᱩᱱᱟᱹᱜ ᱫᱤᱱ ᱫᱷᱚᱨᱮᱭ ᱪᱟᱥᱮᱫ ᱨᱮᱦᱚᱸ, ᱢᱮᱱᱠᱷᱟᱱ ᱛᱤᱦᱤᱧ ᱚᱱᱟ ᱦᱟᱨᱠᱮᱛ ᱨᱮᱭ ᱯᱟᱲᱟᱣ ᱠᱟᱱᱟᱭ᱾ ᱟᱨ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱛᱚᱨᱚᱯ ᱥᱮᱫ ᱠᱷᱚᱱ ᱟᱞᱮ ᱰᱟᱠᱟᱣ ᱟᱠᱟᱫ ᱞᱮᱛᱮ ᱟᱞᱮ ᱛᱤᱦᱤᱧ ᱚᱱᱟ ᱠᱟᱹᱢᱤ ᱞᱮ ᱦᱟᱹᱥᱤᱞᱮᱫ ᱛᱟᱭᱟ᱾ ᱢᱟ ᱥᱟᱱᱟᱢ ᱠᱚᱜᱮ ᱫᱚᱲᱦᱟ ᱛᱮ ᱟᱨᱚ ᱟᱹᱞᱤᱧ ᱯᱟᱥᱴᱟ ᱥᱮᱱ ᱠᱷᱚᱱ ᱡᱚᱦᱟᱨ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫ ᱠᱚᱣᱟ ᱵᱚᱱ, ᱛᱮᱦᱮᱧ ᱡᱮᱞᱟ ᱞᱮᱵᱮᱞ ᱠᱷᱚᱱᱟᱜ, ᱵᱞᱚᱠ ᱞᱮᱵᱮᱞ ᱠᱷᱚᱱᱟᱜ ᱥᱟᱱᱟᱢ ᱜᱚᱢᱠᱮ ᱠᱚ ᱦᱩᱲᱩ ᱛᱚᱛᱚᱞ ᱠᱚ ᱫᱷᱩᱨᱟᱹᱣ ᱟᱠᱟᱱᱟ᱾ ᱟᱨ ᱡᱟᱦᱟᱸᱭ ᱞᱟᱹᱭ ᱠᱮᱫ ᱜᱮᱭᱟ ᱡᱮ ᱥᱟᱹᱨᱤᱜᱮ ᱥᱮᱸᱜᱮᱞ ᱚᱵᱷᱤᱡᱟᱱ ᱛᱤᱱᱟᱹᱜ ᱜᱟᱱ ᱛᱟᱦᱞᱮ ᱥᱩᱯᱩᱨ ᱨᱮ ᱢᱮᱱᱟᱭᱟ? ᱡᱟᱦᱟᱸᱭ ᱩᱱᱤ ᱞᱟᱹᱭ ᱠᱮᱫ ᱜᱮᱭᱟ ᱢᱟᱹᱡᱷᱤ ᱦᱚᱲ ᱴᱷᱮᱱ ᱨᱟᱜ ᱠᱮᱜᱼᱟᱭ, ᱥᱟᱶᱛᱟ ᱨᱮᱱ ᱠᱷᱟᱢ ᱠᱷᱩᱱᱴᱤ ᱟᱛᱳ ᱨᱮᱱ ᱢᱩᱛᱩᱞ ᱠᱷᱩᱱᱴᱤ ᱡᱟᱦᱟᱸᱭ ᱢᱚᱫᱷᱚᱱ ᱢᱟᱹᱡᱷᱤ ᱵᱟᱵᱟ ᱱᱤᱛᱚᱜ ᱱᱚᱣᱟ ᱡᱟᱭᱜᱟ ᱨᱮ ᱦᱤᱡᱩᱜ ᱛᱮ ᱵᱚᱛᱚᱨᱚᱜ ᱠᱟᱱᱟ, ᱵᱟᱭ ᱜᱚᱲᱚᱣᱟᱭ ᱠᱟᱱᱟ᱾ ᱚᱱᱟ ᱡᱟᱭᱜᱟ ᱨᱮ ᱥᱮᱸᱜᱮᱞ ᱚᱵᱷᱤᱡᱟᱱ ᱱᱚᱣᱟ ᱠᱟᱹᱢᱤ ᱠᱚ ᱩᱫᱽᱫᱷᱟᱹᱨᱮᱫ ᱛᱟᱭᱟ᱾ ᱟᱸᱡᱚᱢ ᱥᱟᱸᱜᱮᱭᱟᱵᱚᱱ ᱱᱚᱣᱟ ᱨᱤᱯᱳᱨᱴ, ᱱᱚᱣᱟ ᱜᱨᱟᱣᱩᱱᱰ ᱡᱤᱨᱳ ᱨᱮᱱᱟᱜ ᱱᱚᱣᱟ ᱚᱫᱚᱨ ᱛᱷᱚᱯᱚᱨ ᱦᱩᱲᱩ ᱠᱷᱮᱛ ᱨᱮᱱᱟᱜ ᱥᱮᱸᱜᱮᱞ ᱚᱵᱷᱤᱡᱟᱱᱟᱜ ᱵᱚᱭᱟᱱ᱾ ᱛᱚ ᱫᱤᱥᱚᱢ ᱦᱚᱲ ᱠᱚ ᱛᱚᱸᱜᱮ ᱨᱮᱜᱮ ᱢᱮᱱᱟᱜ ᱵᱚᱱᱟ᱾ ᱛᱚ ᱱᱚᱰᱮ ᱵᱟᱨᱭᱟ ᱢᱤᱰᱤᱭᱟ ᱢᱮᱱᱫᱚ ᱵᱤᱫᱩ ᱪᱟᱸᱫᱟᱱ ᱤᱭᱩᱴᱩᱵᱽ ᱪᱮᱱᱮᱞ ᱥᱟᱶᱛᱮ ᱥᱟᱶᱛᱟ ᱮᱵᱷᱮᱱ ᱱᱚᱣᱟ ᱚᱫᱚᱨ ᱛᱷᱚᱯᱚᱨ ᱞᱚᱥᱚᱫ ᱠᱷᱮᱛ ᱨᱮ ᱱᱩᱠᱤᱱ ᱦᱚᱸᱠᱤᱱ ᱟᱬᱜᱚ ᱟᱠᱟᱱᱟ᱾ ᱟᱨ ᱛᱮᱦᱮᱧ ᱱᱚᱰᱮ ᱟᱨᱚ ᱜᱚᱢᱠᱮ ᱢᱮᱱᱟᱭ ᱜᱮᱭᱟ, ᱱᱚᱰᱮ ᱟᱨ ᱢᱤᱫ ᱱᱩᱭ ᱦᱚᱸᱵᱚᱱ ᱠᱩᱞᱤᱭᱟᱭᱟ ᱩᱯᱨᱩᱢ ᱠᱷᱟᱴᱚ ᱛᱮ, ᱟᱨ ᱛᱮᱦᱮᱧᱟᱜ ᱡᱟᱦᱟᱸ ᱵᱤᱥᱚᱭ ᱵᱚᱥᱛᱩ ᱠᱟᱱᱟ ᱠᱷᱟᱴᱚ ᱛᱮᱵᱚᱱ ᱠᱩᱞᱤᱭᱟ, ᱠᱟᱹᱴᱤᱡ ᱵᱚᱱ ᱨᱚᱯᱚᱲᱟ᱾ ᱟᱪᱪᱷᱟ ᱜᱚᱢᱠᱮ, ᱢᱟᱥᱮ ᱢᱟ ᱡᱚᱦᱟᱨ ᱜᱮ᱾ ᱡᱚᱦᱟᱨ ᱜᱮ᱾ ᱦᱳᱭ, ᱡᱚᱦᱟᱨ ᱜᱮ᱾ ᱜᱚᱢᱠᱮ, ᱟᱢᱟᱜ ᱩᱯᱨᱩᱢ? ᱤᱧᱟᱹᱜ ᱩᱯᱨᱩᱢ ᱫᱚ ᱦᱟᱸᱜ, ᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱪᱷᱟᱛᱱᱟ ᱵᱞᱚᱠ ᱯᱨᱮᱥᱤᱰᱮᱱᱴ᱾ ᱧᱩᱛᱩᱢ ᱛᱟᱢ? ᱧᱩᱛᱩᱢ ᱢᱤᱴᱷᱩᱱ ᱦᱮᱢᱵᱨᱚᱢ᱾ ᱛᱤᱦᱤᱧ ᱱᱚᱰᱮ ᱦᱮᱡ ᱦᱩᱭ ᱠᱟᱱᱟ ᱦᱩᱲᱩ ᱠᱷᱮᱛ ᱛᱮ, ᱪᱮᱫᱟᱜ ᱥᱮ ᱟᱵᱚᱨᱮᱱ ᱜᱮ ᱢᱤᱫ ᱥᱟᱱᱛᱟᱲ, ᱡᱟᱦᱟᱸᱭ ᱫᱚ ᱱᱚᱣᱟ ᱨᱟᱫᱷᱟ ᱵᱚᱞᱞᱚᱵᱷᱯᱩᱨ ᱟᱹᱛᱩ ᱨᱮᱱ ᱠᱟᱱᱟᱭ, ᱫᱤᱞᱤᱯ ᱢᱟᱱᱰᱤ, ᱫᱤᱞᱤᱯ ᱢᱟᱱᱰᱤ, ᱦᱮᱸ, ᱧᱩᱛᱩᱢ ᱛᱟᱭ᱾ ᱟᱫᱚ ᱩᱱᱤᱜᱮ ᱱᱤᱛ ᱡᱮ ᱵᱚᱨᱜᱟ ᱟᱠᱟᱫ ᱛᱮ ᱱᱤᱛᱚᱜ ᱟᱭᱟᱜ ᱡᱩᱢᱤ ᱪᱟᱥ ᱠᱟᱫᱟᱭ᱾ ᱟᱫᱚ ᱚᱱᱟ ᱫᱤᱨᱜᱷᱚ ᱫᱤᱱ ᱠᱷᱚᱡ ᱪᱟᱥ ᱟᱹᱜᱩᱭᱮᱫᱟᱭ, ᱵᱟᱯ ᱫᱟᱫᱩ ᱟᱢᱚᱞ ᱠᱷᱚᱱᱟᱜ᱾ ᱟᱫᱚ ᱚᱱᱟᱜᱮ ᱩᱱᱤ ᱦᱩᱲᱩᱭ ᱪᱟᱥ ᱠᱟᱫᱟ, ᱛᱟᱦᱞᱮ ᱚᱱᱟ ᱵᱟᱠᱚ ᱨᱟᱠᱟᱵ ᱦᱚᱪᱚᱣᱟᱭ ᱠᱟᱱᱟ᱾ ᱟᱫᱚ ᱱᱤᱛᱚᱜ ᱚᱱᱟᱜᱮ ᱜᱚᱲᱚ ᱦᱮᱡ ᱦᱩᱭ ᱠᱟᱱᱟ ᱡᱮ ᱡᱟᱛᱮ ᱩᱱᱤ ᱵᱷᱟᱹᱜᱤ ᱵᱷᱟᱵᱽᱛᱮ ᱨᱟᱠᱟᱵ ᱫᱟᱲᱮᱭᱟᱜ᱾ ᱟᱨ ᱱᱚᱝᱠᱟ ᱜᱮ ᱟᱹᱛᱩ ᱠᱚᱨᱮᱱ ᱦᱚᱸ ᱢᱟᱹᱡᱷᱤ ᱤᱭᱟᱹ ᱠᱚᱦᱚᱸ ᱩᱱᱠᱩ ᱦᱚᱸ ᱜᱚᱲᱚ ᱫᱚᱨᱠᱟᱨ ᱛᱟᱠᱚ᱾ ᱟᱫᱚ ᱵᱟᱠᱚ ᱜᱚᱲᱚᱜ ᱠᱷᱟᱡ ᱫᱚ ᱪᱮᱫ, ᱱᱚᱝᱠᱟ ᱜᱮ ᱟᱫᱚ ᱡᱟᱦᱟᱸᱭ ᱟᱵᱚ ᱥᱟᱱᱛᱟᱲ ᱥᱚᱢᱟᱡᱽ ᱨᱮᱱ ᱡᱟᱦᱟᱸ ᱛᱤᱱᱟᱹᱜ ᱚᱱᱮ ᱱᱚᱝᱠᱟ ᱮᱴᱠᱮᱴᱚᱬᱮ ᱨᱮᱠᱚ ᱯᱟᱲᱟᱜᱼᱟ, ᱩᱱᱠᱩ ᱥᱟᱶ ᱛᱮᱫᱚ ᱥᱮᱸᱜᱮᱞ ᱚᱵᱷᱤᱡᱟᱱ ᱫᱚ, ᱦᱮᱸ, ᱥᱟᱨᱟᱫᱤᱱ ᱜᱮ ᱥᱚᱵ ᱥᱚᱢᱚᱭ ᱜᱮ ᱦᱮᱱᱟᱭ ᱜᱮᱭᱟ᱾ ᱮᱠᱫᱚᱢ᱾ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱠᱮᱜᱼᱟ ᱵᱚᱱ, ᱡᱟᱦᱟᱸ ᱛᱤᱱᱟᱹᱜ ᱵᱞᱚᱠ ᱯᱨᱮᱥᱤᱰᱮᱱᱴ, ᱡᱮᱞᱟ ᱵᱷᱟᱭᱤᱥ ᱯᱨᱮᱥᱤᱰᱮᱱᱴ, ᱥᱟᱶᱛᱮ ᱡᱟᱦᱟᱸᱭ ᱯᱚᱱᱚᱛ ᱯᱟᱨᱜᱟᱱᱟ, ᱡᱟᱦᱟᱸᱭ ᱠᱚᱣᱟᱜ ᱵᱷᱟᱥᱚᱱ, ᱡᱟᱦᱟᱸᱭ ᱠᱚᱣᱟᱜ ᱥᱯᱤᱪ ᱟᱸᱡᱚᱢ ᱟᱠᱟᱫᱼᱟ ᱵᱚᱱ ᱪᱤᱠᱟᱹᱲ ᱥᱴᱮᱡᱽ ᱪᱮᱛᱟᱱ ᱠᱷᱚᱱᱟᱜ, ᱦᱮᱢᱟᱞ ᱯᱮᱱᱰᱮᱞ ᱞᱟᱛᱟᱨ ᱠᱷᱚᱱᱟᱜ, ᱛᱮᱦᱮᱧ ᱚᱫᱚᱨ ᱛᱷᱚᱯᱚᱨ ᱦᱩᱲᱩ ᱠᱷᱮᱛ ᱠᱷᱚᱱ ᱵᱚᱱ ᱟᱸᱡᱚᱢ ᱛᱟᱠᱚᱣᱟ᱾ ᱛᱚ ᱡᱟᱭᱦᱳᱠ, ᱟᱭᱢᱟ ᱥᱟᱨᱦᱟᱣ᱾ ᱛᱮᱦᱮᱧ ᱱᱚᱣᱟ ᱫᱩᱠ ᱫᱤᱱ ᱨᱮ ᱱᱚᱣᱟ ᱦᱩᱲᱩ ᱠᱷᱮᱛ ᱠᱷᱚᱱ ᱮᱦᱚᱵ ᱠᱟᱛᱮᱫ ᱥᱟᱱᱟᱢ ᱞᱮᱠᱟᱱᱟᱜ ᱥᱚᱢᱚᱥᱥᱟ ᱨᱮ ᱯᱟᱸᱪ ᱨᱟᱡᱽ ᱢᱮᱱᱫᱚ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱥᱟᱶᱛᱮ ᱟᱫᱟᱨᱥ ᱠᱟᱱᱴᱨᱤ ᱟᱨ ᱮᱴᱟᱜ ᱮᱴᱟᱜ ᱨᱟᱡᱽ ᱦᱚᱸ ᱢᱮᱱᱟᱜᱼᱟ, ᱡᱟᱦᱟᱸ ᱠᱚᱨᱮ ᱥᱮᱸᱜᱮᱞ ᱚᱵᱷᱤᱡᱟᱱᱟᱜ ᱠᱟᱹᱢᱤ ᱞᱮᱛᱟᱲ ᱜᱮ ᱡᱚᱲᱟᱣ ᱢᱮᱱᱟᱜᱼᱟ ᱟᱹᱫᱤᱵᱟᱹᱥᱤ ᱠᱚ ᱚᱣᱟᱨ ᱠᱚ ᱞᱟᱹᱜᱤᱫ, ᱵᱟᱧᱪᱟᱣ ᱠᱚ ᱞᱟᱹᱜᱤᱫ᱾ ᱛᱚ ᱨᱚᱯᱚᱲᱟᱵᱚᱱ, ᱫᱮᱞᱟᱵᱚᱱ ᱟᱨ ᱱᱚᱰᱮ ᱡᱟᱦᱟᱸᱭ ᱮᱴᱟᱜ ᱡᱟᱦᱟᱸᱭ ᱟᱨᱚ ᱢᱮᱱᱟᱜ ᱠᱚᱣᱟ, ᱱᱩᱠᱩ ᱠᱚ ᱪᱮᱫ ᱠᱚ ᱟᱠᱚᱣᱟᱜ ᱚᱯᱤᱱᱤᱭᱚᱱ ᱠᱚ ᱫᱚᱦᱚᱭᱮᱫ ᱛᱟᱠᱚᱣᱟ᱾ ᱛᱮᱦᱮᱧ ᱱᱚᱰᱮ ᱟᱨ ᱢᱤᱫ ᱵᱚᱭᱦᱟ ᱵᱚᱱ ᱧᱟᱢ ᱟᱠᱟᱫᱮᱭᱟ, ᱢᱮᱱ ᱫᱚ ᱦᱟᱸᱜ ᱥᱟᱱᱛᱟᱲ ᱫᱚᱭ ᱵᱟᱝ ᱠᱟᱱᱟ, ᱢᱮᱱᱠᱷᱟᱱ ᱱᱚᱣᱟ ᱡᱟᱭᱜᱟ ᱨᱮ ᱩᱱᱤ ᱦᱚᱸ ᱚᱠᱟ ᱞᱮᱠᱟᱱᱤᱡ ᱠᱟᱱᱟᱭ, ᱟᱭᱟᱜ ᱯᱚᱨᱤᱪᱚᱭ ᱵᱚᱱ ᱠᱩᱞᱤᱭᱮᱭᱟ ᱟᱭᱟᱜ ᱡᱟᱱᱟᱢ ᱟᱲᱟᱝ ᱛᱮ, ᱢᱮᱱ ᱫᱚ ᱵᱟᱝᱞᱟ ᱛᱮ᱾ ᱛᱚ ᱴᱷᱤᱠ ᱜᱮᱭᱟ, ᱛᱮᱦᱮᱧ ᱟᱵᱚ ᱵᱚᱱ ᱨᱚᱯᱚᱲᱟ ᱱᱩᱭ ᱥᱟᱞᱟᱜ᱾ আচ্ছা দাদা, তোমার একটু নাম বলবে? আমার নাম লক্ষ্মীপদ বাউরি। তোমার বাড়ি কোথায়? বাড়ি আমাদের কুমিরদুয়ে, মাকড়কান্দি গ্রামে। আচ্ছা, তো এই জায়গাতে যে এখন ধান বাঁধার জন্য কাজে লেগে পড়েছো, এটা কি পরিস্থিতি এখানের, কি পর্যায়ে তুমি এখানে ধান বাঁধতে এসছো? নিজে রোজগার করার জন্য না কি সহযোগিতা করার জন্য, না কি ব্যাপার, এই জমির সম্বন্ধে কি জানো? এখন এই সহযোগিতা ইয়ে করতে হবে, কারণ আমিও চাষি। ওনার উপরে যে জমিটা আছে, এটা আমার। আমার ঠাকুরদাদা আমল থেকে করতো। তারপর আমার বাবা করতো, বাবা মারা যাওয়ার পর এখন আমার নামে আছে। তার আমার নিচে এই যে দিলীপ দা, আমরা দীর্ঘদিন ধরে দিলীপ দারে দেখে আসছি চাষ করছে। ওর বাবা করতো, ওর বাবাকে আমরা দেখেছি। আচ্ছা। আজ 2-3 বছর আগে মারা গেছে, এখন দিলীপ দা চাষ করছে। যে আমরা এই ধান একটু বাঁধাবাঁধি করে দিতাম, বা কাটাকাটি আমাদের মেয়ে ছেলেরা সকলে যে কেটে দিত। এবং কাটার পর তখন একজন এসে পরে বলছে, "না, এটা আমার পয়সা দেওয়া আছে ওর বাবাকে, আমরা এটা ধান বাঁধতে দেবো না, একটা না ফয়সালা হওয়া পর্যন্ত।" আচ্ছা, মানে এই ক্ষেতের উপরের ক্ষেতটা তোমার? আমার। আর তুমিও বর্গা, মানে বর্গার? বর্গা, আমিও বর্গা, মানে চাষি বটে। আচ্ছা, বর্গার চাষি। তো আপনারা সবাই দাদাকে দেখতে পাচ্ছেন, ধান বাঁধার জন্য লেগে পড়েছেন, আর উপরের ক্ষেতটা হচ্ছে ইনার। দুজনেই বর্গা চাষি। কিন্তু এই মুহূর্তে যে এই অপাবৃতা কর্মকার, এখন বর্তমানে মালিক যিনি এই ধান এই ক্ষেত থেকে ওঠার জন্য সমস্যা করছে, তার জন্য এরা সবাই একসাথে একমত হয়ে, কারণ দুজনেই যেহেতু বর্গা চাষি, তাই সবাই একমত হয়ে এই ধানটাকে যাতে বাড়িতে নিয়ে যেতে পারে এবং সবার সমস্যাটা যেমন সমাধান হয়, তার জন্য সহযোগিতার জন্য কাজে লেগে পড়েছেন। আচ্ছা, এই বিষয়টাকে মোটামুটি কতদিন থেকে এই ঝামেলাটা হচ্ছে, না আপনার কাছেও কি হয়েছে আগে আপনার জমির উপরে? আমার ওরকম জমির আগতে হয়েছে, আজ 12 বছর আগতে। কি হয়েছিল? কি হয়েছিল, ও বলছে, "আমি জায়গাটা কিনেছি, তাহলে আমাকে ফসল দিতে হবে।" তো ফসল আমরা যখন, তখন সে ভাগ নিচ্ছে নাই। আচ্ছা। সে ভাগ নিচ্ছে নাই, এবং ভাগ দেওয়ার জন্য আমরা সব কিছু ইয়ে করছি। এখন কখনো বলছে, "না, আমি ভাগ নেবো না, আমার খাতায় খামারে তুলতে হবে ফসল।" আচ্ছা। ফসল যখন তোলার পর, সেটা কাটা ইয়ার পর তোলা হয়েছে, তোলার পর ও ভাগ নিচ্ছে নাই, তখন ও পালান দিচ্ছে। আচ্ছা, এখানে কি কোনো ঝামেলা বলতে ঝগড়াঝাটি, মারামারি কিছু হয়েছে? না, এমনি যে কোনো ঝগড়াঝাটি এরকম বলতে ইয়ে করার পরে, এবারে যখন বিএলওর অফিসে, কখনো থানার পুলিশ আসে, এক বছর পুলিশ এসেছিল, বলছে, "আপনারা এখানে বন্ধ করে দিন ধান।" আমরা কেন বন্ধ করবো? আমরা চাষ করেছি। আচ্ছা, আচ্ছা। হ্যাঁ, আমাদের যে বলতে, আমরা তো সেই বর্গা চাষ করেছি। ইয়ে করে পরে তো আমরা যখন ভাগ দিয়ে, সে ভাগ নিচ্ছে না, টাকা একবার দিয়েছিলাম, টাকা তো রিটার্ন এসছে, আমরা পোস্ট মাধ্যমে টাকা দিয়েছিলাম চাষি ইয়াকে ওয়াকে, তো টাকা তখন ঘুরে এসেছে, বলছে, "আমি টাকা নেবো নাই।" তো টাকাটা এরকমই চলছে এখন, চলুক, আমরাও সে চাষ করছি আর ইয়া করছি। দাদা, আপনার নামটা কি বললেন? লক্ষ্মীপদ বাউরি। ᱞᱚᱠᱠᱷᱤᱯᱚᱫᱚ ᱵᱟᱣᱨᱤ ᱟᱨ ᱡᱟᱦᱟᱸᱭ ᱱᱚᱰᱮ ᱱᱚᱣᱟ ᱡᱟᱭᱜᱟ ᱨᱮᱱ ᱡᱟᱦᱟᱸᱭ ᱵᱚᱨᱜᱟ ᱢᱟᱹᱞᱤᱠ, ᱢᱮᱱᱫᱚ ᱜᱚᱱᱟᱨᱟᱢ ᱥᱮ ᱜᱚᱝᱜᱟᱨᱟᱢ ᱨᱮᱱ ᱡᱟᱦᱟᱸᱭ ᱦᱚᱯᱚᱱ ᱠᱟᱱᱟᱭ ᱫᱤᱞᱤᱯ ᱢᱟᱱᱰᱤ, ᱱᱩᱠᱩ ᱱᱤᱛᱚᱜ ᱜᱚᱲᱚ ᱜᱚᱯᱚᱲᱚ ᱠᱟᱛᱮᱫ ᱢᱤᱫ ᱥᱟᱶᱛᱮ ᱱᱚᱣᱟ ᱡᱟᱭᱜᱟ ᱨᱮᱱᱟᱜ ᱡᱟᱦᱟᱸ ᱥᱚᱢᱚᱥᱥᱟ ᱠᱟᱱ ᱛᱟᱠᱚᱣᱟ, ᱛᱮᱦᱮᱧ ᱫᱤᱞᱤᱯ ᱢᱟᱱᱰᱤ ᱴᱷᱮᱡ ᱦᱩᱭᱱᱟ, ᱜᱟᱯᱟ ᱱᱩᱭ ᱴᱷᱮᱡ ᱦᱩᱭ ᱫᱟᱲᱮᱭᱟᱜᱼᱟ, ᱚᱱᱟ ᱠᱷᱟᱹᱛᱤᱨ ᱱᱩᱭ ᱦᱚᱸ ᱟᱭᱟᱜ ᱠᱷᱮᱛ ᱨᱮ ᱜᱚᱲᱚ ᱞᱟᱹᱜᱤᱫ ᱟᱬᱜᱚ ᱟᱠᱟᱱᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ, ᱛᱮᱦᱮᱧ ᱥᱩᱫᱷᱩ ᱥᱟᱱᱛᱟᱲ ᱡᱟᱦᱟᱸᱭ ᱠᱟᱱᱟᱭ, ᱟᱵᱚ ᱟᱛᱳ ᱨᱮᱱ ᱡᱟᱦᱟᱸᱭ ᱢᱟᱹᱡᱷᱤ ᱠᱟᱱᱟᱭ, ᱢᱮᱱᱫᱚ ᱫᱤᱞᱤᱯ ᱢᱟᱱᱰᱤ ᱨᱮᱱ ᱡᱟᱦᱟᱸᱭ ᱢᱟᱹᱡᱷᱤ ᱠᱟᱱᱟᱭ, ᱩᱱᱤ ᱵᱟᱭ ᱜᱚᱲᱚᱜ ᱠᱟᱱᱟ, ᱢᱮᱱᱠᱷᱟᱱ ᱡᱮᱦᱮᱛᱩ ᱯᱟᱥᱟᱯᱟᱥᱤ ᱡᱟᱭᱜᱟ ᱢᱤᱫᱴᱮᱱ ᱪᱷᱟᱹᱛᱤᱠ ᱦᱚᱸᱭ ᱜᱚᱲᱚ ᱟᱠᱟᱱᱟ ᱱᱚᱣᱟ ᱦᱩᱲᱩ ᱠᱷᱮᱛ ᱨᱮ᱾ ᱢᱮᱱᱠᱷᱟᱱ ᱵᱚᱱ ᱵᱤᱪᱟᱹᱨ ᱢᱟ, ᱟᱵᱚ ᱥᱟᱱᱛᱟᱲ ᱥᱟᱶᱛᱟ ᱚᱠᱟ ᱞᱮᱠᱟᱛᱮ ᱢᱮᱱᱟᱵᱚᱱ ᱟᱹᱰᱤ ᱡᱩᱢᱤᱫ ᱟᱨ ᱠᱮᱴᱮᱡ ᱟᱨ ᱟᱵᱚᱣᱟᱜ ᱥᱤᱥᱴᱮᱢ, ᱟᱵᱚᱣᱟᱜ ᱟᱹᱱ ᱟᱹᱨᱤ ᱱᱟᱯᱟᱭ ᱟᱨ ᱵᱮᱥ ᱵᱚᱱ ᱫᱚᱦᱚᱭᱟ, ᱚᱠᱟ ᱞᱮᱠᱟᱨᱮ ᱦᱩᱭ ᱫᱟᱲᱮᱭᱟᱜᱼᱟ? ᱱᱚᱰᱮ ᱟᱨ ᱢᱤᱫ ᱛᱤᱨᱞᱟᱹ ᱢᱮᱱᱟᱭᱟ, ᱱᱩᱭ ᱦᱚᱸᱵᱚᱱ ᱠᱩᱞᱤᱭᱮᱭᱟ ᱟᱨ ᱵᱚᱱ ᱨᱚᱯᱚᱲᱟ ᱱᱩᱭ ᱥᱟᱞᱟᱜ ᱪᱮᱫ ᱞᱮᱠᱟᱱ ᱯᱚᱨᱤᱥᱛᱷᱤᱛᱤ ᱠᱟᱱᱟ᱾ ᱟᱪᱪᱷᱟ ᱜᱚᱜᱚ, ᱠᱟᱹᱴᱤᱡ ᱱᱚᱣᱟ ᱦᱩᱲᱩ ᱫᱚᱦᱚ ᱞᱮᱢ, ᱠᱟᱹᱴᱤᱡ ᱞᱮ ᱨᱚᱯᱚᱲᱟ ᱟᱢ ᱥᱟᱞᱟᱜ᱾ ᱟᱪᱪᱷᱟ ᱜᱚᱜᱚ, ᱢᱟᱥᱮ ᱟᱢᱟᱜ ᱧᱩᱛᱩᱢᱮᱢ ᱞᱟᱹᱭᱟ ᱟᱨ ᱟᱹᱛᱩ ᱧᱩᱛᱩᱢᱮᱢ ᱞᱟᱹᱭᱟ᱾ ᱤᱧᱟᱹᱜ ᱧᱩᱛᱩᱢ ᱫᱚ ᱥᱳᱱᱟᱢᱤᱱᱩ ᱢᱟᱱᱰᱤ, ᱟᱹᱛᱩ ᱫᱚ ᱨᱟᱫᱷᱟ ᱵᱚᱞᱞᱚᱵᱷᱯᱩᱨ ᱛᱟᱞᱮ᱾ ᱟᱪᱪᱷᱟ, ᱱᱩᱭ ᱡᱟᱦᱟᱸᱭ ᱫᱤᱞᱤᱯ ᱢᱟᱱᱰᱤ ᱜᱚᱢᱠᱮ ᱨᱮᱱ ᱚᱲᱟᱜ ᱦᱚᱲ ᱠᱟᱱᱟᱢ? ᱦᱮᱸ᱾ ᱟᱪᱪᱷᱟ, ᱛᱟᱦᱚᱞᱮ ᱱᱚᱣᱟ ᱠᱷᱮᱛ ᱫᱚ ᱟᱯᱮ ᱚᱠᱟ ᱞᱮᱠᱟ ᱵᱷᱟᱵᱮ ᱯᱮ ᱪᱟᱥ ᱟᱹᱜᱩᱭᱮᱫᱟ, ᱛᱤᱥ ᱠᱷᱚᱱᱟᱜ, ᱟᱢ ᱪᱮᱫ ᱮᱢ ᱵᱟᱲᱟᱭᱟ? ᱤᱧ ᱫᱚ ᱡᱚᱠᱷᱚᱱ ᱠᱷᱚᱱ ᱠᱚ ᱟᱹᱜᱩ ᱟᱠᱟᱫᱤᱧᱟᱹ, ᱛᱚᱠᱷᱚᱱ ᱠᱷᱚᱱ ᱜᱮ ᱱᱚᱣᱟ ᱠᱷᱮᱛ ᱫᱚᱧ ᱪᱟᱥ ᱟᱠᱟᱫᱼᱟ᱾ ᱟᱫᱚ ᱪᱮᱫ ᱞᱮᱠᱟ ᱱᱚᱣᱟ ᱠᱷᱮᱛ ᱫᱚ ᱚᱠᱟ ᱞᱮᱠᱟ ᱵᱷᱟᱵᱮ ᱟᱯᱮᱭᱟᱜ ᱢᱮᱱᱟᱜ ᱛᱟᱯᱮᱭᱟ? ᱪᱮᱫᱟᱜ ᱟᱯᱮᱭᱟᱜ ᱠᱟᱱᱟ? ᱪᱮᱫ ᱞᱮᱠᱟ ᱵᱷᱟᱵᱮ ᱟᱯᱮᱭᱟᱜ ᱠᱟᱱᱟ? ᱞᱟᱹᱭ ᱠᱟᱜ ᱠᱚ ᱵᱚᱨᱜᱟ ᱦᱤᱥᱟᱹᱵ ᱛᱮ᱾ ᱚ, ᱟᱪᱪᱷᱟ᱾ ᱦᱮᱸ᱾ ᱢᱟᱱᱮ ᱟᱯᱮ ᱫᱚ ᱵᱚᱨᱜᱟ ᱟᱠᱟᱨ ᱛᱮ ᱩᱱᱫᱤᱱ ᱠᱷᱚᱱ ᱜᱮ ᱢᱮᱱᱟᱜ ᱛᱟᱯᱮᱭᱟ? ᱦᱮᱸ᱾ ᱟᱪᱪᱷᱟ, ᱟᱫᱚ ᱪᱮᱫ ᱞᱮᱠᱟᱱ ᱥᱚᱢᱚᱥᱥᱟ ᱯᱟᱲᱟᱣᱮᱱ ᱛᱮ ᱛᱮᱦᱮᱧ ᱟᱞᱮ ᱠᱚ ᱥᱮᱴᱮᱨ ᱦᱩᱭᱮᱱ ᱛᱟᱞᱮ ᱱᱚᱣᱟ ᱞᱚᱥᱚᱫ ᱠᱷᱮᱛ ᱨᱮ, ᱦᱩᱲᱩ ᱠᱷᱮᱛ ᱨᱮ, ᱟᱨ ᱟᱯᱮ ᱠᱚ ᱩᱱᱟᱹᱜ ᱜᱟᱱ ᱦᱚᱲ ᱯᱮ ᱦᱚᱦᱚ ᱟᱠᱟᱫ ᱠᱚᱣᱟ ᱥᱮᱸᱜᱮᱞ ᱚᱵᱷᱤᱭᱟᱱ ᱠᱚ, ᱪᱮᱫᱟᱜ, ᱪᱮᱫ ᱠᱷᱟᱹᱛᱤᱨ, ᱪᱮᱫ ᱪᱮᱠᱟᱣ ᱟᱠᱟᱱ ᱛᱮ? ᱪᱮᱫ ᱮᱢ ᱵᱟᱲᱟᱭᱟ? ᱦᱩᱲᱩ ᱢᱟᱱᱮ ᱵᱟᱠᱚ ᱨᱟᱠᱟᱵ ᱦᱚᱪᱚ ᱟᱠᱟᱫ ᱞᱤᱧᱟᱹ᱾ ᱦᱩᱲᱩ ᱤᱨ ᱠᱟᱛᱮ ᱡᱚᱠᱷᱚᱱ ᱞᱤᱧ ᱛᱚᱞ ᱞᱤᱧ ᱫᱷᱩᱨᱟᱹᱣ ᱠᱮᱫ ᱠᱚᱣᱟ, ᱛᱚᱠᱷᱚᱱ ᱠᱚ ᱢᱟᱱᱟ ᱠᱮᱫ ᱞᱤᱧᱟᱹ᱾ ᱚᱠᱚᱭᱮ ᱢᱟᱱᱟ ᱠᱮᱫ ᱯᱮᱭᱟ? ᱱᱩᱠᱩ ᱤᱭᱟᱹ ᱠᱟᱢᱟᱨ᱾ ᱡᱚᱠᱷᱚᱱ ᱞᱮ ᱨᱟᱠᱟᱵ ᱮᱫᱟ, ᱛᱚᱞ ᱮᱫᱟᱞᱮ, ᱛᱚᱠᱷᱚᱱ ᱠᱚ ᱢᱟᱱᱟ ᱠᱮᱫ ᱞᱮᱭᱟ ᱡᱮ, ᱟᱪᱪᱷᱟ, ᱟᱞᱚ ᱵᱮᱱ ᱛᱚᱞᱟ, ᱟᱞᱮ ᱞᱮ ᱦᱮᱡ ᱞᱮᱱ ᱜᱮ ᱟᱨ ᱞᱮ ᱨᱟᱠᱟᱵᱟ᱾ ᱛᱟᱦᱞᱮ ᱩᱱ ᱫᱤᱱ ᱠᱚᱭᱚᱜ ᱠᱚᱭᱚᱜ ᱛᱮ ᱟᱹᱞᱤᱧ ᱫᱚ ᱮᱠᱫᱚᱢ ᱛᱟᱦᱮᱸᱭᱮᱱ ᱛᱟᱹᱞᱤᱧᱟ ᱦᱩᱲᱩ᱾ ᱟᱠᱚ ᱜᱟᱞᱢᱟᱨᱟᱣ ᱦᱚᱸ ᱵᱟᱠᱚ ᱜᱟᱞᱢᱟᱨᱟᱣ ᱮᱫᱟ ᱡᱮ ᱛᱤᱥ ᱵᱮᱱ ᱨᱟᱠᱟᱵᱟ ᱵᱟᱝ᱾ ᱟᱹᱞᱤᱧ ᱞᱤᱧ ᱰᱟᱠ ᱮᱫ ᱠᱚᱣᱟ, ᱟᱹᱞᱤᱧ ᱡᱚᱠᱷᱚᱱ ᱞᱤᱧ ᱥᱚᱢᱚᱭᱚᱜ ᱠᱟᱱᱟ ᱛᱚᱠᱷᱚᱱ ᱟᱠᱚ ᱵᱟᱠᱚ ᱥᱚᱢᱚᱭᱚᱜ ᱠᱟᱱᱟ᱾ ᱚᱱᱮ ᱚᱱᱠᱟ ᱠᱟᱛᱮ ᱜᱮ ᱟᱹᱞᱤᱧ ᱫᱚ ᱧᱩᱨ ᱛᱟᱦᱮᱱᱟ᱾ ᱟᱨ ᱛᱟᱭᱚᱢ, ᱟᱪᱪᱷᱟ, ᱛᱮᱠᱚ ᱢᱮᱛᱟᱜ ᱞᱤᱧᱟᱹ, "ᱛᱟᱦᱮᱸ ᱦᱚᱪᱚ ᱠᱷᱮᱛ ᱨᱮᱜᱮ, ᱥᱮᱭᱟ ᱦᱚᱪᱚ᱾" ᱮᱱᱦᱚᱸ, ᱟᱪᱪᱷᱟ, ᱠᱷᱮᱛ ᱫᱚ ᱦᱩᱲᱩ ᱫᱚ ᱵᱟᱞᱮ ᱨᱟᱠᱟᱵ ᱦᱚᱪᱚ ᱟᱠᱟᱫᱟ᱾ ᱜᱚᱜᱚ, ᱱᱚᱣᱟ ᱠᱟᱹᱴᱤᱡ ᱤᱧ ᱠᱩᱞᱤ ᱢᱮᱭᱟ, ᱟᱛᱳ 16 ᱟᱱᱟ ᱢᱮᱱᱟᱜ ᱠᱚᱣᱟ, ᱢᱟᱹᱡᱷᱤ ᱢᱮᱱᱟᱜ ᱠᱚᱣᱟ, ᱱᱩᱠᱩ ᱠᱚ ᱵᱟᱵᱮᱱ ᱞᱟᱹᱭ ᱟᱠᱟᱫ ᱠᱚᱣᱟ ᱥᱮᱸᱜᱮᱞ ᱚᱵᱷᱤᱡᱟᱱ ᱵᱮᱱ ᱞᱟᱹᱭᱟᱫ ᱠᱚᱫᱚ? ᱞᱟᱹᱭ, ᱩᱱᱠᱩ ᱞᱤᱧ ᱞᱟᱹᱭᱟᱫ ᱠᱚ ᱛᱟᱦᱮᱱᱟ᱾ ᱟᱫᱚ ᱠᱳᱱᱳ ᱜᱮ ᱵᱟᱠᱚ ᱢᱮᱛᱟᱜ ᱞᱤᱧᱟᱹ ᱡᱮ ᱱᱚᱰᱮ ᱵᱮᱵᱚᱥᱛᱷᱟ ᱥᱮ ᱦᱟᱸᱰᱮ ᱵᱮᱵᱚᱥᱛᱷᱟ ᱦᱟᱛᱟᱣ ᱵᱮᱱ, ᱵᱟᱦ᱾ ᱡᱮ 16 ᱟᱱᱟ ᱪᱚᱞᱚ ᱛᱟᱦᱚᱞᱮ ᱵᱚᱱ ᱪᱟᱞᱟᱜᱼᱟ, 16 ᱟᱱᱟ ᱢᱤᱫᱴᱮᱱ ᱫᱩᱲᱩᱵ ᱠᱟᱛᱮ ᱜᱟᱞᱢᱟᱨᱟᱣ ᱠᱟᱛᱮ ᱞᱮ ᱜᱚᱲᱚᱜ ᱟᱵᱚᱱ, ᱱᱚᱝᱠᱟᱱᱟᱜ ᱠᱟᱛᱷᱟ ᱠᱚ ᱵᱟᱠᱚ ᱞᱟᱹᱭᱮᱜᱼᱟ? ᱵᱟ, ᱵᱟᱠᱚ ᱞᱟᱹᱭ ᱠᱟᱫᱮᱭᱟ᱾ ᱟᱨ ᱟᱡ ᱱᱤᱛ ᱯᱚᱨᱡᱚᱱᱛᱚ ᱦᱚᱸ ᱵᱟᱠᱚ ᱜᱚᱲᱚ ᱠᱟᱫᱟ᱾ ᱟᱨ ᱟᱡ ᱫᱚ ᱦᱚᱲ ᱠᱚ ᱞᱟᱹᱭᱟ ᱥᱤᱧ ᱧᱤᱫᱟᱹ ᱩᱱᱠᱩ ᱴᱷᱮᱡ ᱥᱮᱱ ᱠᱟᱛᱮ ᱩᱯᱚᱠᱟᱨ ᱟᱠᱟᱫ ᱠᱚᱣᱟ, ᱠᱤᱱᱛᱩ ᱟᱡ ᱤᱧ ᱧᱮᱞ ᱠᱮᱫᱮᱭᱟ ᱱᱤᱭᱟᱹ ᱨᱮᱫᱚ ᱪᱤᱞᱤ ᱜᱮ ᱵᱟᱠᱚ ᱜᱚᱲᱚ ᱟᱫᱮᱭᱟ᱾ ᱡᱟᱦᱟᱸ ᱟᱛᱳ ᱨᱮ ᱢᱤᱫ ᱠᱟᱛᱮ ᱵᱚᱱ ᱛᱟᱦᱮᱱᱟ, ᱢᱟᱹᱡᱷᱤ ᱥᱟᱱᱟᱢᱟᱜ ᱨᱮ ᱞᱟᱦᱟᱨᱮ ᱛᱟᱦᱮᱱ ᱛᱟᱵᱚᱱᱟ, ᱟᱹᱭᱩᱨᱤᱭᱟᱹ ᱞᱮᱠᱟ, ᱞᱟᱹᱣᱲᱤᱭᱟᱹ ᱞᱮᱠᱟ, ᱟᱨ ᱥᱟᱱᱟᱢ ᱵᱚᱱ ᱠᱟᱹᱢᱤᱭᱟ᱾ ᱟᱯᱮ ᱛᱚ ᱵᱟᱨ ᱫᱚ ᱵᱟᱹᱱᱩᱜ ᱯᱮᱭᱟ ᱥᱮ? ᱵᱟᱝ, ᱵᱟᱝ, ᱵᱟᱝ᱾ ᱪᱩᱨᱩᱡ ᱪᱟᱣᱞᱮ ᱨᱮᱦᱚᱸ ᱛᱚ ᱢᱮᱱᱟᱜ ᱯᱮᱭᱟ? ᱦᱮᱸ᱾ ᱥᱟᱱᱟᱢᱟᱜ ᱵᱚᱸᱜᱟ ᱵᱩᱨᱩ, ᱜᱨᱟᱢ ᱯᱩᱡᱟᱹ ᱥᱟᱱᱟᱢᱟᱜ ᱨᱮᱜᱮ ᱛᱚᱯᱮ ᱮᱢᱟ ᱵᱷᱮᱡᱟ ᱵᱷᱟᱡᱟ ᱠᱚ? ᱦᱮᱸ, ᱡᱚᱛᱚ ᱨᱮᱜᱮ ᱞᱮ ᱮᱢᱟ᱾ ᱱᱩᱭ ᱡᱩᱫᱤ ᱦᱟᱸᱜ ᱟᱛᱳ ᱨᱮ ᱪᱩᱨᱩᱡ ᱪᱟᱣᱞᱮ ᱵᱟᱭ ᱮᱢᱚᱜᱼᱟ, ᱵᱷᱮᱡᱟ ᱵᱷᱟᱡᱟ ᱨᱮ ᱵᱟᱭ ᱛᱟᱦᱮᱱᱟ, ᱛᱚᱠᱷᱚᱱ ᱫᱚ ᱵᱟᱲ ᱠᱟᱭ ᱢᱮ, ᱰᱟᱸᱰᱚᱢ ᱮᱢ, ᱯᱷᱩᱨᱟᱹᱱ ᱮᱢ, ᱟᱨ ᱡᱩᱫᱤ ᱚᱱᱠᱟ ᱯᱚᱨᱤᱥᱛᱷᱤᱛᱤ ᱢᱮᱱᱟᱜᱼᱟ, ᱰᱟᱹᱱ ᱦᱚᱸ ᱵᱮᱱᱟᱣ ᱮᱢ᱾ ᱢᱮᱱᱠᱷᱟᱱ ᱱᱚᱣᱟ ᱡᱟᱦᱟᱸ ᱥᱚᱢᱚᱥᱥᱟ ᱨᱮ 16 ᱟᱱᱟᱭ ᱵᱟᱲᱟᱭ ᱦᱚᱪᱚ ᱟᱠᱟᱫ ᱠᱚᱣᱟ, ᱢᱟᱹᱡᱷᱤ ᱦᱚᱲᱮ ᱵᱟᱲᱟᱭ ᱦᱚᱪᱚ ᱟᱠᱟᱫᱮᱭᱟ, ᱮᱱᱛᱮ ᱨᱮᱦᱚᱸ ᱚᱱᱟ ᱟᱛᱳ ᱨᱮᱱ ᱢᱟᱹᱡᱷᱤ ᱠᱳᱱᱳ ᱥᱴᱮᱯ, ᱠᱳᱱᱳ ᱯᱚᱫᱚᱠᱷᱮᱯ ᱵᱟᱭ ᱦᱟᱛᱟᱣ ᱟᱠᱟᱫᱼᱟ, ᱡᱟᱦᱟᱸ ᱠᱷᱟᱹᱛᱤᱨ ᱥᱮᱸᱜᱮᱞ ᱚᱵᱷᱤᱡᱟᱱ ᱱᱤᱛᱚᱜ ᱱᱚᱣᱟ ᱜᱨᱟᱣᱩᱱᱰ ᱞᱮᱵᱮᱞ ᱨᱮ, ᱱᱚᱣᱟ ᱜᱨᱟᱥ ᱞᱮᱵᱮᱞ ᱨᱮᱠᱚ ᱠᱟᱹᱢᱤ ᱠᱟᱱᱟ᱾ ᱟᱨ ᱱᱤᱛᱚᱜ ᱱᱩᱠᱩ ᱠᱚᱣᱟᱜ ᱢᱮᱫ ᱫᱟᱜ ᱡᱚᱜ ᱞᱟᱹᱜᱤᱫ ᱥᱮᱴᱮᱨ ᱟᱠᱟᱱᱟ ᱠᱚ ᱱᱚᱣᱟ ᱡᱚᱵᱚᱛᱷᱚᱵᱚ ᱦᱩᱲᱩ ᱠᱷᱮᱛ ᱨᱮ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱢᱟᱵᱚᱱ ᱛᱮᱦᱮᱧᱟᱜ ᱱᱚᱣᱟ ᱫᱩᱠᱷᱟᱹᱞᱤ ᱠᱷᱚᱵᱚᱨ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱡᱟᱦᱟᱸ ᱥᱚᱢᱚᱥᱥᱟ ᱦᱩᱭ ᱞᱮᱱ ᱛᱤᱧ, ᱚᱱᱟ ᱢᱟᱠᱚ ᱛᱚᱞᱮᱫ ᱛᱤᱧ ᱜᱮ, ᱟᱨᱤᱧ ᱛᱚᱞ ᱦᱚᱪᱚᱭᱮᱫ ᱠᱚᱜᱮ ᱜᱮᱭᱟ᱾ ᱚᱱᱟ ᱨᱮᱜᱮ ᱟᱨ ᱢᱤᱫᱴᱟᱝ ᱥᱚᱢᱚᱥᱥᱟ ᱢᱮᱱᱟᱜ ᱛᱤᱧᱟᱹ᱾ ᱚᱱᱟ ᱥᱚᱢᱚᱥᱥᱟ ᱦᱚᱸ ᱱᱩᱠᱩ ᱜᱚᱢᱠᱮ ᱴᱷᱮᱱ ᱱᱟᱥᱮᱱᱟᱜ ᱤᱧ ᱟᱨᱫᱟᱥ ᱮᱫᱟ, ᱫᱮᱞᱟ ᱧᱮᱞ ᱛᱚᱨᱟ ᱠᱟᱜ ᱛᱤᱧ ᱯᱮ᱾ ᱮᱠᱫᱚᱢ, ᱮᱠᱫᱚᱢ᱾ ᱦᱚᱸᱜᱼᱚᱭ ᱡᱟᱦᱟᱸ ᱱᱚᱰᱮ ᱟᱹᱰᱤ ᱩᱛᱟᱹᱨ ᱦᱚᱲ ᱠᱚ ᱛᱚᱞᱮᱜᱼᱟ, ᱠᱮᱢᱮᱨᱟ ᱯᱟᱨᱥᱚᱱ ᱛᱷᱚᱲᱟᱧ ᱢᱮᱛᱟᱭᱟ ᱢᱩᱵᱷᱤᱝ ᱞᱟᱹᱜᱤᱫ ᱠᱮᱢᱮᱨᱟ᱾ ᱱᱩᱱᱟᱹᱜ ᱜᱟᱱ ᱦᱚᱲ ᱠᱚ ᱛᱚᱞᱮᱜᱼᱟ ᱱᱚᱣᱟ ᱠᱷᱮᱛ ᱨᱮᱱᱟᱜ ᱥᱚᱢᱚᱥᱥᱟ, ᱢᱮᱱᱠᱷᱟᱱ ᱟᱨᱚ ᱡᱟ ᱪᱮᱫ ᱥᱚᱢᱚᱥᱥᱟ ᱠᱟᱱ ᱛᱟᱭᱟ, ᱟᱸᱡᱚᱢ ᱥᱟᱸᱜᱮ ᱛᱟᱭᱟ ᱵᱚᱱ ᱪᱮᱫ ᱮ ᱞᱟᱹᱭ ᱞᱟᱹᱜᱤᱫᱚᱜ ᱠᱟᱱᱟ᱾ ᱟᱪᱪᱷᱟ ᱜᱚᱢᱠᱮ, ᱪᱚᱞᱚ, ᱚᱠᱟᱨᱮ ᱪᱮᱫ ᱮᱢ ᱢᱮᱱᱮᱜᱼᱟ? ᱪᱚᱞᱚ ᱵᱚᱱ ᱛᱟᱦᱚᱞᱮ᱾ ᱦᱳᱭ᱾ ᱱᱚᱜᱼᱚᱭ ᱧᱮᱞ ᱧᱟᱢᱚᱜ ᱠᱟᱱ ᱜᱮᱭᱟ, ᱥᱚᱢᱚᱥᱥᱟ ᱯᱮ ᱧᱮᱞᱮᱫ ᱛᱤᱧᱟᱹ ᱛᱚ᱾ ᱱᱩᱭ ᱡᱮᱦᱮᱛᱩ ᱡᱚᱠᱷᱚᱱᱮ ᱤᱧᱮ ᱵᱟᱫᱷᱟ ᱠᱤᱫᱤᱧᱟ, ᱩᱱ ᱠᱷᱚᱱᱟᱜ ᱜᱮ ᱱᱚᱣᱟ ᱦᱳᱲᱳ ᱫᱚ ᱛᱚᱞ ᱠᱟᱛᱮ ᱯᱩᱸᱡᱤᱧ ᱫᱚᱦᱚ ᱞᱮᱜᱼᱟ᱾ ᱟᱫᱚ ᱱᱤᱛᱚᱜ ᱱᱚᱣᱟ ᱦᱳᱲᱳ ᱨᱮᱭᱟᱜ ᱡᱟ ᱥᱚᱢᱚᱥᱥᱟ ᱦᱩᱭ ᱠᱟᱱ ᱛᱤᱧᱟᱹ, ᱟᱥᱟ ᱠᱚᱨᱤ ᱯᱮ ᱧᱮᱞ ᱧᱟᱢᱮᱫ ᱛᱟᱵᱚᱱ ᱜᱮᱭᱟ᱾ ᱱᱩᱱᱟᱹᱜ ᱡᱮ ᱠᱷᱚᱛᱤ ᱠᱟᱱ ᱛᱤᱧᱟᱹ, ᱤᱧ ᱢᱤᱫᱴᱟᱝ ᱨᱮᱸᱜᱮᱡ ᱦᱚᱲ ᱛᱤᱱᱟᱹᱜ ᱠᱷᱚᱨᱪᱟ ᱠᱟᱛᱮᱧ ᱪᱟᱥ ᱞᱮᱫᱟ ᱟᱨ ᱛᱤᱱᱟᱹᱜ ᱜᱟᱱ ᱪᱟᱥ ᱨᱮ ᱠᱷᱚᱨᱪᱟᱜᱼᱟ, ᱱᱚᱣᱟ ᱫᱚ ᱡᱟᱹᱱᱤᱡ ᱡᱚᱛᱚ ᱦᱚᱲ ᱜᱮᱵᱚᱱ ᱵᱩᱡᱷᱟᱹᱣᱟ ᱥᱮ ᱵᱟᱲᱟᱭ ᱛᱤᱭᱳᱜ ᱟᱵᱚᱱ᱾ ᱮᱵᱟᱨᱮ ᱤᱧᱟᱹᱜ ᱡᱮ ᱠᱷᱚᱛᱤᱭᱮᱱ ᱛᱤᱧᱟᱹ, ᱟᱥᱟᱭᱟᱹᱧ ᱡᱟᱦᱟᱸᱧ ᱠᱷᱚᱨᱚᱪ ᱞᱮᱫᱟ ᱱᱚᱣᱟ ᱦᱳᱲᱳ ᱨᱟᱠᱟᱵ ᱠᱟᱛᱮ ᱡᱟᱹᱱᱤᱡ ᱚᱱᱟ ᱠᱷᱚᱨᱚᱪ ᱦᱚᱸ ᱵᱟᱝ ᱢᱮᱴᱟᱜ ᱛᱤᱧᱟᱹ᱾ ᱟᱪᱪᱷᱟ, ᱱᱚᱰᱮ ᱛᱤᱱᱟᱹᱜ, ᱵᱟᱨ ᱯᱚᱱ ᱜᱟᱱ ᱦᱩᱲᱩ ᱢᱮᱱᱟᱜᱼᱟ ᱛᱚ? ᱥᱮ ᱰᱷᱮᱨᱚᱜᱼᱟ? ᱪᱟᱨ ᱯᱚᱱ᱾ ᱪᱟᱨ ᱯᱚᱱ ᱦᱩᱲᱩ ᱱᱚᱰᱮᱧ ᱞᱮᱠᱷᱟ ᱠᱟᱛᱮ ᱤᱧ ᱯᱩᱸᱡᱤ ᱠᱟᱫᱟ, ᱡᱟᱣᱨᱟ ᱠᱟᱫᱟᱹᱧ᱾ ᱧᱮᱞᱮᱫᱼᱟ ᱵᱚᱱ ᱥᱟᱱᱟᱢ ᱫᱤᱥᱚᱢ ᱦᱚᱲ, ᱱᱚᱣᱟ ᱪᱟᱨ ᱯᱚᱱ ᱦᱩᱲᱩ ᱱᱚᱰᱮ ᱡᱟᱦᱟᱸ ᱛᱤᱱᱟᱹᱜ ᱱᱚᱰᱮ ᱰᱟᱝᱨᱤ ᱠᱚ ᱦᱤᱡᱩᱜ ᱠᱟᱱ ᱥᱮ ᱡᱟᱦᱟᱸ ᱨᱮᱠᱚ ᱦᱤᱡᱩᱜ ᱠᱟᱱᱟ, ᱚᱨ ᱦᱚᱴᱚ ᱠᱟᱜ ᱠᱟᱱᱟ ᱠᱚ, ᱢᱮᱱᱠᱷᱟᱱ ᱟᱡ ᱵᱟᱭ ᱤᱫᱤ ᱫᱟᱲᱮᱭᱟᱜ ᱠᱟᱱᱟ ᱚᱲᱟᱜ᱾ ᱩᱱᱟᱹᱜ ᱢᱚᱡᱽ, ᱩᱱᱟᱹᱜ ᱪᱮᱦᱨᱟ ᱱᱚᱰᱮ ᱦᱩᱲᱩ ᱛᱟᱦᱮᱸ ᱠᱟᱱᱟ, ᱦᱚᱸᱜᱼᱚ ᱱᱟ ᱠᱷᱮᱛ ᱨᱮᱱᱟᱜ ᱠᱟᱱᱟ, ᱱᱚᱰᱮ ᱜᱟᱫᱟᱣ ᱟᱠᱟᱫ ᱟᱭ ᱤᱫᱤᱭᱟᱭ ᱢᱮᱱᱛᱮ, ᱢᱮᱱᱠᱷᱟᱱ ᱱᱚᱰᱮ ᱠᱷᱚᱡ ᱵᱟᱭ ᱤᱫᱤ ᱫᱟᱲᱮᱭᱟᱜ ᱠᱟᱱᱟ, ᱱᱚᱝᱠᱟ ᱠᱷᱚᱛᱤᱜ ᱠᱟᱱᱟ, ᱞᱚᱥᱠᱟᱱᱚᱜ ᱠᱟᱱᱟ, ᱟᱭᱟᱜ ᱥᱟᱦᱚᱥ ᱵᱟᱝ ᱦᱩᱭᱩᱜ ᱠᱟᱱ ᱛᱟᱭᱟ ᱡᱮ ᱱᱚᱰᱮ ᱠᱷᱚᱡ ᱟᱡ ᱚᱲᱟᱜ ᱦᱟᱹᱵᱤᱡ ᱱᱚᱣᱟ ᱦᱩᱲᱩᱭ ᱟᱫᱮᱨᱟ ᱥᱮ ᱤᱫᱤᱭᱟ ᱢᱮᱱᱛᱮ᱾ ᱟᱵᱚ ᱵᱚᱱ ᱧᱮᱞᱮᱜᱼᱟ ᱡᱮ ᱪᱮᱫ ᱞᱮᱠᱟ ᱵᱷᱟᱵᱮ ᱱᱚᱣᱟ ᱦᱩᱲᱩ ᱠᱚ ᱢᱮᱱᱟᱜᱼᱟ᱾ ᱟᱫᱚ ᱱᱚᱝᱠᱟᱱᱟᱜ ᱯᱚᱨᱤᱥᱛᱷᱤᱛᱤ ᱨᱮ ᱡᱩᱫᱤ ᱟᱹᱛᱩ ᱦᱚᱲ ᱵᱟᱭ ᱜᱚᱲᱚᱜᱼᱟ, ᱚᱠᱟ ᱞᱮᱠᱟᱨᱮ ᱟᱵᱚ ᱟᱹᱛᱩ ᱴᱚᱞᱟ ᱨᱮ ᱵᱮᱥ ᱵᱚᱱ ᱛᱟᱦᱮᱱᱟ, ᱱᱟᱯᱟᱭ ᱵᱚᱱ ᱛᱟᱦᱮᱱᱟ? ᱢᱟᱹᱡᱷᱤ ᱦᱚᱲ ᱵᱟᱭ ᱜᱚᱲᱚᱜᱼᱟ᱾ ᱚᱱᱟ ᱠᱷᱟᱹᱛᱤᱨ ᱟᱡ ᱵᱟᱫᱽᱫᱷᱚᱭᱮᱱᱟᱭ ᱥᱮᱸᱜᱮᱞ ᱚᱵᱷᱤᱡᱟᱱ ᱴᱷᱮᱱ ᱱᱚᱣᱟ ᱠᱟᱛᱷᱟ ᱥᱚᱫᱚᱨ ᱞᱟᱹᱜᱤᱫ, ᱟᱨᱫᱟᱥ ᱞᱟᱹᱜᱤᱫ᱾ ᱛᱚ ᱟᱪᱪᱷᱟ ᱜᱚᱢᱠᱮ, ᱱᱚᱣᱟ ᱱᱤᱛᱚᱜ ᱟᱢ ᱪᱮᱫ ᱞᱮᱠᱟᱢ ᱢᱚᱱᱮᱭᱟ, ᱱᱚᱣᱟ ᱠᱚ ᱤᱫᱤ ᱥᱚᱢᱵᱷᱚᱵᱚᱜᱼᱟ? ᱛᱚ ᱥᱮᱸᱜᱮᱞ ᱚᱵᱷᱤᱡᱟᱱ ᱛᱤᱱ ᱠᱚ ᱦᱮᱡ ᱮᱱᱟ, ᱠᱟᱹᱴᱤᱡ ᱵᱷᱚᱨᱥᱟᱢ ᱵᱩᱡᱮᱜᱼᱟ ᱱᱚᱣᱟ ᱠᱚ ᱤᱫᱤ ᱞᱟᱹᱜᱤᱫ? ᱦᱮᱸ, ᱱᱤᱛᱚᱜ ᱫᱚ ᱵᱷᱚᱨᱥᱟᱧ ᱵᱩᱡᱽ ᱮᱫᱟ᱾ ᱛᱮᱦᱮᱧ ᱥᱟᱶᱛᱟ ᱮᱵᱷᱮᱱ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱥᱮᱴᱮᱨ ᱢᱮᱱᱟᱜ ᱜᱮ ᱱᱤᱛᱚᱜ ᱱᱚᱣᱟ ᱚᱫᱚᱨ ᱛᱷᱚᱯᱚᱨ ᱦᱩᱲᱩ ᱠᱷᱮᱛ ᱨᱮ᱾ ᱛᱮᱦᱮᱧ ᱥᱮᱸᱜᱮᱞ ᱚᱵᱷᱤᱡᱟᱱ ᱧᱮᱞ ᱠᱮᱫ ᱠᱚᱣᱟ ᱵᱚᱱ, ᱱᱚᱣᱟ ᱦᱩᱲᱩ ᱠᱚ ᱛᱚᱞ ᱠᱮᱜᱼᱟ᱾ ᱟᱨ ᱡᱟᱦᱟᱸ ᱥᱟᱶᱛᱟ ᱮᱵᱷᱮᱱᱮ ᱢᱮᱱ ᱞᱮᱫ ᱜᱮᱭᱟ ᱡᱮ ᱳᱭᱮᱥᱴ ᱵᱮᱝᱜᱚᱞ ᱯᱚᱱᱚᱛ ᱯᱟᱨᱜᱟᱱᱟ, ᱱᱩᱭ ᱦᱚᱸ ᱛᱮᱦᱮᱧ ᱵᱚᱱ ᱧᱟᱢ ᱟᱠᱟᱫᱮᱭᱟ᱾ ᱪᱮᱫᱟᱜ, ᱪᱮᱫ ᱠᱷᱟᱹᱛᱤᱨ, ᱵᱤᱥᱛᱟᱨ ᱛᱮ ᱴᱷᱟᱢ ᱴᱷᱟᱢᱮ ᱞᱟᱹᱭ ᱟᱵᱚᱱᱟ᱾ ᱟᱪᱪᱷᱟ ᱜᱚᱢᱠᱮ, ᱢᱟᱥᱮ ᱛᱮᱦᱮᱧ ᱪᱮᱫ ᱞᱮᱠᱟᱱ ᱯᱚᱨᱤᱥᱛᱷᱤᱛᱤ ᱯᱟᱲᱟᱣ ᱮᱱᱛᱮ ᱟᱵᱮᱱ ᱢᱟ ᱫᱤᱥᱚᱢ ᱦᱚᱲ ᱧᱮᱞ ᱟᱠᱟᱫ ᱵᱮᱱᱟ ᱠᱚ, ᱟᱸᱡᱚᱢ ᱟᱠᱟᱫ ᱠᱚ ᱟᱵᱮᱱᱟᱜ ᱨᱚᱲ ᱟᱲᱟᱝ, ᱡᱟᱦᱟᱸ ᱫᱚ ᱦᱮᱢᱟᱞ ᱯᱮᱱᱰᱮᱞ ᱞᱟᱛᱟᱨ ᱠᱷᱚᱱᱟᱜ, ᱥᱴᱮᱡᱽ ᱪᱚᱴ ᱠᱷᱚᱱᱟᱜ, ᱢᱮᱱᱠᱷᱟᱱ ᱛᱮᱦᱮᱧ ᱱᱚᱣᱟ ᱦᱩᱲᱩ ᱠᱷᱮᱛ ᱨᱮ ᱚᱠᱟ ᱞᱮᱠᱟ ᱟᱵᱮᱱ ᱵᱮᱱ ᱥᱮᱴᱮᱨᱮᱱᱟ, ᱪᱮᱫ ᱵᱤᱥᱚᱭᱴᱟᱜ ᱠᱟᱱᱟ, ᱠᱟᱹᱴᱤᱡ ᱵᱮᱱ ᱞᱟᱹᱭ ᱟᱠᱚᱣᱟ ᱫᱤᱥᱚᱢ ᱦᱚᱲ᱾ ᱢᱟ ᱥᱟᱱᱟᱢ ᱧᱮᱧᱮᱞᱤᱭᱟᱹ ᱠᱚ, ᱤᱧ ᱯᱟᱦᱴᱟ ᱠᱷᱚᱱ ᱢᱟᱱᱚᱛ ᱡᱚᱦᱟᱨ᱾ ᱤᱧ ᱜᱮ ᱫᱷᱚᱱᱮᱥᱣᱚᱨ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱨᱮᱱ ᱥᱮᱸᱜᱮᱞ ᱯᱚᱱᱚᱛ ᱯᱟᱨᱜᱟᱱᱟ, ᱯᱚᱥᱪᱤᱢ ᱵᱟᱝᱞᱟ᱾ ᱛᱚ ᱛᱮᱦᱮᱧ ᱱᱚᱜᱼᱚᱭ ᱧᱮᱞᱮᱫ ᱜᱮᱭᱟ ᱯᱮ, ᱱᱚᱜᱼᱚ ᱱᱩᱠᱩ ᱥᱮᱸᱜᱮᱞ ᱠᱚᱨᱢᱤ ᱠᱚ ᱟᱛᱮᱫ ᱱᱚᱜᱼᱚᱭ ᱦᱩᱲᱩ ᱠᱷᱮᱛ ᱨᱮ ᱤᱧ ᱦᱚᱸ ᱦᱩᱲᱩᱧ ᱛᱚᱞᱮᱫ ᱛᱟᱦᱮᱸᱜᱼᱟ᱾ ᱱᱚᱜᱼᱚᱭ ᱫᱤᱞᱤᱯ ᱢᱟᱱᱰᱤ ᱜᱚᱢᱠᱮ ᱤᱧᱟᱹᱜ ᱚᱲᱟᱜ ᱮ ᱥᱮᱱ ᱞᱮᱱᱟ᱾ ᱤᱧᱟᱹᱜ ᱚᱲᱟᱜ ᱥᱮᱱ ᱠᱟᱛᱮᱫ ᱟᱭᱟᱜ ᱫᱩᱠ ᱠᱟᱛᱷᱟᱭ ᱞᱟᱹᱭ ᱠᱮᱜᱼᱟ᱾ ᱞᱟᱹᱭᱮᱜᱼᱟᱭ, ᱤᱧ ᱱᱚᱣᱟ ᱠᱚᱨᱮᱧ ᱪᱟᱞᱟᱣᱮᱱᱟ, ᱟᱛᱳ ᱦᱚᱲ ᱠᱚᱧ ᱢᱮᱛᱟᱫ ᱠᱚᱣᱟ, ᱟᱨ ᱤᱧ ᱦᱩᱲᱩ ᱛᱚᱛᱚᱞᱤᱧ ᱪᱟᱞᱟᱜ ᱠᱷᱟᱱ ᱜᱮ ᱱᱚᱣᱟ ᱵᱚᱨᱜᱟ ᱡᱟᱭᱜᱟᱧ ᱪᱟᱥ ᱟᱠᱟᱜᱼᱟ᱾ ᱟᱫᱚᱧ ᱢᱮᱛᱟᱭ ᱠᱟᱱᱟ, ᱰᱚᱠᱩᱢᱮᱱᱴ ᱫᱮᱠᱷᱟᱣ ᱢᱮ᱾ ᱟᱫᱚ ᱡᱮ ᱟᱭᱟᱜ ᱡᱟᱦᱟᱸ ᱰᱚᱠᱩᱢᱮᱱᱴ ᱠᱚ ᱢᱮᱱᱟᱜᱼᱟ, ᱚᱱᱟ ᱟᱭᱟᱜ ᱡᱚᱛᱚ ᱯᱨᱚᱢᱟᱱ ᱠᱮ ᱥᱟᱛ ᱤᱧ ᱴᱷᱮᱱ ᱥᱮᱴᱮᱨᱮᱱᱟ᱾ ᱟᱨ ᱚᱱᱟ ᱠᱚ ᱥᱮᱴᱮᱨ ᱠᱟᱛᱮᱫ ᱤᱧ ᱧᱮᱞ ᱵᱟᱲᱟ ᱠᱮᱜᱼᱟᱹᱧ ᱡᱮ 1365 ᱥᱟᱞ ᱨᱮ, ᱵᱟᱝᱞᱟ 1365 ᱥᱚᱱ ᱨᱮ ᱱᱚᱣᱟ ᱟᱡ ᱵᱟᱵᱟ ᱧᱩᱛᱩᱢ ᱛᱮ ᱵᱚᱨᱜᱟ ᱨᱮᱠᱚᱨᱰ ᱢᱮᱱᱟᱜᱼᱟ᱾ ᱟᱫᱚ ᱩᱱ ᱥᱮᱨᱢᱟ ᱠᱷᱚᱱ ᱵᱮᱥ ᱜᱮᱠᱚ ᱪᱟᱥᱮᱫ ᱛᱟᱦᱮᱸᱫ᱾ ᱟᱫᱚ ᱦᱟᱞᱮ ᱜᱮ ᱢᱤᱫᱴᱟᱝ ᱩᱱᱤ ᱢᱟᱨᱮ ᱪᱟᱹᱥᱤ ᱫᱚ ᱡᱟᱭᱜᱟᱭ ᱟᱹᱠᱷᱨᱤᱧ ᱠᱟᱜ, ᱢᱤᱫᱴᱮᱱ ᱱᱟᱣᱟᱭ ᱦᱟᱛᱟᱣ ᱟᱠᱟᱫ, ᱢᱟᱱᱮ ᱪᱟᱹᱥᱤ ᱫᱚ ᱩᱱᱤ ᱜᱮ, ᱢᱮᱱᱠᱷᱟᱱ ᱢᱟᱹᱞᱤᱠᱮ ᱵᱚᱫᱚᱞ ᱟᱠᱟᱱᱟ᱾ ᱟᱫᱚ ᱚᱱᱟ ᱞᱮᱠᱟᱛᱮ ᱩᱱᱤ ᱱᱟᱣᱟ ᱢᱟᱹᱞᱤᱠᱮ ᱢᱮᱛᱟᱭ ᱠᱟᱱᱟ, ᱱᱚᱣᱟ ᱫᱚ ᱤᱧᱟᱹᱜ ᱡᱟᱭᱜᱟ ᱠᱟᱱᱟ, ᱵᱟᱭ ᱨᱟᱠᱟᱵ ᱦᱚᱪᱚᱣᱟᱭ ᱠᱟᱱᱟ᱾ ᱢᱮᱱᱠᱷᱟᱱ ᱱᱚᱣᱟ ᱫᱚ ᱱᱩᱭᱟᱜ ᱞᱟᱹᱭ ᱠᱟᱛᱷᱟ ᱠᱟᱱᱟ, ᱱᱩᱭ ᱫᱤᱞᱤᱯ ᱢᱟᱱᱰᱤ ᱡᱟᱦᱟᱸᱭ ᱱᱤᱛᱤᱡ ᱱᱚᱣᱟ ᱚᱛ ᱦᱟᱥᱟᱭ ᱪᱟᱥ ᱟᱠᱟᱫ, ᱚᱱᱟ ᱨᱮᱱ ᱢᱟᱹᱞᱤᱠ ᱠᱟᱱᱟᱭ᱾ ᱢᱮᱱᱠᱷᱟᱱ ᱤᱧ ᱫᱚ ᱱᱚᱣᱟᱧ ᱵᱟᱰᱟᱭᱟ, ᱡᱟᱦᱟᱸᱭ ᱜᱮ ᱪᱟᱥ ᱟᱠᱟᱫᱟᱭ, ᱪᱟᱥ ᱟᱠᱟᱫᱟᱭ, ᱛᱚ ᱪᱟᱹᱥᱤᱭ ᱪᱟᱥ ᱟᱠᱟᱫᱟ ᱢᱟᱱᱮ ᱨᱟᱠᱟᱵ ᱫᱚᱨᱠᱟᱨ ᱠᱟᱱᱟ, ᱤᱱᱟᱹ ᱛᱟᱭᱚᱢ ᱡᱟᱦᱟᱸ ᱯᱚᱭᱥᱟ ᱦᱤᱡᱩᱜᱼᱟ ᱦᱩᱭ ᱦᱚᱪᱚ᱾ ᱠᱟᱨᱚᱱ ᱱᱩᱭ ᱞᱟᱹᱭᱟ, "ᱵᱟᱝ, ᱵᱟᱹᱧ ᱨᱟᱠᱟᱵ ᱫᱟᱲᱮᱭᱟᱜ ᱠᱟᱱᱟ, ᱵᱟᱠᱚ ᱨᱟᱠᱟᱵ ᱦᱚᱪᱚᱧ ᱠᱟᱱᱟ, ᱟᱹᱰᱤ ᱠᱚ ᱡᱷᱟᱢᱮᱞᱟᱧ ᱠᱟᱱᱟ, ᱦᱮᱞᱟᱣ ᱠᱟᱛᱮᱫ ᱴᱷᱮᱞᱟ ᱴᱷᱮᱞᱤᱧ ᱠᱟᱱᱟ ᱠᱚ", ᱱᱚᱝᱠᱟᱱᱟᱜ ᱮ ᱞᱟᱹᱭᱟ᱾ ᱢᱮᱱᱫᱟ, "ᱛᱟᱦᱚᱞᱮ ᱴᱷᱤᱠ ᱜᱮᱭᱟ", ᱢᱮᱱᱫᱟ, "ᱤᱧ ᱚᱱᱠᱟᱱ ᱦᱚᱲ ᱵᱟᱹᱧ ᱧᱟᱢᱮᱫ ᱠᱚᱣᱟ, ᱟᱢ ᱴᱷᱮᱱ ᱤᱧ ᱦᱮᱡ ᱟᱠᱟᱱᱟ, ᱢᱟ ᱱᱚᱣᱟ ᱠᱷᱚᱱ ᱤᱧ ᱵᱟᱧᱪᱟᱣ ᱠᱟᱹᱧ ᱯᱮ᱾" ᱟᱫᱚ ᱱᱩᱭ ᱫᱚ ᱤᱧᱤᱡ ᱥᱮᱸᱜᱮᱞ ᱯᱚᱨᱤᱵᱟᱨ ᱨᱮᱱ ᱦᱚᱸᱭ ᱵᱟᱝ ᱠᱟᱱᱟ, ᱟᱨ ᱪᱮᱫ ᱦᱚᱸ ᱵᱟᱝ, ᱮᱞᱟᱠᱟ ᱨᱮᱱᱟᱜ ᱤᱧ ᱡᱚᱛᱚ ᱦᱚᱲ ᱠᱚ ᱵᱟᱰᱟᱭᱟ, ᱱᱩᱭ ᱫᱚ ᱥᱚᱢᱟᱡᱽ ᱨᱮᱱᱟᱜ ᱠᱟᱹᱢᱤᱭᱟᱭ, ᱦᱮᱸ, ᱮᱞᱟᱠᱟ ᱨᱮ ᱱᱩᱭ ᱟᱹᱰᱤ ᱞᱮᱠᱟᱱ ᱟᱱᱫᱳᱞᱚᱱ ᱨᱮ ᱢᱮᱱᱟᱭᱟ, ᱚᱱᱟ ᱱᱩᱠᱩ ᱠᱚ ᱵᱟᱰᱟᱭᱟ ᱟᱨᱠᱤ, ᱤᱧ ᱟᱹᱰᱤ ᱞᱮᱠᱟᱱ ᱟᱱᱫᱳᱞᱚᱱ ᱨᱮ ᱢᱤᱱᱟᱹᱧᱟ᱾ ᱟᱫᱚ ᱚᱱᱟ ᱞᱮᱠᱟᱛᱮ ᱱᱩᱭ ᱤᱧᱟᱹᱜ ᱚᱲᱟᱜ ᱮ ᱥᱮᱴᱮᱨᱮᱱ ᱠᱷᱟᱱ ᱢᱮᱱᱫᱟᱹᱧ, "ᱴᱷᱤᱠ ᱜᱮᱭᱟ, ᱛᱟᱦᱚᱞᱮ ᱟᱢᱟᱜ ᱱᱚᱣᱟ ᱥᱚᱢᱚᱥᱥᱟ ᱠᱷᱟᱱ ᱫᱚ ᱛᱚᱞ ᱠᱟᱛᱟᱢ ᱦᱩᱭᱩᱜᱼᱟ᱾" ᱟᱫᱚ ᱠᱷᱟᱱ ᱚᱱᱟᱛᱮ ᱱᱚᱜᱼᱚᱭ ᱛᱮᱦᱮᱧ ᱦᱩᱲᱩ ᱛᱚᱞ ᱨᱟᱠᱟᱵ, ᱚᱱᱟ ᱞᱟᱹᱜᱤᱫ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱩᱨᱟᱹ ᱛᱟᱢᱟᱢ ᱵᱞᱚᱠ ᱱᱮᱛᱟ, ᱠᱤᱪᱷᱩ ᱠᱤᱪᱷᱩ ᱜᱟᱱ ᱱᱮᱛᱨᱤᱛᱛᱚ ᱠᱚᱞᱮ ᱦᱮᱡ ᱟᱠᱟᱱᱟ, ᱦᱚᱦᱚ ᱟᱠᱟᱫ ᱠᱚᱣᱟᱧ, ᱟᱨ ᱱᱩᱠᱩ ᱠᱟᱹᱢᱤᱭᱟᱹ ᱠᱚ᱾ ᱟᱨ ᱱᱚᱣᱟ ᱱᱩᱭ ᱛᱮᱦᱮᱧ, ᱱᱩᱭ ᱛᱟᱭᱚᱢ ᱨᱮ ᱵᱚᱛᱚᱨ ᱛᱮ, ᱱᱚᱣᱟ ᱯᱩᱞᱤᱥ ᱵᱚᱛᱚᱨ ᱛᱮ ᱱᱚᱰᱮ ᱵᱟᱠᱚ ᱦᱤᱡᱩᱜ ᱠᱟᱱᱟ᱾ ᱢᱟᱱᱮ ᱯᱟᱪᱮᱫ ᱠᱚ ᱠᱮᱥ ᱟᱞᱮ, ᱯᱟᱪᱮᱫ ᱠᱚ ᱡᱟᱦᱟᱸ ᱟᱞᱮ, ᱚᱱᱟ ᱞᱮᱠᱟᱛᱮ ᱱᱩᱭ ᱜᱚᱲᱚ ᱵᱟᱠᱚ ᱦᱤᱡᱩᱜ ᱠᱟᱱᱟ᱾ ᱛᱚ ᱵᱟᱠᱚ ᱦᱤᱡᱩᱜ ᱠᱟᱱ ᱠᱷᱟᱱ ᱟᱞᱮ ᱞᱮ ᱵᱟᱰᱟᱭᱟ ᱱᱚᱣᱟ ᱫᱚ ᱢᱟᱱᱮ ᱮᱠᱫᱚᱢ ᱞᱮᱜᱮᱞ ᱨᱮ ᱢᱮᱱᱟᱭᱟ, ᱱᱚᱰᱮ ᱫᱚ ᱡᱟᱦᱟᱱᱟᱜ ᱚᱥᱩᱵᱤᱫᱷᱟ ᱵᱟᱝ ᱦᱩᱭ ᱠᱟᱱᱟ᱾ ᱱᱚᱜᱼᱚᱭ ᱛᱮᱦᱮᱧ ᱞᱮ ᱛᱚᱞ ᱠᱮᱫᱟ, ᱚᱠᱚᱭ ᱦᱚᱸ ᱱᱚᱰᱮ ᱫᱚ ᱵᱤᱨᱳᱫᱷ ᱨᱮ ᱵᱟᱠᱚ ᱦᱮᱡ ᱟᱠᱟᱱᱟ᱾ ᱛᱚ ᱟᱞᱮ ᱠᱚ ᱧᱮᱞ ᱠᱮᱫ ᱞᱮᱠᱷᱟᱱ ᱡᱟᱦᱟᱸᱭᱮ ᱡᱷᱟᱢᱮᱞᱟᱭ ᱠᱟᱱ ᱛᱟᱦᱮᱸᱜᱼᱟ, ᱟᱨ ᱱᱩᱭ ᱡᱷᱟᱢᱮᱞᱟ ᱨᱮ ᱵᱟᱭ ᱦᱮᱡ ᱟᱠᱟᱱᱟ᱾ ᱠᱟᱨᱚᱱ ᱱᱚᱣᱟ ᱫᱚ ᱢᱟᱱᱮ ᱮᱢᱱᱤ ᱯᱷᱳᱱ ᱛᱮᱫᱚ ᱯᱩᱞᱤᱥ ᱯᱨᱚᱥᱟᱥᱚᱱ ᱦᱚᱸ ᱵᱟᱰᱟᱭ ᱦᱚᱪᱚ ᱦᱩᱭ ᱟᱠᱟᱱᱟ, ᱟᱨ ᱠᱟᱜᱚᱡᱽ ᱯᱚᱛᱨᱚ ᱠᱷᱚᱱ ᱠᱚ ᱤᱫᱤ ᱟᱠᱟᱫᱼᱟ, ᱧᱮᱞ ᱟᱠᱟᱫᱼᱟ ᱠᱚ᱾ ᱟᱨ ᱟᱞᱮ ᱱᱚᱜᱼᱚᱭ ᱥᱮᱸᱜᱮᱞ ᱨᱮᱱ ᱠᱟᱹᱢᱤᱭᱟᱹ ᱠᱚ ᱦᱮᱡ ᱠᱟᱛᱮ ᱛᱮᱦᱮᱧ ᱱᱩᱭ ᱫᱤᱞᱤᱯ ᱵᱟᱹᱵᱩ ᱟᱞᱮ ᱦᱳᱲᱳ ᱠᱚᱞᱮ ᱛᱚᱞ ᱠᱟᱜ ᱛᱟᱭᱟ᱾ ᱟᱫᱚ ᱱᱤᱛᱚᱜ ᱢᱟ ᱟᱞᱮ ᱱᱚᱛᱮ ᱱᱚᱣᱟ ᱮᱞᱟᱠᱟ ᱨᱮᱫᱚ ᱱᱤᱛᱚᱜ ᱚᱱᱟ ᱯᱩᱥ ᱵᱚᱸᱜᱟ ᱠᱚ ᱥᱚᱦᱨᱟᱭᱚᱜ ᱠᱟᱱᱟ, ᱢᱟᱱᱮ ᱡᱮᱛᱮ ᱟᱹᱛᱩ ᱨᱮᱜᱮ ᱠᱚ ᱥᱚᱦᱨᱟᱭᱚᱜ ᱠᱟᱱᱟ᱾ ᱟᱨ ᱥᱟᱱᱛᱟᱲ ᱱᱩᱭ ᱢᱤᱫ ᱦᱚᱲ ᱱᱩᱭ ᱫᱤᱞᱤᱯ ᱛᱮᱦᱮᱧ ᱱᱩᱭᱟᱜ ᱦᱳᱲᱳ ᱵᱟᱭ ᱛᱚᱞᱚᱜ ᱠᱟᱱᱟ, ᱮᱴᱟᱜ ᱦᱚᱲ ᱩᱱᱠᱩ ᱩᱭᱦᱟᱹᱨ ᱵᱟᱠᱚ ᱫᱟᱲᱮᱭᱟᱜ ᱠᱟᱱᱟ ᱡᱮ ᱛᱮᱦᱮᱧ ᱫᱚ ᱫᱤᱞᱤᱯᱟᱜ ᱚᱥᱩᱵᱤᱫᱷᱟ ᱦᱩᱭ ᱠᱟᱱᱟ, ᱜᱟᱯᱟ ᱫᱚ ᱯᱟᱪᱮᱫ ᱤᱧᱟᱹᱜ ᱚᱥᱩᱵᱤᱫᱷᱟ ᱦᱩᱭᱩᱜᱼᱟ᱾ ᱞᱮᱠᱤᱱ ᱱᱚᱣᱟ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱥᱮᱸᱜᱮᱞ ᱟᱨ ᱫᱷᱚᱱᱮᱥᱚᱨ ᱦᱟᱸᱥᱫᱟ ᱱᱩᱭ ᱫᱚᱭ ᱵᱩᱡᱷᱟᱹᱣ ᱫᱟᱲᱮᱭᱟᱜ ᱠᱟᱱᱟ ᱡᱮ ᱱᱩᱭ ᱦᱚᱸ ᱢᱤᱫᱴᱮᱱ ᱟᱵᱚᱨᱮᱱ ᱥᱟᱱᱛᱟᱲ ᱠᱟᱱᱟᱭ, ᱥᱟᱱᱛᱟᱲ ᱛᱮᱦᱮᱧ ᱠᱚ ᱚᱥᱩᱵᱤᱫᱷᱟᱭᱮ ᱠᱟᱱᱟ᱾ ᱠᱟᱨᱚᱱ ᱱᱮᱜᱼᱮ ᱱᱤᱭᱟᱹ ᱜᱮ ᱡᱟᱭᱜᱟᱭ ᱪᱟᱥ ᱟᱠᱟᱫᱟ ᱵᱷᱟᱜᱽ ᱛᱮ, ᱟᱨ ᱢᱟᱨᱮ ᱡᱟᱦᱟᱸᱭ ᱢᱟᱹᱞᱤᱠᱮ ᱛᱟᱦᱮᱸ ᱠᱟᱱᱟ ᱱᱩᱭᱮ ᱞᱟᱹᱭᱟ ᱯᱚᱭᱥᱟᱧ ᱮᱢ ᱠᱟᱫᱟ, ᱟᱨ ᱥᱟᱹᱨᱤᱜᱮ ᱩᱱᱤᱭᱟᱜ ᱫᱚ ᱠᱳᱱᱳ ᱠᱚᱢᱯᱞᱮᱱ ᱵᱟᱹᱱᱩᱜᱼᱟ᱾ ᱟᱨ ᱛᱮᱦᱮᱧ ᱦᱚᱸ ᱱᱚᱜᱼᱚᱭ ᱡᱷᱩᱴ ᱡᱷᱟᱢᱮᱞᱟ ᱫᱚ ᱵᱟᱭ ᱦᱩᱭ ᱟᱠᱟᱱᱟ, ᱟᱹᱰᱤ ᱵᱮᱥ ᱛᱮ ᱱᱚᱜᱼᱚᱭ ᱛᱚᱞ ᱮᱱᱟ᱾ ᱢᱮᱱᱠᱷᱟᱱ ᱱᱚᱜᱼᱚᱭ ᱡᱮ ᱛᱚᱛᱚᱞ ᱞᱟᱹᱜᱤᱫ ᱦᱚᱲ ᱵᱟᱠᱚ ᱜᱚᱲᱚᱣᱟᱭ ᱠᱟᱱᱟ, ᱟᱨ ᱮᱠᱞᱟᱭ ᱦᱤᱡᱩᱜ ᱠᱟᱱ ᱠᱷᱟᱱ ᱩᱱᱤ ᱦᱚᱲᱮ ᱵᱟᱭ ᱛᱚᱞ ᱦᱚᱪᱚᱣᱟᱭ ᱠᱟᱱᱟ᱾ ᱱᱚᱣᱟ ᱨᱮᱱ ᱢᱟᱹᱞᱤᱠ ᱫᱟᱨ ᱦᱮᱡ ᱠᱟᱛᱮ ᱢᱮᱛᱟᱭ ᱠᱟᱱᱟ, "ᱵᱟᱹᱧ ᱛᱚᱞ ᱦᱚᱪᱚᱣᱟᱢᱟ, ᱵᱟᱹᱧ ᱨᱟᱠᱟᱵ ᱦᱚᱪᱚᱣᱟᱢᱟ, ᱤᱧᱟᱹᱜ ᱜᱟᱹᱰᱤ ᱠᱷᱟᱹᱨᱟᱹᱭ ᱢᱮ", ᱵᱟᱠᱷᱟᱨᱮ ᱚᱱᱠᱟᱭ ᱞᱟᱹᱭᱫᱟ᱾ ᱱᱚᱣᱟ ᱫᱚ ᱩᱱᱤᱭᱟᱜ ᱞᱟᱹᱭ ᱠᱟᱛᱷᱟ ᱠᱟᱱᱟ᱾ ᱢᱮᱱᱠᱷᱟᱱ ᱱᱩᱭ ᱤᱧ ᱴᱷᱮᱱ ᱪᱟᱞᱟᱣ ᱠᱟᱱᱟ, ᱱᱩᱭ ᱥᱟᱢᱱᱮ ᱨᱮ ᱢᱮᱱᱟᱭᱟ, ᱱᱚᱣᱟ ᱫᱚ ᱥᱟᱹᱨᱤ ᱠᱟᱛᱷᱟ ᱠᱟᱱᱟ᱾ ᱟᱫᱚ ᱱᱩᱭᱮ ᱨᱟᱜ ᱟᱠᱟᱫᱼᱟᱭ, ᱢᱟᱱᱮ ᱢᱮᱱ ᱟᱠᱟᱫᱼᱟᱭ, ᱞᱟᱹᱭ ᱟᱠᱟᱫᱼᱟᱭ ᱜᱚᱲᱚ, ᱚᱱᱟ ᱞᱮᱠᱟᱛᱮ ᱥᱮᱸᱜᱮᱞ ᱚᱵᱷᱤᱡᱟᱱ ᱥᱤᱫᱽᱫᱷᱟᱱᱛᱚᱭ ᱦᱟᱛᱟᱣ ᱠᱮᱜᱼᱟ᱾ ᱟᱨ ᱵᱞᱚᱠ ᱠᱚᱢᱤᱴᱤ ᱨᱮᱱ ᱱᱮᱛᱨᱤᱛᱛᱚ ᱠᱚᱦᱚᱸ ᱦᱟᱛᱟᱣ ᱦᱩᱭᱱᱟ ᱞᱟᱹᱭ ᱠᱟᱛᱮᱫ ᱯᱷᱳᱱ ᱛᱟᱞᱟᱛᱮ᱾ ᱟᱨ ᱱᱚᱜᱼᱚᱭ ᱛᱮ ᱤᱧ ᱱᱚᱰᱮ ᱱᱚᱜᱼᱚᱭ ᱛᱚᱞ ᱠᱚ ᱦᱩᱭᱱᱟ᱾ ᱛᱟᱨᱯᱚᱨ ᱵᱮᱥ ᱦᱩᱭᱱᱟ ᱥᱮ ᱵᱟᱹᱲᱤᱡ ᱦᱩᱭᱱᱟ, ᱫᱤᱥᱚᱢ ᱦᱚᱲ ᱯᱮ ᱵᱤᱪᱟᱹᱨᱟ, ᱞᱮᱠᱤᱱ ᱤᱧ ᱱᱚᱰᱮᱧ ᱦᱮᱡ ᱠᱟᱱᱟ ᱤᱧᱟᱹᱜ ᱧᱩᱛᱩᱢ ᱠᱟᱢᱟᱣ ᱞᱟᱹᱜᱤᱫ ᱛᱮᱫᱚ ᱵᱟᱝ, ᱡᱮ ᱥᱮᱸᱜᱮᱞ ᱚᱵᱷᱤᱡᱟᱱᱟᱜ ᱦᱟᱭᱞᱟᱭᱤᱴᱚᱜ ᱢᱟ ᱥᱮ ᱤᱧᱟᱹᱜ ᱵᱮᱠᱛᱤᱜᱚᱛᱚ ᱧᱩᱛᱩᱢ ᱦᱤᱡᱩᱜ ᱢᱟ, ᱚᱱᱟ ᱞᱟᱹᱜᱤᱫ ᱛᱮᱫᱚ ᱵᱟᱝ᱾ ᱤᱧ ᱦᱮᱡ ᱟᱠᱟᱱᱟᱹᱧ, ᱱᱩᱭ ᱦᱚᱲ ᱥᱟᱹᱨᱤᱜᱮ ᱫᱩᱠ ᱟᱠᱟᱱᱟᱭ, ᱟᱹᱰᱤ ᱦᱚᱲ ᱴᱷᱮᱱ ᱥᱮᱱ ᱟᱠᱟᱱᱟᱭ, ᱞᱟᱹᱭᱫᱟᱭ ᱜᱚᱲᱚ ᱵᱟᱭ ᱧᱟᱢ ᱟᱠᱟᱫᱟ, ᱤᱧ ᱴᱷᱮᱱ ᱚᱱᱟ ᱠᱟᱛᱷᱟᱭ ᱞᱟᱹᱭ ᱟᱠᱟᱫ, ᱜᱚᱲᱚ ᱞᱟᱹᱜᱤᱫ ᱛᱤᱧ ᱦᱮᱡ ᱟᱠᱟᱱᱟ᱾ ᱱᱚᱝᱠᱟ ᱜᱮ ᱟᱭᱢᱟ ᱡᱟᱭᱜᱟ ᱨᱮ ᱚᱱᱠᱟᱱᱟᱜ ᱯᱨᱳᱜᱨᱟᱢ ᱦᱩᱭ ᱠᱟᱱᱟ, ᱡᱟᱦᱟᱸ ᱴᱷᱮᱱ ᱫᱚ ᱜᱚᱡ ᱦᱚᱲ ᱟᱛᱳ ᱦᱚᱲ ᱵᱟᱠᱚ ᱚᱰᱚᱠ ᱦᱚᱪᱚ ᱟᱠᱟᱫ ᱠᱚᱣᱟ, ᱵᱟᱲ ᱟᱠᱟᱫ ᱠᱚᱣᱟ ᱠᱚ, ᱟᱛᱳ ᱦᱚᱲ ᱵᱟᱠᱚ ᱥᱩᱨ ᱟᱠᱟᱱᱟ, ᱚᱸᱰᱮ ᱦᱚᱸ ᱥᱮᱸᱜᱮᱞ ᱚᱵᱷᱤᱡᱟᱱ ᱦᱮᱞᱟᱣ ᱠᱟᱛᱮᱫ ᱩᱱᱤ ᱢᱚᱲᱟ ᱚᱰᱚᱠ ᱦᱩᱭ ᱟᱠᱟᱱᱟ, ᱩᱱᱤᱭᱟᱜ ᱵᱷᱟᱸᱰᱟᱱ ᱯᱟᱨᱚᱢ ᱦᱩᱭ ᱟᱠᱟᱱᱟ᱾ ᱡᱟᱦᱟᱸᱭ ᱠᱩᱲᱤ ᱜᱤᱫᱽᱨᱟᱹ ᱠᱚ ᱮᱢᱚᱱ ᱦᱚᱸ ᱦᱩᱭ ᱟᱠᱟᱱᱟ ᱱᱚᱣᱟ ᱤᱧᱟᱹᱜ ᱮᱞᱟᱠᱟ ᱠᱚᱨᱮ ᱡᱮ ᱟᱛᱳ ᱨᱮᱠᱚ ᱵᱟᱲ ᱟᱠᱟᱫ ᱠᱚᱣᱟ, ᱠᱩᱲᱤ ᱜᱤᱫᱽᱨᱟᱹ ᱵᱟᱯᱞᱟ ᱞᱟᱜᱟᱣ ᱠᱟᱱᱟ, ᱵᱟᱠᱚ ᱵᱟᱯᱞᱟ ᱦᱚᱪᱚ ᱟᱠᱚ ᱠᱟᱱᱟ᱾ ᱥᱮᱸᱜᱮᱞ ᱚᱵᱷᱤᱡᱟᱱ ᱦᱮᱞᱟᱣ ᱠᱟᱛᱮ ᱱᱚᱣᱟ ᱠᱚᱭ ᱯᱟᱨᱚᱢ ᱟᱠᱟᱫᱼᱟ᱾ ᱢᱤᱫᱴᱮᱱ ᱪᱷᱟᱛᱱᱟ ᱵᱞᱚᱠ ᱨᱮᱱᱟᱜ ᱜᱮ ᱛᱮᱦᱮᱧ ᱠᱷᱚᱱ ᱯᱟᱞᱮᱱ 10 ᱵᱚᱪᱷᱚᱨ ᱜᱟᱱ ᱢᱟᱲᱟᱝ ᱦᱩᱭᱩᱜᱼᱟ, ᱢᱤᱫᱴᱟᱝ ᱟᱛᱳ ᱨᱮ 10 ᱫᱤᱱ ᱨᱮ ᱵᱟᱠᱚ ᱵᱷᱟᱸᱰᱟᱱ ᱦᱚᱪᱚ ᱟᱠᱟᱫ ᱠᱚᱣᱟ, ᱥᱮᱸᱜᱮᱞ ᱚᱵᱷᱤᱡᱟᱱᱟᱜ ᱜᱚᱲᱚ ᱛᱮ 11 ᱫᱤᱱ ᱨᱮ ᱵᱷᱟᱸᱰᱟᱱ ᱦᱩᱭ ᱟᱠᱟᱱᱟ᱾ ᱞᱮᱠᱤᱱ ᱜᱚᱲᱚ ᱟᱠᱟᱱᱟᱭ, ᱱᱚᱝᱠᱟ ᱜᱮ ᱛᱮᱦᱮᱧ ᱱᱩᱭ ᱜᱚᱲᱚᱭ ᱠᱷᱚᱡ ᱟᱠᱟᱫᱟ᱾ ᱟᱨ ᱯᱩᱨᱟᱹ ᱚᱱᱟ ᱞᱮᱠᱟᱛᱮ ᱱᱚᱜᱼᱚᱭ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱜ ᱱᱚᱜᱼᱚᱭ ᱛᱟᱢᱟᱢ ᱠᱟᱹᱢᱤᱭᱟᱹ ᱠᱚᱯᱮ ᱧᱮᱞᱮᱫ ᱠᱚᱣᱟ, ᱱᱩᱠᱩ ᱫᱚ ᱤᱧ ᱨᱮᱱ ᱥᱚᱭᱱᱤᱠ ᱠᱟᱱᱟ ᱠᱚ, ᱟᱨ ᱱᱩᱠᱩᱣᱟᱜ ᱫᱟᱲᱮ ᱛᱮᱜᱮ ᱤᱧ ᱛᱮᱦᱮᱧ ᱤᱧ ᱟᱱᱫᱳᱞᱚᱱ ᱫᱟᱲᱮᱭᱟᱜ ᱠᱟᱱᱟ᱾ ᱛᱚ ᱜᱚᱢᱠᱮ, ᱠᱟᱛᱷᱟ ᱱᱚᱣᱟ ᱠᱟᱱᱟ, ᱡᱮᱦᱮᱛᱩ ᱱᱩᱭ ᱫᱤᱞᱤᱯ ᱢᱟᱱᱰᱤ ᱜᱚᱢᱠᱮ ᱟᱭᱟᱜ ᱟᱛᱳ ᱨᱮᱱ ᱢᱟᱹᱡᱷᱤ ᱵᱟᱭ ᱜᱚᱲᱚᱣᱟᱭ ᱠᱟᱱᱟ, ᱟᱛᱳ ᱢᱚᱬᱮ ᱦᱚᱲ ᱵᱟᱠᱚ ᱜᱚᱲᱚ ᱟᱠᱚ ᱠᱟᱱᱟ, ᱱᱚᱣᱟ ᱪᱮᱛᱟᱱ ᱨᱮ ᱟᱢ ᱪᱮᱫ ᱮᱢ ᱢᱮᱱᱟ? ᱢᱮᱱᱠᱷᱟᱱ ᱥᱮᱸᱜᱮᱞ ᱚᱵᱷᱤᱡᱟᱱ ᱱᱚᱣᱟ ᱨᱮ ᱜᱚᱲᱚᱜ ᱠᱟᱱᱟ, ᱥᱮᱸᱜᱮᱞ ᱚᱵᱷᱤᱡᱟᱱ ᱨᱮᱱᱟᱜ ᱪᱮᱫ ᱯᱷᱟᱭᱫᱟ ᱠᱟᱱ ᱛᱟᱭᱟ? ᱥᱮ ᱟᱛᱳ ᱦᱚᱲ ᱫᱚ ᱩᱱᱠᱩ ᱠᱚ ᱵᱚᱛᱚᱨᱚᱜ ᱠᱟᱱᱟ ᱠᱤ? ᱥᱮ ᱪᱮᱫᱟᱜ ᱵᱟᱠᱚ ᱜᱚᱲᱚᱜ ᱠᱟᱱᱟ? ᱩᱱᱠᱩ ᱤᱫᱤ ᱠᱟᱛᱮ ᱪᱮᱫ ᱟᱢᱟᱜ ᱚᱯᱤᱱᱤᱭᱚᱱ? ᱫᱮᱠᱷᱚ, ᱚᱱᱟ ᱫᱚ ᱤᱧ ᱫᱚ ᱚᱦᱚᱧ ᱞᱟᱹᱭ ᱠᱮᱭᱟ, ᱚᱱᱟ ᱫᱚ ᱟᱛᱳ ᱦᱚᱲᱟᱜ ᱢᱮᱴᱟᱨ ᱠᱟᱱᱟ᱾ ᱠᱟᱨᱚᱱ ᱯᱟᱪᱷᱮ ᱱᱩᱭ ᱦᱚᱸ ᱡᱚᱛᱚ ᱦᱚᱲ ᱵᱟᱭ ᱞᱟᱹᱭ ᱫᱟᱲᱮ ᱟᱠᱟᱫ ᱠᱚᱣᱟ, ᱱᱚᱝᱠᱟ ᱦᱚᱸ ᱦᱩᱭᱩᱜᱼᱟ᱾ ᱢᱮᱱᱠᱷᱟᱱ ᱠᱤᱪᱷᱩ ᱠᱤᱪᱷᱩ ᱦᱚᱲ ᱫᱚᱭ ᱞᱟᱹᱭ ᱟᱠᱟᱫ ᱠᱚᱜᱮᱭᱟ᱾ ᱟᱨ ᱜᱚᱲᱚ ᱠᱚ ᱞᱟᱹᱭᱟᱭ ᱠᱟᱱᱟ, ᱞᱟᱹᱭᱟᱭ, ᱦᱚᱞᱟ ᱦᱚᱸ ᱯᱷᱳᱱ ᱛᱮᱭ ᱢᱤᱛᱟᱹᱧ ᱠᱟᱱᱟ ᱡᱮ ᱜᱚᱲᱚ ᱠᱚ ᱢᱤᱛᱟᱹᱧ ᱠᱟᱱᱟ, ᱦᱮᱸ ᱟᱹᱫᱤᱧ ᱛᱟᱦᱮᱸᱫ ᱠᱚ, ᱛᱤᱦᱤᱧ ᱫᱚᱠᱚ ᱢᱮᱱᱫᱟ ᱵᱟᱝ᱾ ᱢᱟᱱᱮ ᱩᱱᱤ ᱴᱷᱮᱱ ᱦᱚᱞᱟ ᱛᱷᱚᱲᱟ ᱵᱷᱤᱞᱮᱡᱽ ᱯᱩᱞᱤᱥ, ᱥᱤᱵᱤᱠ ᱯᱩᱞᱤᱥ ᱠᱚᱠᱚ ᱥᱮᱱ ᱞᱮᱱᱟ᱾ ᱟᱫᱚ ᱚᱱᱟ ᱯᱩᱞᱤᱥ ᱵᱚᱛᱚᱨ ᱛᱮ ᱯᱟᱞᱮᱱ ᱵᱟᱠᱚ ᱜᱚᱲᱚᱣᱟᱭ ᱠᱟᱱᱟ, ᱱᱚᱝᱠᱟ ᱦᱩᱭ ᱫᱟᱲᱮᱭᱟᱜᱼᱟ᱾ ᱢᱟᱱᱮ ᱠᱤᱪᱷᱩ ᱠᱤᱪᱷᱩ ᱢᱟᱢᱞᱟ ᱫᱚ ᱤᱧ ᱫᱚ ᱵᱟᱹᱧ ᱢᱮᱱᱮᱫᱼᱟ, ᱤᱧ ᱫᱚ ᱱᱚᱣᱟ ᱡᱟᱭᱜᱟ ᱨᱮ ᱴᱩᱴᱤ ᱥᱟᱱᱟᱧ ᱠᱟᱱᱟ, ᱠᱟᱨᱚᱱ ᱢᱟᱹᱡᱷᱤ ᱦᱚᱲ ᱡᱮᱦᱮᱛᱩᱭ ᱪᱟᱞᱟᱣ ᱠᱟᱣᱫᱮᱭᱟ, ᱢᱟᱹᱡᱷᱤ ᱦᱚᱲ ᱫᱚ ᱠᱷᱟᱢ ᱠᱷᱩᱱᱴᱤ ᱠᱟᱱᱟᱭ, ᱥᱟᱱᱟᱢᱟᱜ ᱨᱮᱜᱮ ᱡᱚᱠᱷᱚᱱ ᱜᱮ ᱡᱟᱦᱟᱱᱟᱜ ᱡᱩᱫᱤ ᱱᱩᱭ ᱵᱷᱩᱞᱮ ᱠᱟᱹᱢᱤᱭᱟ, ᱢᱟᱹᱡᱷᱤ ᱦᱚᱲ ᱥᱟᱵ ᱜᱚᱫᱮᱭᱟ, ᱢᱟᱹᱡᱷᱤ ᱦᱚᱲ ᱢᱟᱭ ᱞᱟᱹᱭ ᱠᱟᱣᱫᱮᱭᱟ᱾ ᱱᱚᱣᱟ ᱪᱮᱛᱟᱱ ᱨᱮ ᱟᱢ ᱴᱷᱮᱱ ᱠᱩᱞᱤ ᱥᱟᱱᱟᱧ ᱠᱟᱱᱟ, ᱠᱟᱨᱚᱱ ᱟᱯᱮ ᱢᱟ ᱢᱟᱹᱡᱷᱤ ᱦᱚᱸᱯᱮ ᱵᱮᱱᱟᱣᱮᱫ ᱠᱚᱫᱚ, ᱛᱟᱦᱚᱞᱮ ᱢᱟᱹᱡᱷᱤ ᱱᱚᱣᱟ ᱨᱮᱫᱚ ᱜᱚᱲᱚ ᱫᱚᱨᱠᱟᱨ ᱠᱟᱱ ᱛᱟᱦᱮᱸ ᱠᱟᱱᱟ ᱥᱮ ᱵᱟᱝ ᱠᱟᱱ ᱛᱟᱦᱮᱸ ᱠᱟᱱ ᱛᱟᱭᱟ? ᱦᱳᱭ, ᱱᱚᱜᱼᱚ ᱱᱚᱝᱠᱟᱱᱟᱜ ᱯᱚᱨᱤᱥᱛᱷᱤᱛᱤ ᱠᱟᱨᱚᱱ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱨᱟᱥᱴᱨᱤᱭᱚ ᱱᱮᱛᱟ ᱥᱟᱞᱠᱷᱟᱱ ᱢᱩᱨᱢᱩᱣᱟᱜ ᱱᱮᱛᱨᱤᱛᱛᱚ ᱨᱮ ᱢᱤᱫᱴᱮᱱ ᱥᱮᱸᱜᱮᱞ ᱢᱟᱹᱡᱷᱤ ᱵᱮᱱᱟᱣ ᱦᱩᱭᱩᱜ ᱠᱟᱱᱟ᱾ ᱥᱮᱸᱜᱮᱞ ᱢᱟᱹᱡᱷᱤ ᱵᱮᱱᱟᱣ ᱨᱮᱱᱟᱜ ᱫᱚ ᱱᱚᱣᱟ ᱜᱮ ᱠᱟᱨᱚᱱ, ᱫᱮᱠᱷᱚ, ᱥᱚᱢᱟᱡᱽ ᱵᱚᱫᱚᱞ ᱞᱟᱹᱜᱤᱫ ᱢᱤᱫᱴᱮᱱ ᱱᱮᱛᱟᱭ ᱫᱚᱨᱠᱟᱨᱟ, ᱢᱤᱫᱴᱮᱱ ᱱᱤᱛᱤ ᱫᱚᱨᱠᱟᱨᱟᱭ ᱟᱨ ᱨᱚᱱᱚᱱᱤᱛᱤ ᱛᱟᱦᱮᱸ ᱫᱚᱨᱠᱟᱨ ᱠᱟᱱᱟ᱾ ᱤᱱᱟᱹ ᱠᱷᱟᱱ ᱥᱚᱢᱟᱡᱽ ᱵᱚᱫᱚᱞᱚᱜᱼᱟ᱾ ᱡᱟᱦᱟᱸ ᱥᱚᱢᱟᱡᱽ ᱜᱮ ᱵᱚᱫᱚᱞ ᱟᱠᱟᱱᱟ, ᱡᱟᱦᱟᱸᱭ ᱥᱚᱢᱟᱡᱽ ᱵᱚᱫᱚᱞ ᱞᱟᱹᱜᱤᱫ ᱠᱚ ᱪᱷᱩᱴᱟᱹᱣ ᱟᱠᱟᱱᱟ, ᱥᱚᱢᱟᱡᱽ ᱦᱚᱲ ᱫᱚ ᱩᱱᱠᱩ ᱫᱚ ᱯᱩᱭᱞᱩ ᱫᱚᱠᱚ ᱪᱷᱤ ᱛᱷᱩ ᱦᱤᱨᱠᱷᱟᱹᱣ ᱟᱠᱟᱫ ᱠᱚᱣᱟ ᱠᱚ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱵᱟᱰᱟᱭᱟ, ᱡᱟᱦᱟᱸ ᱨᱮ ᱟᱹᱫᱤᱵᱟᱹᱥᱤ ᱠᱚ ᱱᱟᱦᱟᱪᱟᱨᱚᱜ ᱠᱟᱱᱟ, ᱚᱸᱰᱮ ᱩᱱᱠᱩ ᱜᱚᱲᱚ ᱞᱟᱹᱜᱤᱫ ᱛᱮᱜᱮ ᱱᱚᱣᱟ ᱵᱮᱱᱟᱣ ᱟᱠᱟᱱᱟ᱾ ᱟᱨ ᱱᱚᱣᱟ ᱜᱮ ᱠᱟᱹᱢᱤ, ᱠᱟᱨᱚᱱ ᱟᱛᱳ ᱨᱮ ᱢᱟᱹᱡᱷᱤ ᱢᱮᱱᱟᱜ ᱠᱚᱣᱟ, ᱡᱟᱦᱟᱸ ᱴᱷᱮᱡ ᱟᱛᱳ ᱢᱟᱹᱡᱷᱤ ᱵᱟᱭ ᱜᱚᱲᱚᱜ ᱠᱟᱱᱟ, ᱚᱸᱰᱮ ᱥᱮᱸᱜᱮᱞᱮ ᱠᱟᱹᱢᱤ ᱜᱚᱲᱚᱜ ᱠᱟᱱᱟ᱾ ᱱᱚᱣᱟ ᱜᱮ ᱯᱷᱟᱨᱟᱠ, ᱢᱟᱱᱮ ᱩᱱᱤ ᱫᱚ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱱᱩᱭ ᱪᱮᱫ ᱫᱩᱠ ᱨᱮ ᱯᱟᱲᱟᱣ ᱟᱠᱟᱱᱟ, ᱢᱮᱱᱠᱷᱟᱱ ᱥᱮᱸᱜᱮᱞ ᱱᱩᱭᱟᱜ ᱫᱩᱠ ᱵᱩᱡᱷᱟᱹᱣ ᱫᱟᱲᱮᱭᱟᱜ ᱠᱟᱱᱛᱮ ᱛᱮᱦᱮᱧ ᱮ ᱜᱚᱲᱚᱜ ᱠᱟᱱᱟ᱾ ᱟᱫᱚ ᱢᱟᱹᱡᱷᱤ ᱵᱟᱭ ᱜᱚᱲᱚᱜ ᱠᱟᱱᱟ, ᱟᱯᱮ ᱦᱮᱞᱟᱣ ᱠᱟᱛᱮ ᱟᱛᱳ ᱨᱮ ᱢᱟᱹᱡᱷᱤ ᱠᱩᱞᱤ ᱠᱚᱯᱮ, ᱟᱯᱮ ᱢᱤᱰᱤᱭᱟ ᱠᱚᱣᱟᱜ ᱱᱚᱣᱟ ᱠᱟᱹᱢᱤ ᱠᱟᱱᱟ ᱡᱮ ᱱᱩᱭ ᱱᱚᱝᱠᱟ ᱟᱯᱮ ᱞᱟᱹᱭᱟᱫ ᱢᱮ ᱛᱟᱦᱮᱸᱫ ᱥᱮ ᱵᱟᱝ, ᱟᱨ ᱞᱟᱹᱭᱟᱫ ᱢᱮ ᱛᱟᱦᱮᱱ ᱠᱷᱟᱱ ᱪᱮᱫᱟᱜ ᱵᱟᱢ ᱜᱚᱲᱚ ᱞᱮᱱᱟ? ᱟᱪᱪᱷᱟ, ᱟᱪᱪᱷᱟ᱾ ᱟᱫᱚ ᱱᱚᱣᱟ ᱫᱚ ᱟᱯᱮ ᱢᱤᱰᱤᱭᱟ ᱠᱚᱣᱟᱜ ᱠᱟᱹᱢᱤ ᱠᱟᱱᱟ, ᱠᱟᱨᱚᱱ ᱩᱱᱠᱩᱣᱟᱜ ᱠᱟᱛᱷᱟ ᱫᱚ ᱤᱧ ᱞᱟᱹᱭ ᱫᱚ ᱵᱟᱭ ᱵᱮᱥᱚᱜᱚᱜᱼᱟ᱾ ᱚᱱᱟ ᱫᱚ ᱟᱯᱮ ᱠᱩᱞᱤ ᱠᱚᱯᱮ, ᱢᱤᱰᱤᱭᱟ ᱠᱚᱣᱟᱜ ᱠᱟᱹᱢᱤ ᱠᱟᱱᱟ ᱫᱤᱥᱚᱢ ᱦᱚᱲ ᱥᱟᱢᱟᱝ ᱨᱮ, ᱡᱮ ᱱᱩᱭ ᱦᱚᱲ ᱟᱯᱮ ᱢᱮᱛᱟᱫ ᱯᱮᱭᱟ 10 ᱡᱚᱱ ᱨᱮᱦᱚᱸ ᱪᱮᱫᱟᱜ ᱵᱟᱯᱮ ᱜᱚᱲᱚ ᱟᱫᱮᱭᱟ? ᱟᱫᱚ ᱟᱯᱮ ᱱᱟᱦᱟᱜ ᱡᱟᱦᱟᱸ ᱛᱤᱥ ᱯᱮ ᱪᱟᱞᱟᱜ ᱨᱮᱯᱮ ᱠᱩᱞᱤ ᱠᱚᱣᱟ, ᱦᱮᱸ ᱥᱮ? ᱛᱚ ᱟᱭᱢᱟ ᱥᱟᱨᱦᱟᱣ ᱫᱷᱚᱱᱮᱥᱣᱚᱨ ᱜᱚᱢᱠᱮ, ᱡᱟᱦᱟᱸ ᱠᱟᱛᱷᱟᱭ ᱞᱟᱹᱭ ᱥᱟᱸᱜᱮ ᱠᱮᱜᱼᱟ, ᱡᱟᱦᱟᱸᱭ ᱯᱚᱱᱚᱛ ᱯᱟᱨᱜᱟᱱᱟ, ᱳᱭᱮᱥᱴ ᱵᱮᱝᱜᱚᱞ ᱯᱚᱱᱚᱛ ᱯᱟᱨᱜᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱱᱩᱭᱟᱜ ᱡᱟᱦᱟᱸ ᱫᱩᱠ ᱠᱟᱛᱷᱟ ᱟᱸᱡᱚᱢ ᱥᱟᱸᱜᱮ ᱠᱮᱜᱼᱟ ᱵᱚᱱ ᱟᱨ ᱪᱮᱫ ᱞᱮᱠᱟᱨᱮ ᱱᱩᱭᱮ ᱜᱚᱲᱚᱭᱮᱱᱟ᱾ ᱟᱪᱪᱷᱟ ᱜᱚᱢᱠᱮ, ᱠᱟᱹᱴᱤᱡ ᱱᱚᱛᱮ ᱧᱚᱜᱚᱜ ᱢᱮ, ᱟᱢᱤᱧ ᱠᱩᱞᱤ ᱢᱮᱭᱟ ᱥᱟᱹᱨᱤᱜᱮ, ᱟᱢ ᱥᱮᱸᱜᱮᱞ ᱚᱵᱷᱤᱡᱟᱱ ᱨᱮᱱ ᱡᱟᱦᱟᱱᱟᱜ ᱯᱚᱫᱽ ᱨᱮ ᱢᱮᱱᱟᱜ ᱢᱮᱭᱟ ᱥᱮ ᱱᱚᱣᱟ ᱥᱚᱝᱜᱚᱴᱷᱚᱱ ᱠᱟᱱᱟᱢ ᱥᱮ ᱵᱟᱝ ᱠᱟᱱᱟ? ᱵᱟᱝ ᱠᱟᱹᱱᱟᱹᱧ ᱤᱧ ᱫᱚ᱾ ᱵᱟᱝ ᱠᱟᱱᱟᱢ᱾ ᱛᱟᱦᱚᱞᱮ ᱪᱮᱠᱟᱛᱮᱢ ᱵᱩᱡᱽ ᱠᱮᱜᱼᱟ ᱥᱮᱸᱜᱮᱞ ᱚᱵᱷᱤᱡᱟᱱ ᱠᱚ ᱠᱟᱹᱢᱤᱭᱟ ᱥᱮ ᱫᱷᱚᱱᱮᱥᱣᱚᱨ ᱜᱚᱢᱠᱮᱭ ᱠᱟᱹᱢᱤᱭᱟ ᱢᱮᱱᱛᱮ ᱱᱚᱣᱟ ᱠᱚ ᱵᱤᱥᱚᱭ ᱨᱮ? ᱱᱚᱣᱟ ᱠᱚᱫᱚ ᱚᱱᱠᱟ ᱯᱨᱚᱛᱤᱵᱮᱥᱤ ᱩᱱᱠᱩ ᱜᱚᱢᱠᱮ ᱠᱚᱜᱮ ᱠᱚ ᱞᱟᱹᱭ ᱟᱹᱫᱤᱧᱟ ᱡᱮ ᱟᱢ ᱫᱚ ᱵᱟᱝᱜᱟᱞᱤ ᱛᱮᱫᱚ ᱟᱞᱚᱢ ᱞᱟᱹᱲᱦᱟᱹᱭᱟ, ᱟᱵᱚ ᱡᱮᱦᱮᱛᱩ ᱢᱮᱱᱟᱜ ᱠᱚᱣᱟ, ᱦᱮᱸ, ᱥᱮᱸᱜᱮᱞ ᱚᱵᱷᱤᱡᱟᱱ ᱢᱮᱱᱟᱜ ᱠᱚᱣᱟ, ᱟᱨ ᱟᱢᱫᱟ ᱟᱢᱫᱟ ᱚᱵᱷᱤᱡᱟᱱ ᱢᱮᱱᱟᱜ ᱠᱚᱣᱟ᱾ ᱟᱫᱚ ᱥᱩᱯᱩᱨ ᱨᱮ ᱥᱮᱸᱜᱮᱞ ᱚᱵᱷᱤᱡᱟᱱ ᱠᱚ ᱞᱟᱹᱭ ᱟᱹᱫᱤᱧᱟ, ᱥᱩᱨ ᱨᱮ ᱛᱟᱲᱟᱢ ᱛᱮᱦᱚᱸᱧ ᱦᱮᱞᱟᱣ ᱫᱟᱲᱮᱭᱟᱜ ᱞᱮᱠᱟ, ᱤᱧᱟᱹᱜ ᱫᱚ ᱜᱟᱹᱰᱤ ᱜᱷᱚᱲᱟ ᱵᱟᱹᱱᱩᱜ ᱛᱮ ᱥᱩᱨ ᱨᱮᱜᱮᱧ ᱥᱟᱵ ᱠᱮᱫᱮᱭᱟ, ᱥᱮᱸᱜᱮᱞ ᱚᱵᱷᱤᱡᱟᱱ ᱴᱷᱮᱱ ᱤᱧ ᱡᱳᱜᱟᱡᱳᱜᱽ ᱠᱮᱫᱟ᱾ ᱟᱪᱪᱷᱟ, ᱫᱷᱚᱱᱮᱥᱣᱚᱨ ᱜᱚᱢᱠᱮ ᱥᱟᱞᱟᱜ ᱱᱩᱭ ᱱᱚᱰᱮ ᱦᱚᱸ ᱢᱮᱱᱟᱭ ᱜᱮᱭᱟ᱾ ᱡᱟᱭᱦᱳᱠ, ᱫᱤᱥᱚᱢ ᱦᱚᱲ ᱟᱸᱡᱚᱢ ᱥᱟᱸᱜᱮᱭᱟᱵᱚᱱ, ᱡᱟᱦᱟᱱᱟᱜ ᱟᱵᱮᱱᱟᱜ ᱴᱟᱠᱟ ᱯᱚᱭᱥᱟ ᱞᱮᱱᱫᱮᱱ ᱦᱩᱭ ᱠᱟᱱᱟ, ᱡᱟᱦᱟᱱᱟᱜ ᱠᱤᱪᱷᱩ ᱱᱚᱝᱠᱟᱱᱟᱜ ᱡᱮ ᱱᱚᱣᱟ ᱵᱤᱥᱚᱭ ᱛᱮ ᱱᱚᱝᱠᱟ ᱞᱮᱠᱷᱟᱡ, ᱱᱚᱣᱟᱢ ᱛᱚᱞ ᱞᱮᱠᱷᱟᱡ ᱱᱩᱱᱟᱹᱜ ᱜᱟᱱᱤᱧ ᱮᱢᱟᱢᱟ, ᱥᱮ ᱱᱚᱝᱠᱟ ᱵᱤᱥᱚᱭ ᱡᱟᱦᱟᱱᱟᱜ ᱵᱮᱱ ᱜᱟᱞᱢᱟᱨᱟᱣ ᱟᱠᱟᱫᱟ? ᱵᱟᱝ, ᱴᱟᱠᱟ ᱯᱚᱭᱥᱟ ᱵᱤᱥᱚᱭ ᱛᱮᱫᱚ ᱠᱳᱱᱳ ᱟᱞᱳᱪᱚᱱᱟ ᱦᱚᱸ ᱵᱟᱝ ᱦᱩᱭ ᱠᱟᱱᱟ ᱟᱨ ᱵᱟᱝ ᱮ ᱠᱚᱭ ᱠᱟᱫᱟ, ᱮᱢ ᱦᱚᱸ ᱵᱟᱹᱧ ᱮᱢ ᱠᱟᱜᱼᱟ᱾ ᱟᱪᱪᱷᱟ, ᱟᱪᱪᱷᱟ᱾ ᱛᱚ ᱟᱢ ᱪᱮᱫ ᱞᱮᱠᱟᱢ ᱵᱩᱡᱽ ᱠᱮᱫᱟ ᱱᱚᱣᱟ ᱥᱚᱢᱚᱥᱥᱟ ᱩᱯᱠᱟᱹᱨ ᱫᱟᱲᱮᱭᱟᱫ ᱢᱮᱭᱟ ᱛᱮ ᱥᱮᱸᱜᱮᱞ ᱚᱵᱷᱤᱡᱟᱱ? ᱦᱮᱸ, ᱩᱯᱠᱟᱹᱨ ᱠᱟᱫᱤᱧᱟᱭ᱾ ᱤᱧ ᱡᱟᱦᱟᱸ ᱥᱚᱢᱚᱥᱥᱟ ᱛᱟᱦᱮᱸ ᱠᱟᱱ ᱛᱤᱧᱟᱹ, ᱱᱤᱛ ᱡᱮᱦᱮᱛᱩ ᱛᱚᱞ ᱠᱟᱛᱮ ᱜᱩᱴᱤᱭᱟᱹ ᱦᱩᱭᱱᱟ, ᱪᱤᱞᱤ ᱜᱮ ᱱᱚᱣᱟ ᱯᱟᱦᱴᱟ ᱨᱮ ᱵᱟᱠᱚ ᱥᱮᱴᱮᱨ ᱞᱮᱱᱛᱮ, ᱤᱧ ᱫᱚ ᱢᱮᱱᱫᱟᱹᱧ, ᱤᱧ ᱫᱚᱧ ᱩᱯᱠᱟᱹᱨ ᱠᱟᱱ ᱜᱮᱭᱟ᱾ ᱟᱨᱮ ᱩᱯᱠᱟᱹᱨ ᱫᱟᱲᱮ ᱠᱟᱫᱤᱧ ᱜᱮᱭᱟ ᱥᱮᱸᱜᱮᱞ ᱚᱵᱷᱤᱡᱟᱱ᱾ ᱟᱪᱪᱷᱟ, ᱱᱤᱛᱚᱜ ᱥᱮᱸᱜᱮᱞ ᱚᱵᱷᱤᱡᱟᱱ ᱜᱚᱲᱚᱭᱮᱱᱟ, ᱢᱮᱱᱠᱷᱟᱱ ᱟᱹᱛᱩ ᱦᱚᱲ ᱵᱟᱠᱚ ᱜᱚᱲᱚ ᱞᱮᱱᱟ, ᱢᱟᱹᱡᱷᱤ ᱦᱚᱲ ᱵᱟᱭ ᱜᱚᱲᱚ ᱞᱮᱱᱟ᱾ ᱱᱚᱣᱟ ᱨᱮ ᱟᱢ ᱪᱮᱫ ᱞᱮᱠᱟᱱ ᱠᱟᱛᱷᱟᱢ ᱢᱮᱱᱟ? ᱟᱹᱛᱩ ᱢᱟᱹᱡᱷᱤ ᱤᱫᱤ ᱠᱟᱛᱮ ᱟᱯᱮ ᱟᱹᱛᱩ ᱨᱮᱱᱟᱜ ᱡᱟᱦᱟᱸ ᱟᱹᱛᱩ ᱢᱚᱬᱮ ᱦᱚᱲ ᱠᱚ ᱢᱮᱱᱟᱜ ᱠᱚᱣᱟ, ᱱᱩᱠᱩ ᱤᱫᱤ ᱠᱟᱛᱮ ᱪᱮᱫ ᱞᱮᱠᱟᱱ ᱠᱟᱛᱷᱟ ᱨᱚᱲ ᱥᱟᱱᱟᱭᱮᱫ ᱢᱮᱭᱟ ᱱᱚᱰᱮ ᱠᱷᱚᱱᱟᱜ? ᱤᱧ ᱫᱚ ᱱᱤᱛᱚᱜ ᱩᱱᱠᱩ ᱡᱮᱦᱮᱛᱩ ᱤᱧ ᱱᱚᱣᱟ ᱫᱩᱠ ᱨᱮ ᱵᱟᱠᱚ ᱚᱣᱟᱨ ᱞᱤᱫᱤᱧᱟ, ᱚᱛᱷᱚᱪᱚ ᱵᱷᱟᱡᱟ ᱯᱟᱪᱟ ᱦᱟᱹᱵᱤ ᱡᱟᱹᱵᱤ ᱡᱚᱛᱚ ᱨᱮᱜᱮ ᱢᱚᱬᱮ ᱦᱚᱲ 16 ᱟᱱᱟ ᱨᱮᱜᱮ ᱢᱤᱱᱟᱹᱧᱟ᱾ ᱱᱤᱛ ᱤᱧ ᱫᱩᱠ ᱨᱮ ᱜᱚᱲᱚ ᱥᱚᱯᱚᱦᱚᱫ ᱤᱧ ᱠᱷᱚᱡᱽ ᱞᱮᱱᱟ, ᱢᱟᱹᱡᱷᱤ ᱟᱨ ᱱᱩᱠᱩ ᱟᱵᱚᱨᱮᱱ ᱢᱚᱬᱮ ᱠᱚ ᱡᱚᱛᱚ ᱦᱚᱲ ᱜᱤᱧ ᱞᱟᱹᱭᱟᱫ ᱠᱚᱣᱟ ᱡᱮ ᱱᱚᱝᱠᱟ ᱚᱥᱩᱵᱤᱫᱷᱟ ᱨᱮᱧ ᱯᱟᱲᱟᱣ ᱠᱟᱱᱟ ᱮᱠᱞᱟ ᱦᱚᱲ, ᱱᱟᱥᱮᱱᱟᱜ ᱜᱚᱲᱚ ᱥᱚᱯᱚᱦᱚᱫ ᱤᱢᱟᱹᱧ ᱯᱮ᱾ ᱟᱫᱚ ᱡᱚᱛᱚ ᱜᱮᱠᱚ ᱫᱟᱹᱵᱤ ᱠᱮᱫᱟ, ᱢᱮᱱᱫᱟ ᱟᱞᱮ ᱫᱚ ᱵᱟᱞᱮ ᱥᱚᱢᱚᱭᱚᱜ ᱠᱟᱱᱟ, ᱵᱟᱞᱮ ᱦᱮᱞᱟᱣ ᱫᱟᱲᱮᱭᱟᱜᱼᱟ᱾ ᱟᱫᱚᱧ ᱢᱮᱱᱫᱟ ᱛᱤᱨᱮ ᱛᱟᱦᱚᱞᱮ ᱟᱯᱮ ᱫᱚᱯᱮ ᱥᱚᱢᱚᱭᱚᱜᱼᱟ? ᱡᱚᱠᱷᱚᱱ ᱥᱩᱠ ᱛᱮᱧ ᱛᱟᱦᱮᱱᱟ ᱛᱚᱠᱷᱚᱱ ᱯᱮ ᱥᱚᱢᱚᱭᱚᱜᱼᱟ᱾ ᱫᱩᱠ ᱨᱮ ᱡᱩᱫᱤ ᱵᱟᱢ ᱥᱮᱴᱮᱨᱚᱜᱼᱟ ᱛᱟᱦᱚᱞᱮ ᱤᱧ ᱫᱚ ᱢᱚᱬᱮ ᱦᱚᱲ ᱴᱷᱮᱱ ᱛᱟᱦᱮᱸ ᱜᱮ ᱪᱮᱫ ᱫᱚᱨᱠᱟᱨ ᱛᱤᱧ? ᱵᱚᱦᱩ ᱨᱚᱠᱚᱢ ᱠᱟᱛᱷᱟ ᱩᱱᱠᱩ ᱴᱷᱮᱱ ᱤᱧ ᱢᱮᱱ ᱠᱟᱛᱮ ᱨᱮᱦᱚᱸ ᱱᱤᱛ ᱯᱚᱨᱡᱚᱱᱛᱚ ᱤᱧ ᱫᱚ ᱵᱟᱠᱚ ᱩᱯᱠᱟᱹᱨ ᱞᱤᱫᱤᱧᱟ᱾ ᱚᱱᱟ ᱛᱮᱜᱮ ᱟᱫᱚ ᱱᱩᱱᱟᱹᱜ ᱥᱟᱺᱜᱤᱧ ᱫᱚᱧ ᱛᱟᱲᱟᱢ ᱟᱹᱜᱩ ᱠᱮᱫᱟ᱾ ᱛᱚ ᱡᱟᱭᱦᱳᱠ, ᱟᱭᱢᱟ ᱥᱟᱨᱦᱟᱣ ᱛᱮᱦᱮᱧ ᱥᱟᱱᱟᱢ ᱫᱤᱥᱚᱢ ᱦᱚᱲ ᱠᱚ᱾ ᱛᱮᱦᱮᱧ ᱡᱟᱦᱟᱸᱭ ᱵᱟᱨᱭᱟ ᱢᱤᱰᱤᱭᱟ ᱠᱤᱱ ᱥᱮᱴᱮᱨ ᱟᱠᱟᱱ, ᱢᱮᱱᱫᱚ ᱱᱚᱣᱟ ᱚᱫᱚᱨᱛᱷᱚᱯᱩᱨ ᱦᱩᱲᱩ ᱠᱷᱮᱛ ᱨᱮ ᱥᱟᱶᱛᱟ ᱮᱵᱷᱮᱱ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ᱾ ᱛᱮᱦᱮᱧ ᱱᱚᱣᱟ ᱜᱨᱟᱣᱩᱱᱰ ᱡᱤᱨᱳ ᱨᱮᱱᱟᱜ ᱨᱤᱯᱳᱨᱴ ᱧᱮᱞ ᱧᱟᱢᱮᱫᱼᱟ ᱵᱚᱱ᱾ ᱱᱚᱰᱮ ᱢᱟᱹᱱ ᱢᱟᱱᱚᱛᱟᱱ ᱫᱷᱚᱱᱮᱥᱣᱚᱨ ᱦᱟᱸᱥᱫᱟ ᱜᱚᱢᱠᱮ ᱢᱮᱱᱟᱭᱟ, ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱳᱭᱮᱥᱴ ᱵᱮᱝᱜᱚᱞ ᱯᱚᱱᱚᱛ ᱯᱟᱨᱜᱟᱱᱟ, ᱥᱟᱶᱛᱮ ᱵᱞᱚᱠ ᱯᱟᱨᱜᱟᱱᱟ, ᱥᱟᱶᱛᱮ ᱡᱮᱞᱟ ᱨᱮᱱ ᱵᱷᱟᱭᱤᱥ ᱯᱨᱮᱥᱤᱰᱮᱱᱴ ᱠᱚ ᱢᱮᱱᱟᱜ ᱠᱚᱣᱟ᱾ ᱥᱟᱱᱟᱢ ᱠᱚᱜᱮ ᱛᱮᱦᱮᱧᱟᱜ ᱱᱚᱣᱟ ᱡᱟᱦᱟᱸ ᱥᱚᱢᱚᱥᱥᱟ ᱠᱟᱱᱟ, ᱴᱳᱴᱟᱞ ᱱᱩᱭᱟᱜ ᱜᱚᱢᱠᱮᱭᱟᱜ ᱠᱚ ᱥᱚᱢᱟᱫᱷᱟᱱ ᱠᱮᱫ ᱛᱟᱭᱟ᱾ ᱛᱚ ᱴᱷᱤᱠ ᱜᱮᱭᱟ, ᱡᱟᱦᱟᱸ ᱜᱚᱢᱠᱮ ᱞᱟᱹᱭ ᱠᱮᱜᱼᱟ ᱢᱟᱹᱡᱷᱤ ᱟᱡ ᱪᱮᱫᱟᱜ ᱵᱟᱭ ᱜᱚᱲᱚ ᱞᱮᱱᱟ, ᱪᱮᱫ ᱠᱷᱟᱹᱛᱤᱨ, ᱢᱤᱰᱤᱭᱟ ᱠᱚ ᱪᱮᱥᱴᱟᱭᱟᱠᱚ ᱩᱱᱤᱭᱟᱜ ᱠᱟᱛᱷᱟ ᱥᱟᱶᱛᱟ ᱛᱟᱞᱟᱨᱮ ᱟᱹᱜᱩ ᱞᱟᱹᱜᱤᱫ᱾ ᱟᱨ ᱪᱮᱫᱟᱜ ᱢᱟᱹᱡᱷᱤ ᱠᱚ ᱵᱚᱛᱚᱨᱚᱜ ᱠᱟᱱᱟ, ᱯᱨᱚᱥᱟᱥᱚᱱ ᱠᱚ ᱵᱚᱛᱚᱨᱚᱜ ᱠᱟᱱᱟ, ᱥᱮ ᱱᱚᱣᱟ ᱞᱟᱹᱲᱦᱟᱹᱭ ᱞᱟᱹᱜᱤᱫ ᱠᱚ ᱵᱚᱛᱚᱨᱚᱜ ᱠᱟᱱᱟ, ᱪᱮᱫᱟᱜ ᱵᱟᱠᱚ ᱜᱚᱲᱚ ᱞᱮᱱᱟ? ᱪᱮᱥᱴᱟᱭᱟᱠᱚ ᱥᱟᱶᱛᱟ ᱮᱵᱷᱮᱱ ᱵᱤᱫᱩ ᱪᱟᱸᱫᱟᱱ ᱥᱮ ᱱᱚᱝᱠᱟᱱ ᱢᱤᱰᱤᱭᱟ ᱠᱚ ᱩᱱᱠᱩ ᱠᱚᱣᱟᱜ ᱠᱟᱛᱷᱟ ᱠᱚ ᱪᱮᱫ ᱞᱮᱠᱟ ᱟᱵᱚ ᱵᱚᱱ ᱟᱸᱡᱚᱢ ᱥᱟᱸᱜᱮ ᱛᱟᱠᱚᱣᱟ, ᱪᱮᱫ ᱠᱚ ᱢᱮᱱ ᱞᱟᱹᱜᱤᱫᱚᱜ ᱠᱟᱱᱟ᱾ ᱦᱳᱭ ᱢᱟ ᱴᱷᱤᱠᱟ, ᱢᱟ ᱱᱤᱛᱚᱜ ᱫᱷᱟᱹᱵᱤᱡ ᱛᱮ ᱱᱚᱣᱟ ᱜᱨᱟᱣᱩᱱᱰ ᱡᱤᱨᱳ ᱠᱷᱚᱱ ᱱᱩᱠᱩ ᱜᱚᱢᱠᱮ ᱠᱚ ᱡᱟᱦᱟᱸ ᱵᱚᱱ ᱧᱮᱞ ᱟᱠᱟᱫ ᱛᱟᱠᱚᱣᱟ, ᱦᱟᱥᱟ, ᱵᱷᱟᱥᱟ, ᱢᱟᱱ, ᱥᱚᱢᱢᱟᱱ, ᱤᱡᱽᱡᱚᱛ, ᱟᱵᱟᱫᱤ, ᱦᱚᱸᱜᱼᱚᱭ ᱡᱟᱦᱟᱸ ᱪᱟᱥᱵᱟᱥ, ᱱᱚᱣᱟ ᱦᱚᱸᱠᱚ ᱩᱫᱽᱫᱷᱟᱹᱨ ᱠᱮᱫᱮᱭᱟ ᱱᱩᱭ ᱜᱚᱢᱠᱮ᱾ ᱱᱚᱣᱟ ᱡᱚᱞ ᱡᱚᱱᱛᱚ ᱯᱨᱚᱢᱟᱱ᱾ ᱴᱷᱤᱠ ᱜᱮᱭᱟ, ᱢᱟ ᱥᱟᱶᱛᱟ ᱮᱵᱷᱮᱱ ᱱᱩᱠᱩ ᱟᱭᱢᱟ ᱥᱟᱨᱦᱟᱣ ᱮ ᱪᱟᱞ ᱟᱠᱚ᱾ ᱢᱟ ᱜᱚᱢᱠᱮ ᱡᱚᱦᱟᱨ ᱜᱮ᱾ ᱟᱨ ᱦᱳᱭ ᱢᱟ ᱡᱚᱦᱟᱨ᱾ ᱟᱨ ᱱᱚᱜᱼᱚᱭ ᱥᱟᱶᱛᱟ ᱮᱵᱷᱮᱱ ᱟᱨ ᱵᱤᱫᱩ ᱪᱟᱸᱫᱟᱱ ᱤᱭᱩᱴᱤᱭᱩᱵᱽ ᱪᱮᱱᱮᱞ, ᱟᱵᱮᱱ ᱱᱚᱜᱼᱚᱭ ᱜᱨᱟᱣᱩᱱᱰ ᱨᱮ ᱦᱮᱡ ᱠᱟᱛᱮᱫ ᱟᱞᱮᱭᱟᱜ ᱱᱚᱜᱼᱚᱭ ᱠᱟᱛᱷᱟ ᱠᱚ ᱫᱤᱥᱚᱢ ᱦᱚᱲ ᱥᱟᱢᱟᱝ ᱨᱮᱵᱮᱱ ᱩᱪᱷᱟᱹᱱᱮᱜᱼᱟ, ᱱᱚᱣᱟ ᱞᱟᱹᱜᱤᱫ ᱟᱯᱮ ᱢᱤᱰᱤᱭᱟ ᱠᱚ ᱤᱧ ᱯᱟᱦᱴᱟ ᱠᱷᱚᱱ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱫᱩᱞᱟᱹᱲ ᱡᱚᱦᱟᱨᱤᱧ ᱪᱟᱞ ᱟᱯᱮ ᱠᱟᱱᱟ᱾ ᱛᱮᱦᱮᱧ ᱡᱟᱦᱟᱸ ᱥᱚᱢᱚᱥᱥᱟ ᱤᱫᱤ ᱠᱟᱛᱮᱫ ᱥᱮᱸᱜᱮᱞ ᱚᱵᱷᱤᱡᱟᱱ ᱱᱚᱰᱮ ᱠᱚ ᱥᱮᱴᱮᱨ ᱞᱮᱱᱟ ᱦᱩᱲᱩ ᱠᱷᱮᱛ ᱨᱮ, ᱧᱮᱞ ᱠᱮᱫ ᱠᱚᱣᱟ ᱵᱚᱱ᱾ ᱚᱱᱟ ᱥᱟᱶᱛᱮ ᱱᱚᱰᱮ ᱟᱨ ᱢᱤᱫ ᱜᱚᱢᱠᱮ ᱢᱮᱱᱟᱭᱟ, ᱱᱩᱭᱟᱜ ᱢᱚᱪᱟ ᱟᱲᱟᱝ ᱛᱮᱵᱚᱱ ᱟᱸᱡᱚᱢ ᱛᱟᱭᱟ ᱟᱡ ᱱᱚᱰᱮ ᱪᱮᱫᱟᱜ ᱮ ᱥᱮᱴᱮᱨᱮᱱᱟ, ᱪᱮᱫ ᱠᱷᱟᱹᱛᱤᱨ᱾ ᱟᱪᱪᱷᱟ ᱜᱚᱢᱠᱮ, ᱢᱟᱥᱮ ᱯᱩᱭᱞᱩ ᱨᱮ ᱠᱟᱹᱴᱤᱡ ᱟᱢᱟᱜ ᱩᱯᱨᱩᱢ ᱞᱟᱹᱭ ᱛᱟᱢᱟ᱾ ᱤᱧᱟᱹᱜ ᱧᱩᱛᱩᱢ ᱫᱚ ᱥᱩᱥᱤᱞ ᱢᱩᱨᱢᱩ᱾ ᱤᱧᱟᱹᱜ ᱟᱛᱳ ᱫᱚ ᱦᱩᱭᱩᱜ ᱠᱟᱱ ᱛᱤᱧᱟᱹ ᱛᱟᱞᱡᱷᱩᱨᱤᱭᱟ, ᱯᱳᱥᱴ ᱫᱷᱚᱵᱚᱱ, ᱛᱷᱟᱱᱟ ᱪᱷᱟᱛᱱᱟ, ᱡᱮᱞᱟ ᱵᱟᱸᱠᱩᱲᱟ᱾ ᱟᱫᱚ ᱛᱮᱦᱮᱧ ᱟᱵᱚ ᱵᱚᱱ ᱵᱟᱲᱟᱭᱟ ᱤᱝᱨᱮᱡᱤ ᱛᱮᱦᱮᱧ 5ᱮᱭ ᱡᱟᱱᱩᱣᱟᱨᱤ 2025᱾ ᱢᱮᱱᱠᱷᱟᱱ ᱱᱚᱣᱟ ᱮᱞᱟᱠᱟ ᱨᱮ ᱯᱨᱚᱛᱛᱮᱠᱴᱤ ᱦᱚᱲ ᱜᱮ ᱦᱳᱲᱳ ᱠᱚᱫᱚ ᱡᱚᱛᱚ ᱠᱚ ᱨᱟᱠᱟᱵ ᱥᱟᱹᱛ ᱠᱟᱫᱟ᱾ ᱢᱮᱱᱠᱷᱟᱱ ᱱᱚᱰᱮ ᱮᱱᱟᱱ ᱡᱟᱦᱟᱸ ᱵᱚᱱ ᱧᱮᱞ ᱠᱮᱫ ᱫᱚ, ᱱᱚᱰᱮ ᱠᱤᱱᱛᱩ ᱥᱚᱢᱚᱥᱥᱟ ᱵᱮᱱᱟᱣ ᱠᱷᱟᱹᱛᱤᱨ ᱛᱮ ᱦᱳᱲᱳ ᱵᱟᱠᱚ ᱨᱟᱠᱟᱵ ᱫᱟᱲᱮ ᱠᱟᱣᱫᱟ᱾ ᱟᱫᱚ ᱱᱚᱝᱠᱟ ᱢᱤᱫᱴᱟᱝ ᱠᱷᱚᱵᱚᱨᱤᱧ ᱟᱸᱡᱚᱢ ᱠᱮᱫᱟ, ᱵᱟᱝ ᱱᱚᱝᱠᱟ ᱦᱩᱭᱩᱜ ᱠᱟᱱᱟ᱾ ᱟᱫᱚ ᱤᱧ ᱟᱸᱡᱚᱢ ᱠᱮᱫ ᱠᱷᱟᱱ ᱤᱧᱟᱹᱜ ᱢᱚᱱᱮ ᱡᱤᱣᱤ ᱵᱟᱭ ᱛᱷᱤᱨ ᱛᱟᱦᱮᱸ ᱫᱟᱲᱮᱭᱟᱫᱮᱭᱟ ᱚᱲᱟᱜ ᱨᱮ᱾ ᱟᱫᱚ ᱤᱧᱟᱹᱜ ᱚᱱᱟ ᱴᱨᱟᱭᱥᱟᱭᱠᱮᱞ ᱛᱮᱜᱮ ᱤᱧ ᱱᱚᱰᱮ ᱦᱮᱡ ᱠᱟᱛᱮᱫ ᱪᱮᱫ ᱥᱚᱢᱚᱥᱥᱟ ᱠᱟᱱᱟ ᱚᱱᱟ ᱵᱩᱡᱽ ᱵᱟᱲᱟᱭ ᱞᱟᱹᱜᱤᱫ ᱤᱧ ᱦᱮᱡ ᱮᱱᱟ᱾ ᱦᱮᱡ ᱠᱟᱛᱮ ᱧᱮᱞ ᱮᱫᱟ, ᱵᱟ, ᱜᱚᱢᱠᱮ ᱠᱚ ᱱᱚᱰᱮ ᱠᱚ ᱦᱮᱡ ᱠᱟᱱᱟ, ᱥᱚᱢᱚᱥᱥᱟ ᱥᱟᱱᱛᱟᱲ ᱛᱟᱞᱟᱨᱮ ᱱᱚᱜᱼᱚ ᱱᱚᱝᱠᱟ ᱱᱟᱱᱟ ᱨᱚᱠᱚᱢ ᱟᱵᱚᱣᱟᱜ ᱥᱚᱢᱚᱥᱥᱟ ᱠᱚ ᱵᱮᱱᱟᱜ ᱠᱟᱱᱟ᱾ ᱛᱚ ᱤᱧ ᱱᱚᱝᱠᱟ ᱦᱚᱲᱢᱚ ᱛᱟᱦᱮᱸ ᱠᱟᱛᱮ ᱨᱮᱦᱚᱸ ᱢᱚᱱᱮᱨᱮ ᱟᱹᱰᱤ ᱠᱚᱥᱴᱚ ᱵᱩᱡᱽ ᱠᱷᱟᱹᱛᱤᱨ ᱛᱮ ᱢᱮᱱᱫᱟᱹᱧ, ᱵᱟᱝ, ᱜᱚᱲᱚ ᱦᱩᱭᱩᱜᱼᱟ, ᱤᱧ ᱦᱚᱸᱛᱚ ᱥᱚᱢᱟᱡᱽ ᱥᱟᱶᱛᱟ ᱨᱮᱱ ᱦᱚᱲ ᱠᱟᱱ ᱜᱤᱭᱟᱹᱧ, ᱡᱟᱦᱟᱸ ᱛᱤᱱᱟᱹᱜ ᱤᱧ ᱫᱟᱲᱮᱭᱟᱜᱼᱟ ᱤᱧᱟᱹᱜ ᱫᱚ ᱜᱚᱲᱚ ᱞᱟᱹᱠᱛᱤ ᱢᱮᱱᱟᱜ ᱛᱤᱧᱟᱹ᱾ ᱟᱫᱚ ᱚᱱᱟ ᱠᱷᱟᱹᱛᱤᱨ ᱛᱮ ᱤᱧ ᱦᱮᱡ ᱠᱟᱛᱮᱧ ᱧᱮᱞ ᱮᱫᱟ, ᱵᱟᱝᱢᱟ ᱱᱚᱝᱠᱟ ᱢᱤᱫᱴᱟᱝ ᱦᱩᱲᱩ ᱠᱚ ᱜᱚᱢᱠᱮ ᱠᱚ ᱛᱚᱞ ᱮᱫᱟ ᱠᱚ, ᱥᱚᱢᱚᱥᱥᱟ ᱵᱮᱱᱟᱣ ᱠᱟᱱᱟ, ᱥᱚᱢᱚᱥᱥᱟ ᱚᱸᱰᱮ ᱤᱭᱟᱹ ᱠᱟᱛᱮᱫ ᱟᱫᱚ ᱠᱚ ᱤᱭᱟᱹᱭᱮᱫᱟ᱾ ᱛᱚᱠᱷᱚᱱ ᱤᱧ ᱱᱚᱰᱮ ᱜᱟᱹᱰᱤ ᱠᱚ ᱢᱮᱱᱟᱜᱼᱟ, ᱟᱨᱚ ᱚᱱᱮᱠ ᱜᱟᱹᱰᱤ ᱠᱚ ᱢᱮᱱᱟᱜᱼᱟ, ᱚᱱᱮᱠ ᱠᱤᱪᱷᱩ ᱠᱚ ᱢᱮᱱᱟᱜᱼᱟ᱾ ᱟᱫᱚ ᱤᱧ ᱫᱚ ᱛᱟᱦᱚᱞᱮ ᱤᱧ ᱱᱚᱰᱮ ᱜᱮ ᱦᱮᱡ ᱮᱱᱟᱹᱧ, ᱩᱱᱠᱩ ᱥᱟᱶ ᱛᱮᱫᱚ ᱚᱸᱰᱮ ᱫᱚ ᱨᱚᱯᱚᱲ ᱫᱚ ᱵᱟᱝ ᱦᱩᱭ ᱠᱟᱱᱟ᱾ ᱟᱫᱚ ᱱᱚᱰᱮ ᱦᱮᱡ ᱠᱟᱛᱮᱫ ᱱᱚᱜᱼᱚᱭ ᱜᱟᱹᱰᱤ ᱠᱚᱧ ᱦᱚᱨᱦᱚ ᱟᱠᱟᱫ ᱛᱟᱞᱮᱭᱟ᱾ ᱟᱨ ᱱᱚᱣᱟ ᱜᱮ ᱤᱧ ᱫᱚ ᱟᱫᱚ ᱚᱱᱟᱜᱤᱧ ᱢᱮᱱᱟ, ᱫᱤᱥᱚᱢ ᱦᱚᱲ ᱟᱵᱚ ᱟᱭᱢᱟ ᱜᱟᱱ ᱥᱟᱱᱛᱟᱲ ᱢᱮᱱᱟᱜ ᱵᱚᱱᱟ, ᱮᱱᱦᱚᱸ ᱱᱤᱛᱚᱜ ᱨᱚᱰᱚᱡ ᱠᱚᱪᱞᱚᱱ ᱮᱵᱚᱝ ᱥᱟᱱᱛᱟᱲ ᱢᱟᱨᱮ ᱦᱚᱲ ᱠᱟᱱᱟ ᱵᱚᱱ, ᱮᱱᱛᱮ ᱨᱮᱦᱚᱸ ᱟᱵᱚ ᱨᱚᱰᱚᱡ ᱠᱚᱪᱞᱚᱱᱚᱜ ᱠᱟᱱᱟ ᱵᱚᱱ᱾ ᱛᱟᱨ ᱠᱟᱨᱚᱱ ᱟᱵᱚᱣᱟᱜ ᱢᱩᱫᱽᱨᱮ ᱡᱩᱢᱤᱫ ᱵᱟᱹᱱᱩᱜ ᱠᱷᱟᱹᱛᱤᱨ ᱛᱮ᱾ ᱟᱫᱚ ᱥᱟᱱᱟᱢ ᱦᱚᱲ ᱴᱷᱮᱱ ᱤᱧ ᱟᱨᱫᱟᱥᱚᱜᱼᱟ ᱡᱮ ᱡᱚᱛᱚ ᱦᱚᱲ ᱜᱮ ᱱᱚᱝᱠᱟ ᱛᱮ ᱡᱟᱦᱟᱸ ᱨᱮ ᱡᱟᱦᱟᱸ ᱨᱮᱜᱮ ᱢᱮᱱᱟᱜ ᱵᱚᱱᱟ, ᱥᱟᱱᱛᱟᱲᱟᱜ ᱱᱚᱝᱠᱟᱱᱟᱜ ᱥᱚᱢᱚᱥᱥᱟ ᱵᱮᱱᱟᱣ ᱞᱮᱱᱠᱷᱟᱱ ᱡᱚᱛᱚ ᱦᱚᱲ ᱵᱚᱱ ᱧᱤᱨ ᱠᱷᱟᱫᱽᱞᱮᱜ ᱢᱟ, ᱵᱩᱜᱤ ᱵᱟᱹᱲᱤᱡ ᱵᱩᱡᱽ ᱵᱟᱰᱟᱭ ᱠᱟᱛᱮ ᱵᱚᱱ ᱚᱱᱟ ᱠᱚᱵᱚᱱ ᱥᱚᱢᱟᱫᱷᱟᱱ ᱠᱟᱜ ᱢᱟ᱾ ᱟᱭᱢᱟ ᱥᱟᱨᱦᱟᱣ ᱱᱚᱰᱮ ᱥᱩᱥᱤᱞ ᱜᱚᱢᱠᱮ ᱡᱟᱦᱟᱸ ᱠᱟᱛᱷᱟᱭ ᱫᱚᱦᱚ ᱠᱮᱜᱼᱟ᱾ ᱟᱸᱡᱚᱢ ᱢᱟᱵᱚᱱ ᱟᱨ ᱟᱵᱚ ᱵᱚᱱ ᱦᱩᱫᱤᱥᱚᱜ ᱢᱟ, ᱩᱭᱦᱟᱹᱨ ᱢᱟᱵᱚᱱ, ᱱᱩᱭ ᱜᱚᱢᱠᱮ ᱯᱨᱚᱛᱤᱵᱚᱱᱫᱷᱤ ᱦᱩᱭ ᱠᱟᱛᱮ ᱨᱮᱦᱚᱸ ᱟᱭᱟᱜ ᱴᱨᱟᱭ ᱥᱟᱭᱠᱮᱞ ᱛᱮ ᱛᱤᱱᱟᱹᱜ ᱠᱤᱞᱳᱢᱤᱴᱟᱨ ᱨᱟᱹᱯᱩᱫ ᱠᱟᱛᱮ ᱱᱚᱣᱟ ᱦᱩᱲᱩ ᱠᱷᱮᱛ ᱡᱟᱯᱟᱜ ᱨᱮ ᱢᱮᱱᱟᱭᱟ᱾ ᱦᱩᱲᱩ ᱠᱷᱮᱛ ᱨᱮ ᱵᱟᱭ ᱟᱬᱜᱚ ᱫᱟᱲᱮ ᱠᱟᱣᱫᱟ, ᱢᱮᱱᱠᱷᱟᱱ ᱟᱡ ᱮ ᱞᱟᱹᱭ ᱠᱮᱫ ᱜᱮᱭᱟ ᱟᱹᱰᱤ ᱢᱟᱨᱟᱝ ᱠᱟᱛᱷᱟ, ᱟᱡ ᱦᱚᱸ ᱢᱤᱫ ᱥᱟᱶᱛᱟ ᱨᱮᱱ ᱚᱝᱜᱚ ᱠᱟᱱᱟᱭ᱾ ᱚᱱᱟ ᱠᱷᱟᱹᱛᱤᱨ ᱡᱩᱫᱤᱭᱳ ᱦᱩᱲᱩ ᱠᱷᱮᱛ ᱨᱮ ᱵᱟᱭ ᱛᱚᱞ ᱫᱟᱲᱮᱭᱟᱫᱟ ᱩᱱᱠᱩ ᱜᱚᱢᱠᱮ ᱞᱮᱠᱟ, ᱢᱮᱱᱠᱷᱟᱱ ᱱᱚᱰᱮ ᱡᱟᱦᱟᱸ ᱜᱟᱹᱰᱤ ᱢᱮᱱᱟᱜᱼᱟ, ᱥᱟᱶᱛᱟ ᱨᱮᱱᱟᱜ ᱜᱟᱹᱰᱤ ᱦᱚᱸ ᱛᱟᱭᱚᱢ ᱨᱮ ᱢᱮᱱᱟᱜᱼᱟ, ᱱᱚᱝᱠᱟ ᱥᱟᱱᱟᱢ ᱦᱚᱲᱟᱜ ᱜᱟᱹᱰᱤ ᱦᱚᱨᱦᱚ ᱨᱮ ᱱᱩᱭ ᱫᱟᱭᱤᱛᱛᱚᱭ ᱦᱟᱛᱟᱣ ᱟᱠᱟᱫᱼᱟ᱾ ᱱᱩᱭ ᱡᱩᱫᱤ ᱜᱟᱹᱰᱤ ᱦᱚᱨᱦᱚ ᱫᱟᱲᱮᱭᱟᱜᱼᱟ, ᱟᱵᱚ ᱞᱟᱡᱟᱜ ᱫᱚᱨᱠᱟᱨ ᱠᱟᱱᱟ ᱡᱟᱦᱟᱸᱭ ᱠᱚ ᱱᱤᱛᱚᱜ ᱦᱟᱴ ᱯᱟᱛᱟ, ᱰᱟᱵᱩᱝ ᱮᱱᱮᱡ, ᱪᱷᱟᱯᱚᱞ ᱮᱱᱮᱡ ᱜᱚᱴᱟ ᱵᱚᱱ ᱫᱟᱬᱟ ᱵᱟᱲᱟᱭᱟ, ᱠᱟᱢᱥᱟ ᱠᱟᱢᱥᱤ ᱵᱟᱲᱟᱭᱟᱵᱚᱱ, ᱢᱮᱱᱠᱷᱟᱱ ᱱᱩᱭ ᱡᱟᱦᱟᱸᱭ ᱯᱨᱚᱛᱤᱵᱚᱱᱫᱷᱤ ᱦᱩᱭ ᱠᱟᱛᱮ ᱨᱮᱦᱚᱸ ᱥᱟᱶᱛᱟ ᱵᱟᱧᱪᱟᱣ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱱᱤᱛᱚᱜ ᱱᱚᱣᱟ ᱡᱟᱭᱜᱟ ᱨᱮ ᱯᱨᱮᱡᱮᱱᱴ ᱢᱮᱱᱟᱭᱟ᱾ ᱛᱚ ᱜᱚᱢᱠᱮ, ᱱᱚᱜᱼᱚᱭ ᱛᱮᱦᱮᱧᱟᱜ ᱟᱢᱟᱜ ᱱᱩᱱ ᱢᱟᱨᱟᱝ ᱫᱟᱢᱟᱱ ᱥᱚᱢᱚᱭ, ᱱᱚᱝᱠᱟ ᱟᱢᱟᱜ ᱩᱭᱦᱟᱹᱨ ᱵᱷᱟᱵᱽᱱᱟ, ᱟᱢᱟᱜ ᱦᱟᱛᱟᱝ ᱛᱮ ᱫᱤᱥᱚᱢ ᱦᱚᱲ ᱡᱟᱦᱟᱸ ᱥᱟᱸᱫᱮᱥ ᱮᱢ ᱪᱟᱞᱟᱫ ᱠᱚ, ᱱᱚᱣᱟ ᱞᱟᱹᱜᱤᱫ ᱥᱟᱶᱛᱟ ᱮᱵᱷᱮᱱ ᱠᱷᱚᱱ ᱟᱭᱢᱟ ᱥᱟᱨᱦᱟᱣ ᱟᱨ ᱡᱚᱦᱟᱨ ᱮ ᱪᱟᱞᱟᱢᱟ᱾ ᱤᱧ ᱦᱚᱸ ᱥᱟᱶᱛᱟ ᱮᱵᱷᱮᱱ ᱤᱭᱩᱴᱩᱵᱽ ᱪᱮᱱᱮᱞ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱱ ᱵᱟᱱᱟᱨ ᱚᱱᱟᱨ ᱠᱤᱱ ᱜᱮ ᱟᱭᱢᱟ ᱟᱭᱢᱟ ᱥᱟᱨᱦᱟᱣ᱾ ᱟᱨ ᱢᱩᱪᱟᱹᱫ ᱨᱮ ᱱᱤᱭᱟᱹᱜᱤᱧ ᱢᱮᱱᱟ, ᱡᱟᱦᱟᱸ ᱛᱤᱱᱟᱹᱜ ᱟᱹᱫᱤᱢ ᱥᱟᱱᱛᱟᱲ ᱠᱚ ᱢᱮᱱᱟᱜ ᱵᱚᱱᱟ, ᱡᱟᱦᱟᱸᱭ ᱡᱟᱦᱟᱸ ᱨᱮᱜᱮ ᱢᱮᱱᱟᱜ ᱵᱚᱱ, ᱡᱟᱦᱟᱱᱟᱜ ᱜᱮ ᱡᱟᱦᱟᱸ ᱜᱮᱵᱚᱱ ᱠᱟᱹᱢᱤᱭᱮᱫ, ᱢᱮᱱᱠᱷᱟᱱ ᱟᱵᱚᱣᱟᱜ ᱥᱟᱶᱛᱟ ᱨᱮ ᱡᱟᱦᱟᱸ ᱵᱟᱹᱲᱤᱡ ᱦᱩᱭᱩᱜ ᱠᱟᱱᱟ, ᱚᱱᱟ ᱥᱚᱢᱚᱥᱥᱟ ᱠᱚ ᱥᱚᱢᱟᱫᱷᱟᱱ ᱨᱮᱫᱚ ᱡᱟᱦᱟᱸ ᱞᱮᱠᱟᱱ ᱜᱮᱵᱚᱱ ᱛᱟᱦᱮᱱ ᱢᱟ, ᱟᱵᱚ ᱡᱮᱢᱚᱱ ᱧᱤᱨ ᱥᱟᱢᱴᱟᱣ ᱠᱟᱛᱮᱫ ᱚᱱᱟ ᱥᱚᱢᱚᱥᱥᱟ ᱥᱚᱢᱟᱫᱷᱟᱱ ᱨᱮᱫᱚ ᱵᱚᱱ ᱨᱤᱠᱟᱹᱭ ᱢᱟ᱾ ᱤᱱᱟᱹ ᱢᱮᱱ ᱠᱟᱛᱮᱫ ᱜᱮ ᱤᱧ ᱟᱨ ᱵᱮᱥᱤ ᱵᱟᱹᱧ ᱢᱮᱱᱫᱟ᱾ ᱱᱚᱰᱮ ᱜᱮ ᱥᱟᱱᱟᱢ ᱠᱚ ᱧᱮᱧᱮᱞᱤᱭᱟᱹ ᱠᱚ ᱥᱟᱱᱟᱢ ᱠᱚᱜᱮ ᱱᱚᱰᱮ ᱜᱮ ᱡᱚᱦᱟᱨ᱾ ᱦᱳᱭ ᱢᱟ, ᱥᱟᱱᱟᱢ ᱠᱚ ᱥᱟᱨᱦᱟᱣ ᱟᱨ ᱡᱚᱦᱟᱨ᱾